ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱡᱚᱛᱚ ᱠᱚ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱟᱯᱮ ᱡᱚᱛᱚ ᱠᱚᱧ ᱦᱟᱛᱟᱝ ᱫᱟᱨᱟᱢᱮᱫ ᱯᱮ ᱠᱟᱱᱟ᱾ ᱟᱨ ᱡᱩᱫᱟᱹ ᱡᱩᱫᱟᱹ ᱡᱟᱭᱜᱟ ᱠᱷᱚᱱ ᱯᱮ ᱡᱚᱲᱟᱣ ᱟᱠᱟᱱ ᱛᱟᱵᱚᱱ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱛᱮᱦᱮᱧ ᱤᱥᱥᱚᱨ ᱵᱟᱵᱟ ᱟᱵᱚ ᱡᱚᱛᱚ ᱠᱚ ᱥᱚᱸᱜᱮ ᱜᱟᱞᱢᱟᱨᱟᱣ ᱥᱟᱱᱟᱭᱮᱫᱮ ᱠᱟᱱᱟ᱾ ᱟᱨ ᱤᱧ ᱯᱟᱹᱛᱭᱟᱹᱜ ᱠᱟᱱᱟ, ᱟᱵᱚ ᱡᱚᱛᱚ ᱠᱚ ᱥᱚᱸᱜᱮ ᱤᱥᱥᱚᱨ ᱵᱟᱵᱟ ᱢᱮᱱᱟᱭᱟ ᱟᱨ ᱟᱵᱚ ᱢᱤᱢᱤᱫ ᱡᱟᱹᱨᱩᱲᱟᱜ ᱠᱚᱭ ᱯᱩᱨᱟᱹᱣᱮᱫ ᱛᱟᱵᱚᱱᱟ᱾ ᱟᱨ ᱟᱵᱚ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱩᱱᱟᱹᱜ ᱫᱤᱱ ᱟᱵᱚ ᱡᱚᱛᱚ ᱠᱚ ᱥᱚᱸᱜᱮ ᱛᱟᱦᱮᱱᱟ᱾ ᱟᱫᱚ ᱯᱨᱳᱜᱨᱟᱢ ᱨᱮᱱᱟᱝ ᱞᱟᱦᱟ ᱥᱮᱫ ᱨᱮ ᱪᱟᱞᱟᱜ ᱞᱟᱦᱟᱨᱮ, ᱫᱮᱞᱟ ᱵᱚᱱ ᱠᱚᱭ ᱡᱚᱝ ᱨᱮ ᱱᱚᱣᱟ ᱥᱚᱢᱚᱭ ᱤᱥᱥᱚᱨᱟᱜ ᱛᱤ ᱨᱮᱵᱚᱱ ᱡᱤᱢᱟᱹᱭᱟ, ᱡᱮᱢᱚᱱ ᱩᱱᱤ ᱟᱵᱚ ᱡᱚᱛᱚ ᱠᱚᱭ ᱵᱷᱚᱨ ᱟᱵᱚᱱ, ᱟᱨ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱡᱮᱢᱚᱱ ᱟᱹᱰᱤ ᱟᱭᱢᱟ ᱵᱷᱚᱨ ᱟᱵᱚ ᱵᱚᱱ ᱧᱟᱢ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱮᱱᱛᱮ ᱯᱨᱚᱵᱷᱩ, ᱟᱢ ᱫᱚᱢ ᱫᱟᱭᱟᱣᱟᱱᱤᱡ ᱤᱥᱥᱚᱨ ᱠᱟᱱᱟ᱾ ᱟᱢ ᱫᱚ ᱯᱨᱚᱵᱷᱩ ᱟᱞᱮ ᱢᱟᱱᱣᱟ ᱠᱚᱨᱮᱢ ᱫᱟᱭᱟᱣ ᱠᱟᱱᱟ, ᱟᱨ ᱟᱢᱟᱜ ᱫᱟᱭᱟ ᱟᱨ ᱫᱩᱞᱟᱹᱲ ᱫᱚ ᱟᱞᱮ ᱡᱚᱛᱚ ᱠᱚᱞᱮ ᱟᱴᱠᱟᱨ ᱠᱟᱫᱟ ᱯᱨᱚᱵᱷᱩ᱾ ᱟᱨ ᱛᱮᱦᱮᱧ ᱯᱨᱚᱵᱷᱩ ᱟᱢ ᱴᱷᱮᱱ ᱞᱮ ᱦᱤᱡᱩᱜ ᱠᱟᱱᱟ ᱱᱚᱣᱟ ᱟᱹᱭᱩᱵ ᱵᱮᱞᱟ ᱚᱠᱛᱮ ᱨᱮ, ᱟᱨ ᱟᱢᱟᱜ ᱛᱤ ᱨᱮᱞᱮ ᱡᱤᱢᱟᱹᱜ ᱠᱟᱱᱟ᱾ ᱟᱢ ᱜᱮ ᱢᱤᱢᱤᱫ ᱡᱤᱱᱤᱥ ᱨᱮᱢ ᱜᱚᱲᱚ ᱟᱞᱮᱭᱟ᱾ ᱮ ᱥᱮᱨᱢᱟ ᱵᱟᱵᱟ, ᱞᱮ ᱥᱟᱨᱦᱟᱣ ᱢᱮ ᱠᱟᱱᱟ᱾ ᱮᱱᱛᱮ ᱯᱨᱚᱵᱷᱩ, ᱟᱢ ᱫᱚᱢ ᱢᱮᱱ ᱟᱠᱟᱫᱟ, ᱟᱞᱮ ᱡᱚᱛᱚ ᱥᱚᱸᱜᱮ ᱡᱟᱣᱜᱮᱢ ᱛᱟᱦᱮᱱᱟ᱾ ᱟᱨ ᱱᱤᱛ ᱞᱮ ᱯᱟᱹᱛᱭᱟᱹᱜ ᱠᱟᱱᱟ ᱯᱨᱚᱵᱷᱩ, ᱟᱞᱮ ᱢᱤᱢᱤᱫ ᱠᱚ ᱥᱚᱸᱜᱮ ᱟᱢ ᱢᱮᱱᱟᱢᱟ, ᱟᱞᱮ ᱢᱤᱢᱤᱫ ᱠᱚ ᱥᱚᱸᱜᱮ ᱟᱢ ᱯᱨᱚᱵᱷᱩᱢ ᱟᱞᱮᱢ ᱵᱷᱚᱨ ᱟᱠᱟᱫ ᱞᱮᱭᱟ, ᱚᱱᱟ ᱤᱭᱟᱹ ᱛᱮᱞᱮ ᱥᱟᱨᱦᱟᱣ ᱢᱮ ᱠᱟᱱᱟ᱾ ᱵᱟᱹᱠᱤ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ᱾ ᱮ ᱵᱟᱵᱟ, ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱱᱤᱛᱚᱜ ᱵᱚᱭᱦᱟ ᱥᱩᱦᱮᱞ ᱟᱢᱟᱜ ᱛᱤᱨᱮᱧ ᱡᱤᱢᱟᱹᱭᱮᱫᱮᱭᱟ, ᱡᱟᱦᱟᱸᱭ ᱫᱚ ᱥᱟᱥᱛᱚᱨ ᱥᱮ ᱥᱚᱥᱛᱚᱨ ᱠᱟᱛᱷᱟ ᱠᱚ ᱟᱞᱮ ᱥᱚᱸᱜᱮ ᱮ ᱞᱟᱹᱭ ᱦᱟᱹᱴᱤᱧ᱾ ᱯᱨᱚᱵᱷᱩ, ᱩᱱᱤ ᱟᱢ ᱜᱮᱢ ᱵᱷᱚᱨᱟᱭᱟ ᱟᱨ ᱢᱤᱢᱤᱫ ᱡᱤᱱᱤᱥ ᱨᱮ ᱯᱨᱚᱵᱷᱩ ᱜᱚᱲᱚ ᱟᱞᱮᱭᱟ᱾ ᱟᱢᱟᱜ ᱵᱷᱚᱨ ᱫᱟᱱ ᱯᱨᱚᱵᱷᱩ ᱮᱠᱮᱱ ᱛᱮᱦᱮᱧ ᱫᱚ ᱵᱟᱝ, ᱦᱤᱡᱩᱜ ᱠᱟᱱ ᱫᱤᱱ ᱨᱮ ᱱᱚᱣᱟ ᱵᱷᱤᱰᱤᱭᱳ ᱛᱤᱱᱟᱹᱜ ᱦᱚᱲ ᱠᱚ ᱧᱮᱞ, ᱡᱚᱛᱚ ᱦᱚᱲᱟᱜ ᱡᱤᱵᱚᱱ ᱨᱮ ᱯᱨᱚᱵᱷᱩ ᱟᱢᱟᱜ ᱵᱷᱚᱨ ᱞᱮ ᱠᱷᱚᱡᱚᱜ ᱠᱟᱱᱟ᱾ ᱥᱟᱱᱛᱟᱞ ᱡᱟᱹᱛ ᱠᱚ ᱛᱟᱞᱟᱨᱮ ᱯᱨᱚᱵᱷᱩ ᱟᱢᱟᱜ ᱵᱷᱚᱨ ᱞᱮ ᱠᱷᱚᱡᱚᱜ ᱠᱟᱱᱟ᱾ ᱵᱷᱟᱨᱚᱛ ᱫᱤᱥᱚᱢ ᱨᱮ ᱯᱨᱚᱵᱷᱩ ᱟᱢᱟᱜ ᱵᱷᱚᱨ ᱞᱮ ᱠᱷᱚᱡᱚᱜ ᱠᱟᱱᱟ᱾ ᱵᱟᱝᱞᱟᱫᱮᱥ ᱟᱨ ᱱᱮᱯᱟᱞ ᱨᱮ ᱯᱨᱚᱵᱷᱩ ᱟᱢᱟᱜ ᱵᱷᱚᱨ ᱞᱮ ᱠᱷᱚᱡᱚᱜ ᱠᱟᱱᱟ᱾ ᱡᱟᱦᱟᱸ ᱡᱟᱦᱟᱸ ᱨᱮ ᱯᱨᱚᱵᱷᱩ ᱟᱞᱮᱨᱮᱱ ᱦᱚᱲ ᱦᱚᱯᱚᱱ ᱠᱚ ᱢᱮᱱᱟᱜ ᱠᱚ, ᱠᱷᱟᱥ ᱠᱟᱭᱛᱮ ᱚᱱᱟ ᱡᱟᱭᱜᱟ ᱨᱮ ᱯᱨᱚᱵᱷᱩ ᱟᱢ ᱜᱮ ᱛᱟᱲᱟᱢ ᱢᱮ, ᱟᱢ ᱜᱮ ᱟᱞᱮ ᱛᱟᱞᱟᱨᱮ ᱛᱟᱦᱮᱱ ᱢᱮ ᱯᱨᱚᱵᱷᱩ, ᱫᱟᱭᱟ ᱟᱞᱮ ᱢᱮ, ᱵᱷᱚᱨ ᱟᱞᱮ ᱢᱮ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱟᱫᱚ ᱛᱮᱦᱮᱧ ᱟᱵᱚ ᱛᱟᱞᱟᱨᱮ ᱵᱚᱭᱦᱟ ᱢᱮᱱᱟᱭ ᱛᱟᱵᱚᱱᱟ ᱵᱟᱝᱞᱟᱫᱮᱥ ᱠᱷᱚᱱ, ᱵᱚᱭᱦᱟ ᱥᱩᱦᱮᱞ, ᱰᱚᱠᱴᱚᱨ ᱥᱩᱦᱮᱞ ᱠᱟᱱᱟᱭ, ᱡᱟᱦᱟᱸᱭ ᱫᱚ ᱢᱮᱰᱤᱠᱮᱞ ᱰᱚᱠᱴᱚᱨ ᱠᱟᱱᱟᱭ᱾ ᱟᱨ ᱟᱹᱰᱤ ᱵᱟᱹᱲᱛᱤ ᱤᱧ ᱴᱷᱮᱡ ᱫᱚ ᱩᱱᱤᱭᱟᱜ ᱯᱟᱥᱮᱡ ᱤᱱᱯᱷᱚᱨᱢᱮᱥᱚᱱ ᱵᱟᱹᱱᱩᱜᱼᱟ, ᱢᱮᱱᱠᱷᱟᱱ ᱱᱤᱱᱟᱹᱜ ᱤᱧ ᱵᱟᱰᱟᱭᱟ, ᱢᱮᱰᱤᱠᱮᱞ ᱰᱚᱠᱴᱚᱨ ᱠᱟᱱᱟᱭ, BNELC, Bangladesh Lutheran church ᱨᱮᱱ ᱢᱤᱫᱴᱮᱡ ᱭᱩᱛᱷ ᱞᱤᱰᱟᱨ ᱦᱚᱸ ᱠᱟᱱᱟᱭ᱾ ᱟᱫᱚ ᱵᱚᱭᱦᱟ, ᱛᱮᱦᱮᱧ ᱟᱢ ᱞᱮ ᱟᱛᱟᱝ ᱮᱫ ᱢᱮ ᱠᱟᱱᱟ ᱱᱚᱣᱟ ᱯᱨᱳᱜᱨᱟᱢ ᱨᱮ᱾ ᱟᱫᱚ ᱛᱷᱚᱲᱟ ᱢᱤᱫ ᱵᱟᱨ ᱟᱢᱟᱜ ᱡᱩᱫᱤ ᱰᱤᱴᱮᱞ ᱛᱮ ᱛᱷᱚᱲᱟᱢ ᱞᱟᱹᱭ ᱟᱞᱮ, ᱟᱢ ᱚᱠᱟ ᱡᱟᱭᱜᱟ ᱠᱷᱚᱡ ᱠᱟᱱᱟᱢ? ᱵᱟᱝᱞᱟᱫᱮᱥ ᱨᱮᱱᱟᱜ ᱚᱠᱟ ᱡᱟᱭᱜᱟ ᱠᱷᱚᱱ? ᱡᱚᱦᱟᱨ᱾ ᱤᱧᱟᱹᱜ ᱠᱟᱛᱷᱟᱢ ᱟᱸᱡᱚᱢ ᱮᱫᱟ? ᱤᱧᱟᱹᱜ ᱠᱟᱛᱷᱟᱢ ᱟᱸᱡᱚᱢ ᱫᱟᱲᱮᱭᱟᱜ ᱠᱟᱱᱟ? ᱪᱮᱫ ᱞᱮᱠᱟ ᱤᱧᱟᱹᱜ, ᱡᱚᱦᱟᱨ᱾ ᱦᱮᱸ, ᱤᱧᱟᱹᱜ ᱠᱟᱛᱷᱟᱢ ᱟᱸᱡᱚᱢ ᱫᱟᱲᱮᱭᱟᱜ ᱠᱟᱱᱟ? ᱯᱟᱥᱮᱡ ᱡᱟᱦᱟᱱᱟᱜ ᱫᱤᱠᱠᱟᱛ ᱢᱮᱱᱟᱜᱼᱟ, ᱵᱟᱢ ᱟᱸᱡᱚᱢᱮᱫ ᱪᱚ ᱪᱮᱫ ᱪᱚ᱾ ᱛᱷᱚᱲᱟ ᱜᱟᱱ ᱯᱟᱥᱮᱡ ᱰᱤᱞᱮ ᱦᱩᱭᱩᱜ ᱠᱟᱱᱟ ᱱᱮᱴ ᱨᱮ᱾ ᱡᱟᱭᱦᱳᱠ, ᱯᱟᱹᱦᱤᱞ ᱨᱮ ᱥᱮᱨᱮᱧ ᱠᱚ, ᱟᱢᱟᱜ ᱠᱟᱛᱷᱟ ᱛᱷᱚᱲᱟ ᱚᱰᱤᱭᱳ ᱵᱟᱹᱧ ᱟᱸᱡᱚᱢ ᱫᱟᱲᱮᱭᱟᱜ ᱠᱟᱱᱟ ᱱᱤᱭᱟᱹ ᱛᱮᱫᱚ᱾ ᱟᱪᱪᱷᱟ, ᱟᱫᱚ ᱚᱦᱚᱧ ᱢᱮᱱ ᱠᱮᱭᱟ ᱪᱮᱫᱟᱜ ᱵᱟᱢ ᱟᱸᱡᱚᱢ ᱫᱟᱲᱮᱭᱟᱜ ᱠᱟᱱᱟ᱾ ᱦᱮᱸ, ᱡᱟᱦᱟᱱ ᱚᱥᱩᱵᱤᱫᱷᱟ ᱫᱚ ᱵᱟᱝ ᱦᱩᱭᱩᱜ ᱡᱟᱹᱨᱩᱲᱟ᱾ ᱚᱦᱚᱧ ᱢᱮᱱ ᱠᱮᱭᱟ ᱪᱮᱫᱟᱜ ᱵᱟᱢ ᱟᱸᱡᱚᱢ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱴᱮᱠᱱᱳᱞᱚᱡᱤ ᱚᱠᱟ ᱚᱠᱟ ᱫᱚ ᱚᱥᱩᱵᱤᱫᱷᱟ ᱦᱩᱭᱩᱜ ᱜᱮᱭᱟ᱾ ᱟᱫᱚ ᱵᱚᱱ ᱱᱚᱝᱠᱟᱭᱟ ᱛᱚᱵᱮ, ᱟᱹᱰᱤ ᱡᱟᱹᱥᱛᱤ ᱵᱟᱞᱟᱝ ᱜᱟᱞᱢᱟᱨᱟᱣ ᱫᱟᱲᱮᱭᱟᱜ ᱠᱟᱱ ᱠᱷᱟᱱ, ᱢᱤᱫᱴᱮᱱ ᱵᱷᱤᱰᱤᱭᱳ ᱱᱚᱣᱟᱧ ᱯᱞᱮᱭᱮᱫ ᱛᱟᱵᱚᱱᱟ, ᱵᱷᱤᱰᱤᱭᱳ ᱚᱠᱟ ᱫᱚ ᱚᱱᱟ ᱧᱮᱞ ᱠᱟᱛᱮ ᱥᱟᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱵᱚᱭᱦᱟ ᱥᱩᱦᱮᱞ ᱢᱟᱨᱟᱱᱰᱤ, ᱚᱠᱚᱭ ᱫᱚ ᱵᱟᱝᱞᱟᱫᱮᱥ BNELC, Bangladesh Lutheran church ᱨᱮᱱ ᱢᱤᱫᱴᱮᱱ ᱭᱩᱛᱷ ᱞᱤᱰᱟᱨ ᱦᱚᱸ ᱠᱟᱱᱟᱭ᱾ ᱟᱨ ᱚᱱᱟ ᱥᱟᱶ ᱥᱟᱶᱛᱮ ᱩᱱᱤ ᱟᱵᱚ ᱢᱮᱰᱤᱠᱮᱞ ᱰᱚᱠᱴᱚᱨ ᱠᱟᱱᱟᱭ᱾ ᱟᱫᱚ ᱛᱤᱦᱤᱧ ᱟᱵᱚ ᱥᱚᱸᱜᱮ ᱥᱟᱥᱛᱚᱨ ᱨᱮᱱᱟᱝ ᱠᱟᱛᱷᱟᱭ ᱜᱟᱞᱢᱟᱨᱟᱣᱟ᱾ ᱞᱮᱠᱤᱱ ᱢᱮᱱᱠᱷᱟᱱ ᱚᱱᱟ ᱜᱟᱞᱢᱟᱨᱟᱣ ᱞᱟᱦᱟᱨᱮ ᱢᱤᱫᱴᱮᱡ ᱵᱷᱤᱰᱤᱭᱳᱭ ᱢᱮᱱ ᱠᱟᱣᱫᱤᱧᱟ ᱵᱟᱡᱟᱣ ᱞᱟᱹᱜᱤᱫ᱾ ᱟᱫᱚ ᱚᱱᱟ ᱵᱷᱤᱰᱤᱭᱳᱧ ᱪᱟᱞᱟᱣᱟ ᱟᱨ ᱤᱱᱟᱹ ᱛᱟᱭᱚᱢ ᱜᱮ ᱥᱚᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ For thousands of years, every morning and evening, Jewish people have prayed these well-known words as a way of expressing their devotion to God. They're called the Shema. "Hear, O Israel, the Lord is our God, the Lord is one. And as for you, you shall love the Lord your God with all of your heart, with all of your soul, and with all of your strength." We're going to look at the fourth key word in this prayer, heart, which in Hebrew is sometimes pronounced levav, or more often in a shorter form, lev. Now, different cultures throughout history have had different conceptions of how the human body works, and this is also true of the ancient Israelite writers of the Bible. They knew that the heart was an organ in the chest that sustains life. There's mention of a heart attack in the Bible, Nabal, whose heart died inside of him and he became like stone. But the biblical authors talk about the heart in many other ways that might seem strange to modern readers, and that's because these Israelites had no concept of the brain or any word for it. They imagined that all of a human's intellectual activity takes place in the heart. For example, you know with your heart in the Bible. Your heart is where you understand and make connections. In the book of Proverbs, wisdom dwells in the heart. And your heart is what you use to discern between truth and error, like Solomon did when he was king. So the heart is where you think and make sense of the world, and it's where you do more. In the Bible, the heart is where you feel emotions. You feel pain in your heart, like Hannah did when she couldn't have any children. In fact, the phrase "a broken heart" comes from ancient biblical Hebrew. You also experience fear in your heart. Your heart can melt or be distressed. Your heart can even be depressed. But then, on the flip side, your heart is where you experience joy. In Hebrew, to be happy is to be good of heart, or to have a heart of joy. So the heart is the generator of physical life. It's also the center of your intellectual and emotional life, and there's more. In biblical Hebrew, the heart is where you make choices motivated by your desires. So David had it in his heart to build a temple for God. Your heart is where your affections are centered. They're called the desires of your heart. And if you really want something and go after it, it's like what Nathan said to David, "Whatever's in your heart, go and do it." So then, in the Bible, the heart is the center of all parts of human existence, as in the well-known proverb, "Guard your heart, because from it flows your whole life." Now, the prophet Jeremiah believed that the human heart was fundamentally broken. He said, "The heart of a human is deceitful above all, irreversibly sick. Who can even understand it?" He had watched a whole generation turn away from God. They started sacrificing their children as if that were a good thing. So this is why, in the imagination of the Hebrew prophets, the only hope for humanity is the total renewal of the human heart. Moses predicted that if Israel was ever going to love their God, their heart would need to be circumcised, which is a very vivid and surprising metaphor about removing evil and stubbornness from the human heart. David, after he committed murder and adultery, pleads with God to create in me a pure heart. The prophet Ezekiel hoped for a day when God would remove the heart of stone and give his people a new heart of soft flesh, which is very similar to Jeremiah's hope that God would write the commands of the Torah on the hearts of his people. And that brings us all the way back to the Shema. Every day, God's people are called to devote to God their whole body and mind, their feelings and their desires, their future and their failures. This is what it means to love the Lord your God with all of your heart. ᱴᱷᱤᱠ ᱜᱮᱭᱟ, ᱟᱫᱚ ᱱᱤᱛᱚᱜ ᱯᱟᱥᱮᱡ ᱚᱰᱤᱭᱳ ᱥᱤᱥᱴᱮᱢ ᱴᱷᱤᱠ ᱮᱱᱟ᱾ ᱤᱧᱟᱹᱜ ᱟᱸᱡᱚᱢ ᱮᱫᱟᱢ ᱤᱧᱟᱹᱜ ᱠᱟᱛᱷᱟ? ᱦᱮᱸ, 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 ᱦᱮᱸ᱾ ᱴᱷᱤᱠ ᱜᱮᱭᱟ᱾ ᱟᱫᱚ ᱮᱱᱟᱱᱤᱧ ᱢᱮᱱᱮᱫ ᱛᱟᱦᱮᱸ ᱠᱟᱱᱟ, ᱯᱟᱹᱦᱤᱞ ᱫᱚᱢᱮᱢ ᱡᱚᱲᱟᱜ ᱠᱟᱱ ᱛᱟᱵᱚᱱᱟ᱾ ᱟᱫᱚ ᱤᱧ ᱫᱚ ᱟᱹᱰᱤ ᱵᱟᱹᱲᱛᱤ ᱤᱱᱯᱷᱚᱨᱢᱮᱥᱚᱱ ᱟᱢᱟᱜ ᱫᱚ ᱯᱟᱥᱮᱡ ᱱᱤᱱᱟᱹᱜ ᱜᱮ ᱢᱮᱱᱟᱜᱼᱟ, ᱢᱮᱰᱤᱠᱮᱞ ᱰᱚᱠᱴᱚᱨ ᱠᱟᱱᱟᱢ, ᱚᱱᱟ ᱥᱟᱶ ᱥᱟᱶᱛᱮ ᱭᱩᱛᱷ ᱞᱤᱰᱟᱨ ᱦᱚᱸ ᱠᱟᱱᱟᱢ᱾ ᱟᱫᱚ ᱟᱢ ᱚᱠᱟ ᱡᱟᱭᱜᱟ, ᱵᱟᱝᱞᱟᱫᱮᱥ ᱚᱠᱟ ᱡᱟᱭᱜᱟ ᱠᱷᱚᱱ ᱠᱟᱱᱟᱢ ᱟᱢ ᱫᱚ? ᱵᱟᱝᱞᱟᱫᱮᱥ ᱫᱤᱥᱚᱢ ᱨᱮᱭᱟᱜ ᱫᱤᱱᱟᱡᱽᱯᱩᱨ ᱰᱤᱥᱴᱨᱤᱠᱴ ᱨᱮᱱ ᱠᱟᱹᱱᱟᱹᱧ᱾ ᱟᱛᱳ ᱫᱚ ᱚᱱᱟ ᱯᱷᱩᱞᱵᱟᱲᱤ ᱨᱮᱭᱟᱜ ᱫᱟᱹᱛᱯᱩᱨ ᱟᱛᱳ, BNLC under ᱨᱮᱱ ᱠᱟᱹᱱᱟᱹᱧ᱾ ᱟᱪᱪᱷᱟ᱾ ᱟᱨ ᱱᱤᱭᱟᱹ ᱜᱮ, ᱡᱩᱣᱟᱹᱱ ᱠᱚ, ᱭᱩᱛᱷ ᱠᱚ ᱛᱩᱞᱩᱡ ᱡᱚᱯᱲᱟᱣ ᱢᱤᱱᱟᱹᱧᱟ, ᱱᱚᱝᱠᱟ ᱜᱮ᱾ ᱟᱪᱪᱷᱟ, ᱟᱨ ᱱᱤᱛᱚᱜ ᱛᱟᱦᱮᱸ ᱫᱚ ᱚᱠᱟᱨᱮᱢ ᱛᱟᱦᱮᱱ ᱠᱟᱱᱟ? ᱛᱟᱦᱮᱸ ᱫᱚ ᱫᱤᱱᱟᱡᱽᱯᱩᱨ ᱨᱮᱜᱮᱧ ᱛᱟᱦᱮᱱ ᱠᱟᱱᱟ, BNLC ᱨᱮᱱᱟᱜ ᱚᱱᱟ ᱥᱟᱱᱛᱟᱞ ᱮᱰᱩᱠᱮᱥᱚᱱ ᱥᱮᱱᱴᱟᱨ ᱪᱟᱨᱪ ᱨᱮᱜᱮ ᱢᱤᱱᱟᱹᱧᱟ᱾ ᱟᱪᱪᱷᱟ, ᱟᱫᱚ ᱴᱷᱤᱠ ᱜᱮᱭᱟ, ᱟᱨ ᱟᱹᱰᱤ ᱟᱭᱢᱟ ᱥᱟᱨᱦᱟᱣ ᱛᱮᱦᱮᱧ ᱟᱵᱚ ᱥᱚᱸᱜᱮᱢ ᱡᱚᱲᱟᱣ ᱟᱠᱟᱱᱟ ᱟᱨ ᱥᱟᱥᱛᱚ ᱨᱮᱱᱟᱝ ᱠᱟᱛᱷᱟ ᱥᱮᱫ ᱟᱢᱮᱢ ᱤᱫᱤ ᱵᱚᱱ ᱞᱟᱹᱜᱤᱫ᱾ ᱟᱫᱚ ᱵᱟᱹᱠᱤ ᱥᱚᱢᱚᱭ ᱟᱢᱟᱜ ᱛᱤᱨᱮᱧ ᱡᱤᱢᱟᱹᱭᱮᱫᱟ, ᱟᱨ ᱪᱮᱫ ᱞᱮᱠᱟ ᱯᱨᱚᱵᱷᱩ ᱟᱹᱭᱩᱨ ᱢᱮ, ᱚᱱᱠᱟ ᱜᱮ ᱢᱟ ᱞᱟᱦᱟ ᱥᱮᱫ ᱟᱢᱟᱜ ᱛᱤ ᱨᱮᱜᱮᱧ ᱡᱤᱢᱟᱹᱭᱮᱫ ᱠᱟᱱᱟ᱾ ᱴᱷᱤᱠ ᱜᱮᱭᱟ᱾ ᱟᱪᱪᱷᱟ᱾ ᱯᱟᱹᱦᱤᱞ ᱨᱮ ᱯᱨᱚᱵᱷᱩ ᱟᱭᱢᱟ ᱥᱟᱨᱦᱟᱣ ᱟᱨ ᱜᱩᱱᱢᱟᱱ ᱡᱚᱦᱟᱨᱤᱧ ᱮᱢᱟᱣᱟᱭ ᱠᱟᱱᱟ᱾ ᱥᱮᱨᱮᱧ ᱠᱚ ᱨᱮᱭᱟᱜ 149 ᱯᱟᱹᱦᱤᱞ ᱦᱟᱹᱴᱤᱧ ᱨᱮ ᱢᱮᱱᱫᱟ, "ᱦᱟᱞᱮᱞᱩᱭᱟ, ᱯᱨᱚᱵᱷᱩ ᱢᱤᱫᱴᱟᱝ ᱱᱟᱣᱟ ᱥᱮᱨᱮᱧ ᱥᱮᱨᱮᱧᱟᱭ ᱯᱮ, ᱵᱷᱚᱠᱛᱤ ᱠᱚ ᱨᱮᱭᱟᱜ ᱢᱟᱱᱰᱮ ᱨᱮ ᱩᱱᱤᱭᱟᱜ ᱥᱟᱨᱦᱟᱣ ᱜᱮ᱾" ᱯᱨᱚᱵᱷᱩ ᱜᱮ ᱥᱟᱨᱦᱟᱣ ᱟᱨ ᱜᱩᱱᱢᱟᱱ ᱡᱚᱦᱟᱨ ᱛᱮᱦᱮᱧᱟᱜ ᱱᱚᱣᱟ ᱟᱹᱛ ᱱᱤᱭᱟᱹ ᱪᱮᱱᱮᱞ ᱦᱚᱛᱮᱛᱮ ᱮᱢ ᱟᱠᱟᱫᱤᱧ ᱛᱮ᱾ ᱤᱱᱟᱹ ᱛᱟᱭᱚᱢ ᱦᱳᱯ ᱯᱷᱚᱨ ᱥᱟᱱᱛᱟᱞ ᱪᱮᱱᱮᱞ ᱨᱮᱱ ᱢᱮᱭᱤᱱ ᱦᱳᱥᱴ ᱢᱟᱱᱚᱛᱟᱱ ᱯᱟᱥᱴᱚᱨ ᱥᱩᱥᱤᱞ ᱠᱩᱢᱟᱨ ᱢᱟᱨᱰᱤ, ᱚᱠᱚᱭ ᱫᱚ ᱩᱱᱟᱹᱜ ᱫᱤᱱ ᱠᱷᱚᱡ ᱟᱹᱰᱤ ᱟᱭᱢᱟ ᱵᱟᱭᱵᱮᱞ ᱨᱮᱱᱟᱜ ᱥᱚᱥᱛᱚᱨ ᱨᱮᱱᱟᱜ ᱥᱤᱠᱷᱱᱟᱹᱛ ᱠᱚ ᱥᱟᱱᱛᱟᱞᱤ ᱛᱮ ᱯᱨᱚᱪᱟᱨ ᱨᱮᱱᱟᱜ ᱢᱤᱫᱴᱮᱡ ᱩᱱᱟᱹᱜ ᱢᱚᱡᱽ ᱩᱫᱽᱫᱳᱜᱽ ᱮ ᱦᱟᱛᱟᱣ ᱠᱟᱫᱟ ᱟᱨ ᱮ ᱠᱟᱹᱢᱤᱭᱮᱫᱟ᱾ ᱤᱧ ᱡᱟᱣᱜᱤᱧ ᱱᱤᱭᱟᱹᱧ ᱧᱮᱞᱟ, ᱯᱨᱟᱭ ᱡᱚᱛᱚ ᱵᱷᱤᱰᱤᱭᱳ ᱜᱮ, ᱞᱟᱭᱤᱵᱷ ᱵᱟᱹᱧ ᱧᱮᱞ ᱨᱮᱦᱚᱸ ᱛᱟᱭᱚᱢ ᱛᱮ ᱰᱟᱣᱩᱱᱞᱳᱰ ᱠᱟᱛᱮ ᱤᱧ ᱧᱮᱞᱟ᱾ ᱟᱨ ᱤᱱᱟᱹ ᱥᱟᱶ ᱥᱟᱶᱛᱮ ᱚᱱᱟ ᱛᱩᱞᱩᱡ ᱡᱚᱯᱲᱟᱣ ᱢᱮᱱᱟᱜ ᱠᱚ ᱡᱚᱛᱚ ᱯᱟᱥᱴᱚᱨ ᱠᱚ, ᱨᱮᱵᱷᱟᱨᱮᱱᱰ ᱡᱚᱱ ᱥᱚᱨᱮᱱ, ᱡᱚᱱ ᱢᱩᱨᱢᱩ, ᱢᱤᱥᱮᱥ ᱩᱨᱢᱤᱞᱟ ᱥᱚᱨᱮᱱ, ᱨᱳᱦᱤᱛ ᱵᱮᱥᱨᱟ, ᱟᱨ ᱟᱞᱮ ᱵᱟᱝᱞᱟ ᱫᱤᱥᱚᱢ ᱠᱷᱚᱱ ᱟᱞᱮ BNLC ᱨᱮᱱ ᱮᱰᱢᱤᱱᱤᱥᱴᱨᱮᱴᱚᱨ ᱢᱤᱥᱴᱟᱨ ᱮᱱᱚᱥ ᱦᱮᱢᱵᱨᱚᱢ ᱢᱮᱱᱟᱭᱟ, ᱚᱠᱚᱭ ᱠᱚᱫᱚ ᱟᱭᱢᱟ ᱢᱚᱡᱽ ᱢᱚᱡᱽ ᱢᱮᱥᱮᱡᱽ ᱟᱵᱚ ᱦᱚᱲ ᱦᱚᱯᱚᱱ ᱠᱚ ᱞᱟᱹᱜᱤᱫ, ᱥᱟᱱᱛᱟᱞ ᱠᱚ ᱞᱟᱹᱜᱤᱫ ᱚᱠᱟᱴᱟᱜ ᱟᱹᱰᱤ ᱡᱟᱹᱨᱩᱲ ᱠᱚ ᱮᱢ ᱮᱫᱟ ᱱᱤᱭᱟᱹ ᱠᱳᱨᱳᱱᱟ ᱚᱠᱛᱮ ᱨᱮ᱾ ᱤᱧ ᱢᱮᱱᱟ ᱡᱮ ᱟᱹᱰᱤ ᱢᱚᱡᱽ ᱟᱨ ᱤᱥᱚᱨᱟᱜ ᱠᱟᱹᱢᱤ ᱜᱮᱠᱚ ᱞᱟᱦᱟ ᱤᱫᱤᱭᱮᱫ ᱛᱟᱠᱚᱣᱟ᱾ ᱟᱨ ᱚᱱᱟ ᱥᱟᱶᱛᱮᱧ ᱫᱤᱥᱟᱹᱭᱮᱫ ᱠᱚᱣᱟ BNLC ᱨᱮᱱ ᱢᱟᱱᱚᱛᱟᱱ ᱯᱟᱥᱴᱚᱨ ᱠᱚ, ᱟᱞᱮᱨᱮᱱ GS, ᱟᱞᱮᱨᱮᱱ ᱢᱤᱢᱤᱫ ᱥᱟᱨᱠᱮᱞ ᱨᱮᱱ ᱯᱟᱥᱴᱚᱨ ᱠᱚ, ᱚᱠᱚᱭ ᱠᱚ ᱦᱚᱛᱮᱛᱮ ᱚᱱᱟ ᱥᱚᱥᱛᱚᱨ ᱨᱮᱱᱟᱜ, ᱚᱱᱟ ᱡᱤᱥᱩᱣᱟᱜ ᱠᱟᱛᱷᱟ ᱨᱮᱱᱟᱜ ᱤᱛᱟᱹ ᱫᱚ, ᱯᱟᱹᱦᱤᱞ ᱤᱛᱟᱹ ᱫᱚ ᱩᱱᱠᱩ ᱦᱚᱛᱮ ᱛᱮᱜᱮ ᱤᱧ ᱴᱷᱮᱱ ᱦᱮᱡ ᱟᱠᱟᱱᱟ᱾ ᱡᱤᱥᱩ ᱫᱚ ᱤᱧ BNLC ᱨᱮᱱ ᱯᱟᱥᱴᱚᱨ ᱠᱚ ᱦᱚᱛᱮ ᱛᱮᱜᱮ ᱯᱟᱹᱦᱤᱞ ᱫᱚᱧ ᱵᱟᱰᱟᱭ ᱧᱟᱢ ᱟᱠᱟᱫᱮᱭᱟ᱾ ᱟᱨ ᱚᱱᱠᱟ ᱚᱱᱠᱟ ᱛᱮᱜᱮ ᱢᱤᱫ ᱥᱚᱢᱚᱭ ᱫᱚ ᱩᱱᱤ ᱟᱨᱦᱚᱸ ᱵᱟᱹᱲᱛᱤᱧ ᱵᱩᱡᱷᱟᱹᱣ ᱫᱟᱲᱮ ᱟᱠᱟᱫᱮᱭᱟ᱾ ᱡᱟᱭᱦᱳᱠ, ᱛᱤᱦᱤᱧ ᱚᱠᱟᱴᱟᱜ ᱨᱮᱭᱟᱜ ᱤᱧ ᱨᱚᱨᱚᱲ ᱥᱟᱱᱟᱭᱮᱫᱤᱧ ᱠᱟᱱ, ᱚᱠᱟᱴᱟᱜ ᱤᱧ ᱥᱟᱯᱲᱟᱣ ᱤᱧ ᱠᱩᱨᱩᱢᱩᱴᱩ ᱟᱠᱟᱫ, ᱚᱱᱟ ᱫᱚ ᱢᱚᱱ ᱥᱮ ᱚᱱᱛᱚᱨ, ᱚᱠᱟᱴᱟᱜ ᱫᱚ ᱦᱟᱨᱴ ᱠᱚ ᱢᱮᱛᱟᱜ ᱠᱟᱱ᱾ ᱢᱤᱫ ᱜᱷᱟᱹᱲᱤ ᱞᱟᱦᱟ ᱢᱤᱫᱴᱮᱡ ᱥᱚᱨᱴ ᱠᱞᱤᱯ ᱵᱷᱤᱰᱤᱭᱳ ᱯᱮ ᱧᱮᱞ ᱠᱮᱫᱟ, ᱦᱩᱭ ᱫᱟᱲᱮᱭᱟᱜᱼᱟ ᱯᱮ ᱵᱩᱡᱷᱟᱹᱣ ᱠᱮᱫᱟ ᱡᱮ ᱚᱱᱟ ᱫᱚ ᱪᱮᱫ ᱠᱟᱱᱟ, ᱚᱱᱟ ᱨᱩᱠᱷᱤᱭᱟᱹ ᱨᱮᱱᱟᱜ ᱨᱟᱱ ᱠᱚᱫᱚ ᱪᱮᱫ ᱦᱩᱭ ᱫᱟᱲᱮᱭᱟᱜᱼᱟ᱾ ᱯᱟᱹᱦᱤᱞ ᱨᱮ ᱤᱧ ᱥᱚᱥᱛᱚᱨ ᱨᱮᱱᱟᱜ ᱠᱟᱛᱷᱟ ᱥᱮᱫ ᱜᱤᱧ ᱤᱫᱤ ᱵᱚᱱᱟ᱾ ᱡᱤᱥᱩᱭ ᱢᱮᱱ ᱟᱠᱟᱫᱟ, ᱚᱠᱟᱴᱟᱜ ᱢᱟᱛᱷᱟᱭ 22 ᱦᱟᱹᱴᱤᱧ, 35 ᱠᱷᱚᱱ 40 ᱠᱟᱹᱞᱤ ᱦᱟᱹᱵᱤᱡ᱾ ᱚᱸᱰᱮ ᱫᱚ ᱱᱚᱝᱠᱟᱭ ᱢᱮᱱ ᱮᱫᱟ ᱡᱮ, ᱟᱨ ᱩᱱᱠᱩ ᱢᱩᱫᱽ ᱨᱮᱱ ᱢᱤᱫᱴᱮᱱ ᱟᱹᱱ ᱜᱩᱨᱩ ᱫᱚ ᱵᱤᱰᱟᱹᱣᱮ ᱞᱟᱹᱜᱤᱫ ᱮ ᱠᱩᱞᱤ ᱠᱮᱫᱮᱭᱟ, ᱮ ᱜᱩᱨᱩ, ᱟᱹᱱ ᱨᱮ ᱢᱟᱨᱟᱝ ᱦᱩᱠᱩᱢ ᱫᱚ ᱚᱠᱟᱴᱟᱜ ᱠᱟᱱᱟ ᱢᱮᱱᱛᱮ? ᱟᱫᱚᱭ ᱢᱮᱛᱟᱫᱮᱭᱟ, ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱢᱚᱱ ᱛᱮ ᱫᱩᱞᱟᱹᱲᱮᱢ᱾ ᱱᱚᱣᱟ ᱜᱮ ᱢᱟᱨᱟᱝ ᱟᱨ ᱯᱟᱹᱦᱤᱞ ᱦᱩᱠᱩᱢ᱾ ᱟᱨ ᱫᱚᱥᱟᱨᱟᱜ ᱫᱚ ᱱᱚᱣᱟ ᱞᱮᱠᱟᱱ ᱜᱮᱭᱟ, ᱟᱢ ᱟᱰᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱠᱤᱱ ᱵᱟᱨᱭᱟ ᱦᱩᱠᱩᱢ ᱨᱮᱜᱮ ᱜᱚᱴᱟ ᱟᱹᱱ ᱟᱨ ᱱᱟᱹᱵᱤ ᱠᱚ ᱨᱮᱭᱟᱜ ᱫᱚ ᱚᱞ ᱟᱠᱟᱱᱟ᱾ ᱱᱚᱰᱮ ᱢᱩᱪᱟᱹᱫ ᱞᱟᱭᱤᱱ ᱨᱮ ᱢᱮᱱᱫᱟ ᱡᱮ ᱱᱚᱣᱟ ᱠᱤᱱ ᱵᱟᱨᱭᱟ ᱨᱮᱜᱮ ᱜᱚᱴᱟ ᱟᱹᱱ ᱟᱨ ᱱᱟᱹᱵᱤ ᱠᱚ ᱨᱮᱭᱟᱜ ᱚᱞ ᱟᱠᱟᱱᱟ᱾ ᱢᱮᱛᱟᱜ ᱢᱮ ᱜᱚᱴᱟ ᱟᱹᱱ, ᱛᱤᱱᱟᱹᱜ ᱜᱟᱱ ᱞᱚ ᱢᱮᱱᱟᱜ ᱱᱟᱹᱵᱤ ᱠᱚ ᱨᱮᱭᱟᱜ, ᱮᱠᱮᱱ ᱱᱚᱣᱟ ᱠᱤᱱ ᱵᱟᱨᱭᱟ ᱨᱮᱜᱮ ᱚᱞ ᱟᱠᱟᱱᱟ᱾ ᱱᱤᱭᱟᱹ ᱠᱤᱱ ᱵᱟᱨᱭᱟᱢ ᱵᱟᱰᱟᱭ ᱞᱮᱠᱷᱟᱡ, ᱡᱮᱱᱮᱥᱤᱥ ᱠᱷᱚᱡ ᱱᱟᱛᱮ ᱢᱟᱞᱟᱠᱷᱤ ᱥᱮ ᱢᱟᱛᱷᱟᱭ ᱠᱷᱚᱡ ᱡᱚᱦᱚᱱ ᱥᱚᱫᱚᱨ, ᱜᱚᱴᱟ ᱜᱮ ᱱᱤᱭᱟᱹ ᱵᱟᱨᱭᱟ ᱟᱹᱱ ᱮᱢ ᱯᱟᱞᱚᱱ ᱞᱮᱠᱷᱟᱡ ᱡᱚᱛᱚ ᱦᱩᱭᱩᱜ ᱠᱟᱱᱟ᱾ ᱱᱚᱜᱼᱚᱭ ᱛᱤᱱᱟᱹᱜ ᱜᱟᱱ ᱞᱮᱠᱪᱟᱨ ᱠᱚ ᱵᱚᱱ ᱟᱸᱡᱚᱢ ᱫᱟ, ᱟᱭᱢᱟ ᱥᱤᱠᱷᱱᱟᱹᱛ ᱠᱚᱵᱚᱱ ᱯᱟᱲᱦᱟᱣ ᱫᱟ, ᱡᱮ ᱱᱤᱭᱟᱹ ᱠᱤᱱ ᱵᱟᱨᱭᱟ ᱟᱹᱱ ᱨᱮᱜᱮ ᱡᱚᱛᱚ ᱟᱹᱱ ᱫᱚ ᱥᱮ ᱡᱚᱛᱚ ᱠᱚ ᱱᱟᱹᱵᱤ ᱠᱚ ᱨᱮᱭᱟᱜ ᱫᱚ ᱱᱤᱭᱟᱹ ᱠᱤᱱ ᱵᱟᱨᱭᱟ ᱨᱮᱜᱮ ᱢᱮᱱᱟᱜᱼᱟ᱾ ᱡᱤᱥᱩ ᱢᱟᱹᱥᱤ ᱩᱱᱟᱹᱜ ᱥᱚᱦᱚᱡ ᱠᱟᱛᱷᱟ ᱨᱮ ᱵᱟᱨᱭᱟ ᱞᱟᱭᱤᱱ ᱛᱮ ᱱᱤᱭᱟᱹ ᱞᱟᱹᱭᱟᱫ ᱵᱚᱱᱟ᱾ ᱱᱤᱛᱚᱜ ᱱᱮᱰᱮ ᱯᱨᱚᱵᱷᱩ ᱚᱠᱟᱴᱟᱜ ᱮ ᱢᱮᱱ ᱠᱮᱫ ᱡᱮ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ, ᱯᱟᱹᱦᱤᱞ ᱨᱮᱫᱚ ᱜᱚᱴᱟ ᱚᱱᱛᱚᱨ ᱛᱮ, ᱤᱱᱟᱹ ᱛᱟᱭᱚᱢ ᱜᱚᱴᱟ ᱡᱤᱣᱤ ᱛᱮ, ᱤᱱᱟᱹ ᱛᱟᱭᱚᱢ ᱜᱚᱴᱟ ᱢᱚᱱ ᱛᱮ᱾ ᱱᱤᱭᱟᱹ ᱚᱱᱛᱚᱨ ᱜᱮ ᱟᱭᱢᱟ ᱥᱚᱢᱚᱭ ᱫᱚ ᱢᱚᱱ ᱠᱚ ᱴᱨᱟᱱᱥᱞᱮᱴ ᱟᱠᱟᱫᱟ ᱥᱟᱱᱛᱟᱞᱤ ᱛᱮᱫᱚ᱾ ᱟᱭᱢᱟ ᱡᱟᱭᱜᱟ ᱨᱮᱫᱚ ᱚᱱᱛᱚᱨ ᱢᱚᱱ ᱫᱚ ᱢᱤᱫ ᱡᱤᱱᱤᱥ ᱞᱮᱠᱟᱜᱮ, ᱚᱠᱟᱴᱟᱜ ᱫᱚ ᱵᱷᱤᱰᱤᱭᱳ ᱨᱮᱵᱚᱱ ᱧᱮᱞ ᱠᱮᱫ ᱦᱟᱨᱴ, ᱦᱟᱨᱴ ᱠᱚ ᱢᱮᱛᱟᱜ ᱠᱟᱱᱟ᱾ ᱥᱮ ᱦᱤᱵᱨᱩ ᱛᱮᱫᱚ ᱚᱱᱟ ᱫᱚ ᱞᱤᱵᱷᱟ ᱥᱮ ᱞᱮᱵᱷ ᱠᱚ ᱢᱮᱛᱟᱜ ᱠᱟᱱᱟ᱾ ᱟᱨ ᱱᱚᱜᱼᱚ ᱱᱤᱭᱟᱹᱴᱟᱜ ᱚᱱᱛᱚᱨ ᱫᱚ ᱯᱷᱤᱡᱤᱠᱟᱞ ᱦᱟᱨᱴ ᱫᱚ ᱵᱟᱝ ᱠᱟᱱᱟ, ᱥᱮ ᱯᱷᱤᱡᱤᱠᱟᱞ ᱦᱟᱨᱴ ᱨᱮᱱᱟᱜ ᱠᱟᱛᱷᱟ ᱫᱚ ᱵᱟᱭ ᱢᱮᱱᱫᱟ᱾ ᱡᱩᱫᱤ ᱟᱵᱚ ᱯᱷᱤᱡᱤᱠᱟᱞ ᱦᱟᱨᱴ ᱨᱮᱵᱚᱱ ᱧᱮᱞ ᱞᱮᱠᱷᱟᱱ, ᱟᱵᱚᱣᱟᱜ ᱚᱠᱟᱴᱟᱜ ᱯᱷᱤᱡᱤᱠᱟᱞ ᱦᱟᱨᱴ ᱠᱟᱱᱟ, ᱱᱤᱭᱟᱹ ᱫᱚ ᱢᱤᱱᱤᱴ ᱨᱮ 60 ᱠᱷᱚᱱ ᱢᱮᱛᱟᱜ ᱢᱮ 90 ᱥᱮ 60 to 90 beats per minute ᱨᱟᱲᱟᱜ ᱠᱟᱱᱟ ᱢᱤᱱᱤᱴ ᱨᱮ᱾ ᱟᱨ ᱜᱚᱴᱟ ᱫᱤᱱ ᱨᱮ 1000 ᱠᱷᱚᱡ ᱪᱮᱛᱟᱱ ᱵᱤᱴᱥ ᱮ ᱮᱢ ᱮᱫᱟ ᱢᱤᱫᱴᱮᱡ 24 ᱜᱷᱚᱱᱴᱟ ᱨᱮ ᱢᱤᱫᱴᱮᱡ ᱦᱟᱨᱴ᱾ ᱱᱤᱭᱟᱹ ᱫᱚ ᱯᱷᱤᱡᱤᱠᱟᱞ ᱦᱟᱨᱴ ᱨᱮᱱᱟᱜ ᱠᱟᱛᱷᱟᱧ ᱮᱢ ᱮᱫᱟ, ᱡᱚᱛᱚ ᱦᱚᱲᱟᱜ ᱚᱠᱟᱴᱟᱜ ᱢᱮᱱᱟᱜ᱾ ᱟᱨ 1 ᱜᱷᱚᱱᱴᱟ ᱨᱮ ᱚᱱᱟ ᱫᱚ 4000 ᱪᱮᱛᱟᱱ ᱫᱷᱟᱣ ᱚᱱᱟ ᱫᱚ ᱚᱱᱠᱟ ᱠᱚᱱᱴᱨᱟᱠᱴᱥᱚᱜ ᱠᱟᱱᱟ, ᱱᱤᱝᱠᱟ ᱠᱚᱱᱴᱨᱟᱠᱴᱥᱚᱜ ᱠᱟᱱᱟ 4000 ᱠᱷᱚᱡ ᱪᱮᱛᱟᱱ ᱫᱷᱟᱣ᱾ ᱟᱨ ᱟᱵᱚᱣᱟᱜ ᱯᱨᱟᱭ ᱦᱚᱲᱟᱜ ᱢᱟᱭᱟᱢ ᱢᱮᱱᱟᱜ ᱯᱨᱟᱭ, ᱤᱝᱞᱤᱥ ᱫᱚ ᱯᱨᱟᱭ 60 ᱯᱟᱣᱩᱱᱰᱥ ᱥᱮ ᱳᱡᱚᱱ ᱞᱮᱠᱷᱟ, ᱚᱱᱟ ᱢᱟᱭᱟᱢ ᱳᱡᱚᱱ ᱞᱮᱠᱷᱟ ᱯᱨᱟᱭ 11 ᱠᱮᱡᱤ ᱞᱮᱠᱟ ᱦᱩᱭᱩᱜᱼᱟ᱾ ᱚᱱᱟ ᱫᱚ, ᱚᱱᱟ ᱦᱟᱨᱴ 4 ᱢᱤᱱᱤᱴ ᱨᱮ ᱢᱟᱱᱮ ᱥᱟᱯᱞᱟᱭ ᱫᱟ, ᱜᱚᱴᱟ ᱦᱚᱲᱢᱚ ᱨᱮ ᱥᱟᱯᱞᱟᱭ ᱫᱟ, ᱥᱮ ᱥᱟᱵ ᱫᱟ ᱟᱨᱮ ᱥᱟᱯᱞᱟᱭ ᱫᱟ 4 ᱢᱤᱱᱤᱴ ᱨᱮ᱾ ᱱᱤᱭᱟᱹ ᱫᱚ ᱯᱷᱤᱡᱤᱠᱮᱞ ᱦᱟᱨᱴ ᱨᱮᱱᱟᱜ ᱯᱷᱟᱝᱥᱚᱱ ᱤᱧ ᱢᱮᱱ ᱠᱮᱫᱟ, ᱚᱠᱟᱴᱟᱜ ᱫᱚ ᱛᱤᱱᱟᱹᱜ ᱠᱚᱢᱯᱞᱤᱠᱮᱴᱮᱰ ᱟᱨ ᱛᱤᱱᱟᱹᱜ ᱪᱟᱞᱟᱜ ᱠᱟᱱᱟ᱾ ᱛᱤᱦᱤᱧ ᱛᱤᱱᱟᱹᱜ ᱦᱚᱲ ᱯᱮ ᱟᱸᱡᱚᱢ ᱫᱟ ᱥᱮ ᱵᱟᱯᱮ ᱟᱸᱡᱚᱢ ᱫᱟ, ᱥᱮ ᱛᱤᱱᱟᱹᱜ ᱦᱚᱲ ᱠᱚ ᱟᱸᱡᱚᱢ ᱫᱟ, ᱡᱮ ᱡᱚᱛᱚ ᱦᱚᱲᱟᱜ ᱜᱮ ᱚᱱᱟ ᱫᱚ ᱦᱟᱨᱴ ᱫᱚ ᱪᱟᱞᱟᱜ ᱠᱟᱱᱟ᱾ ᱚᱠᱚᱭ ᱢᱚᱱ ᱛᱮ ᱟᱸᱡᱚᱢ ᱫᱟ ᱥᱮ ᱵᱟᱭ ᱟᱸᱡᱚᱢ ᱫᱟ, ᱢᱮᱱᱠᱷᱟᱱ ᱚᱱᱟ ᱦᱟᱨᱴ ᱫᱚ ᱛᱷᱤᱨ ᱵᱟᱹᱱᱩᱜ ᱛᱟᱭᱟ, ᱚᱱᱟ ᱫᱚ ᱪᱟᱞᱟᱜ ᱠᱟᱱᱟ, ᱚᱱᱟ ᱫᱚ ᱠᱚᱱᱴᱨᱟᱠᱴᱚᱜ ᱠᱟᱱᱟ, ᱥᱤᱥᱴᱳᱞᱤᱠ, ᱰᱟᱭᱟᱥᱴᱳᱞᱤᱠ, ᱚᱱᱟ ᱠᱚᱫᱚ ᱪᱟᱞᱟᱜ ᱛᱮᱜᱮ ᱢᱮᱱᱟᱜᱼᱟ, ᱛᱷᱤᱨ ᱛᱮᱜᱮ ᱢᱮᱱᱟᱜᱼᱟ᱾ ᱢᱮᱱᱠᱷᱟᱱ ᱱᱤᱭᱟᱹ ᱚᱠᱟᱴᱟᱜ ᱚᱱᱛᱚᱨ ᱨᱮᱱᱟᱜ ᱠᱟᱛᱷᱟᱭ ᱢᱮᱱ ᱠᱟᱜ, ᱱᱤᱭᱟᱹ ᱚᱱᱛᱚᱨ ᱦᱚᱸ ᱯᱨᱟᱭ ᱱᱚᱝᱠᱟ ᱜᱮ ᱱᱤᱭᱟᱹ ᱛᱩᱞᱩᱡ ᱢᱤᱞ ᱢᱮᱱᱟᱜᱼᱟ᱾ ᱤᱱᱟᱹ ᱛᱟᱭᱚᱢ ᱤᱧ ᱛᱷᱚᱲᱟ ᱜᱟᱱ ᱥᱚᱥᱛᱚᱨ ᱠᱷᱚᱱᱟᱜ ᱠᱟᱛᱷᱟ ᱠᱚ ᱥᱮ ᱚᱱᱟ ᱛᱩᱞᱩᱡ ᱡᱩᱨᱤᱧ ᱠᱩᱨᱩᱢᱩᱴᱩᱭᱟ, ᱫᱟᱭᱟ ᱠᱟᱛᱮ ᱯᱮ ᱟᱸᱡᱚᱢ ᱛᱟᱵᱚᱱᱟ᱾ ᱠᱟᱹᱦᱩᱛᱩᱠ ᱯᱩᱛᱷᱤ 23:7 ᱠᱟᱹᱞᱤ ᱨᱮ ᱢᱮᱱᱫᱟ ᱡᱮ, ᱮᱱᱛᱮ ᱪᱮᱫ ᱞᱮᱠᱟ ᱚᱱᱛᱚᱨ ᱨᱮ ᱪᱤᱱᱛᱟᱹᱭᱮᱫ, ᱟᱡ ᱦᱚᱸᱭ ᱚᱱᱠᱟᱱᱤᱡ ᱠᱟᱱ ᱜᱮᱭᱟ᱾ ᱱᱤᱭᱟᱹ ᱫᱚ ᱟᱭᱢᱟ ᱱᱟᱣᱟ ᱴᱨᱟᱱᱥᱞᱮᱥᱚᱱ ᱨᱮᱫᱚ ᱡᱩᱫᱟᱹ ᱞᱮᱠᱟ ᱚᱞ ᱢᱮᱱᱟᱜᱼᱟ, ᱮᱱᱛᱮ ᱩᱱᱤ ᱫᱚ ᱢᱚᱱᱮ ᱢᱚᱱᱮ ᱛᱮ ᱦᱤᱥᱟᱹᱵ ᱵᱟᱲᱟᱭᱮᱫ ᱦᱚᱲ ᱞᱮᱠᱟᱱᱟᱭ᱾ ᱠᱤᱱᱛᱩ ᱦᱟᱱᱟ ᱤᱝᱞᱤᱥ ᱛᱮᱫᱚ ᱚᱞ ᱢᱮᱱᱟᱜᱼᱟ, "For as he thinketh in his heart, so is he." ᱚᱨᱛᱷᱟᱛ ᱢᱤᱫᱴᱮᱱ ᱦᱚᱲ ᱪᱮᱫ ᱞᱮᱠᱟᱭ ᱪᱤᱱᱛᱟᱹᱭᱮᱫ, ᱟᱭᱟᱜ ᱚᱱᱛᱚᱨ ᱨᱮ ᱪᱮᱫ ᱞᱮᱠᱟᱱᱤᱡ ᱠᱟᱱᱟᱭ, ᱩᱱᱤ ᱦᱚᱲ ᱫᱚᱭ ᱟᱡ ᱦᱚᱸᱭ ᱚᱱᱠᱟᱱᱤᱡ ᱠᱟᱱ ᱜᱮᱭᱟ᱾ ᱢᱮᱛᱟᱜ ᱢᱮ, ᱟᱡ ᱵᱟᱨᱦᱮ ᱛᱮ ᱪᱮᱫ ᱞᱮᱠᱟᱭ ᱧᱮᱞᱚᱜ ᱠᱟᱱ, ᱛᱤᱱᱟᱹᱜ ᱩᱥᱩᱞᱟᱭ, ᱥᱮ ᱟᱭᱟᱜ ᱥᱠᱤᱱ ᱨᱮᱱᱟᱜ ᱠᱟᱞᱟᱨ ᱪᱮᱫ ᱠᱟᱱᱟ, ᱥᱮ ᱚᱠᱟ ᱡᱟᱹᱛ ᱨᱮᱱ ᱠᱟᱱᱟᱭ, ᱚᱱᱠᱟᱱᱤᱡ ᱫᱚ ᱵᱟᱝ ᱠᱟᱱᱟᱭ᱾ ᱢᱤᱫᱴᱮᱱ ᱦᱚᱲ ᱟᱭᱟᱜ ᱚᱱᱛᱚᱨ ᱨᱮ ᱪᱮᱫ ᱞᱮᱠᱟᱱ, ᱟᱡ ᱱᱤᱡᱮ ᱦᱚᱸᱭ ᱚᱱᱠᱟᱱᱤᱡ ᱠᱟᱱᱟ᱾ ᱟᱨ ᱱᱤᱭᱟᱹ ᱚᱱᱛᱚᱨ ᱫᱚ ᱡᱚᱛᱚ ᱪᱤᱱᱛᱟᱹ ᱨᱮᱱᱟᱜ ᱥᱮᱱᱴᱟᱨ ᱠᱟᱱᱟ᱾ ᱯᱷᱤᱡᱤᱠᱟᱞ ᱦᱟᱨᱴ ᱨᱮᱱᱟᱜ ᱠᱟᱛᱷᱟ ᱫᱚ ᱵᱟᱹᱧ ᱢᱮᱱᱫᱟ, ᱱᱤᱭᱟᱹ ᱫᱚ ᱚᱱᱛᱚᱨ ᱨᱮᱱᱟᱜ ᱠᱟᱛᱷᱟᱧ ᱢᱮᱱᱫᱟ, ᱚᱠᱟᱴᱟᱜ ᱫᱚ ᱡᱚᱛᱚ ᱤᱢᱳᱥᱚᱱ, ᱡᱚᱛᱚ ᱰᱤᱥᱤᱥᱚᱱ ᱨᱮᱱᱟᱜ ᱥᱮᱱᱴᱟᱨ ᱠᱟᱱᱟ᱾ ᱮᱵᱚᱝ ᱚᱱᱟ ᱥᱟᱶ ᱥᱟᱶᱛᱮ ᱱᱤᱭᱟᱹ ᱚᱱᱛᱚᱨ ᱨᱮᱜᱮ ᱤᱥᱥᱚᱨ ᱵᱤᱨᱩᱫᱽ ᱨᱮ ᱪᱤᱱᱛᱟᱹ ᱠᱚ ᱦᱤᱡᱩᱜᱼᱟ᱾ ᱡᱮᱢᱚᱱ ᱥᱮᱨᱮᱧ ᱠᱚ 14 ᱯᱟᱹᱦᱤᱞ ᱨᱮ ᱢᱮᱱᱫᱟ ᱡᱮ, "ᱵᱮᱵᱩᱡᱽ ᱦᱚᱲ ᱫᱚ ᱢᱚᱱ ᱨᱮ ᱢᱮᱱ ᱮᱫᱟ, ᱤᱥᱥᱚᱨ ᱢᱮᱱᱛᱮ ᱪᱤᱞᱤ ᱜᱮ ᱵᱟᱹᱱᱩᱭᱟ᱾ ᱵᱟᱹᱲᱤᱡ ᱜᱮᱭᱟ ᱠᱚ, ᱦᱤᱨᱠᱷᱟᱹᱣᱟᱜ ᱠᱚᱠᱚ ᱠᱟᱹᱢᱤ ᱟᱠᱟᱫᱟ, ᱵᱷᱟᱜᱮ ᱠᱟᱹᱢᱤ ᱠᱚᱫᱚ ᱩᱱᱠᱩ ᱨᱮ ᱚᱠᱚᱭ ᱦᱚᱸ ᱵᱟᱹᱱᱩᱜ ᱠᱚᱣᱟ᱾" ᱢᱮᱛᱟᱜ ᱢᱮ, ᱚᱠᱚᱭ ᱵᱮᱵᱩᱡᱽ ᱜᱮ, ᱩᱱᱤ ᱫᱚ ᱯᱟᱹᱦᱤᱞ ᱨᱮ ᱟᱭᱟᱜ ᱚᱱᱛᱚᱨ ᱨᱮᱜᱮᱭ ᱢᱮᱱᱫᱟ ᱡᱮ ᱤᱥᱥᱚᱨ ᱫᱚ ᱵᱟᱹᱱᱩᱭᱟ, ᱟᱞᱮᱭᱟᱜ ᱚᱱᱛᱚᱨ ᱨᱮ ᱤᱥᱥᱚᱨᱮ ᱵᱟᱝ ᱮ ᱠᱟᱱᱟ᱾ ᱟᱨ ᱱᱤᱭᱟᱹ ᱚᱱᱛᱚᱨ ᱨᱮᱭᱟᱜ ᱵᱷᱤᱛᱨᱤ ᱛᱮᱫ ᱨᱮ ᱯᱨᱚᱵᱷᱩ ᱡᱤᱥᱩ ᱢᱟᱹᱥᱤ ᱚᱱᱟᱜᱮ ᱢᱮᱱᱫᱟ ᱡᱮ ᱟᱢᱟᱜ ᱚᱱᱛᱚᱨ ᱛᱮ ᱯᱟᱹᱦᱤᱞ ᱨᱮ ᱯᱨᱚᱵᱷᱩ ᱟᱛᱟᱝ ᱮ ᱢᱮ᱾ ᱟᱢᱟᱜ ᱢᱚᱱ ᱫᱚ ᱠᱟᱡᱟᱠ ᱛᱮ ᱡᱟᱠᱟᱣ ᱢᱮ, ᱮᱱᱛᱮ ᱱᱚᱣᱟ ᱠᱷᱚᱱ ᱜᱮ ᱡᱤᱭᱚᱱ ᱨᱮᱭᱟᱜ ᱡᱷᱟᱨᱱᱟ ᱫᱚ ᱩᱰᱩᱠᱚᱜ ᱠᱟᱱᱟ᱾ ᱠᱟᱹᱦᱩᱛᱩᱠ ᱠᱚ 4 ᱦᱟᱹᱴᱤᱧ 34 ᱠᱟᱹᱞᱤ ᱨᱮ ᱢᱮᱱᱫᱟ ᱡᱮ ᱟᱢᱟᱜ ᱢᱚᱱ ᱫᱚ ᱠᱟᱡᱟᱠ ᱛᱮ ᱡᱟᱠᱟᱣ ᱢᱮ, keep thy heart with all diligence, ᱢᱟᱱᱮ ᱯᱟᱹᱦᱤᱞ ᱨᱮᱫᱚ ᱟᱢᱟᱜ ᱢᱚᱱ ᱨᱩᱠᱷᱤᱭᱟᱹᱭ ᱢᱮ ᱵᱟᱹᱲᱤᱡᱟᱜ ᱠᱷᱚᱡ᱾ ᱮᱱᱛᱮ ᱱᱚᱣᱟ ᱠᱷᱚᱱ ᱜᱮ ᱡᱤᱭᱚᱱ ᱨᱮᱭᱟᱜ ᱡᱷᱟᱨᱱᱟ ᱫᱚ ᱩᱰᱩᱠᱚᱜ ᱠᱟᱱᱟ᱾ ᱡᱤᱭᱚᱱ ᱨᱮᱭᱟᱜ ᱡᱷᱟᱨᱱᱟ ᱫᱚ ᱚᱱᱛᱚᱨ ᱠᱷᱚᱡ ᱩᱰᱩᱠᱚᱜ ᱠᱟᱱᱟ᱾ ᱟᱨ ᱯᱟᱹᱛᱭᱟᱹᱣ ᱨᱮᱱᱟᱜ ᱚᱠᱟᱴᱟᱜ ᱤᱛᱟᱹ ᱠᱟᱱ, ᱚᱱᱟ ᱫᱚ ᱚᱱᱛᱚᱨ ᱨᱮᱜᱮ ᱦᱩᱭᱩᱜᱼᱟ᱾ ᱟᱨ ᱚᱠᱟᱴᱟᱜ ᱵᱮᱯᱟᱹᱛᱭᱟᱹᱣ ᱨᱮᱱᱟᱜ ᱤᱛᱟᱹ, ᱚᱱᱟ ᱦᱚᱸ ᱚᱱᱛᱚᱨ ᱠᱷᱚᱡ ᱜᱮ ᱮᱦᱚᱵᱚᱜᱼᱟ᱾ ᱮᱱᱛᱮ ᱢᱚᱱ ᱠᱷᱚᱱ ᱩᱰᱩᱠ ᱦᱤᱡᱩᱜᱼᱟ ᱵᱟᱹᱲᱤᱡ ᱦᱩᱫᱤᱥ, ᱠᱷᱩᱱ, ᱞᱟᱴᱜᱷᱟᱴ, ᱞᱚᱴᱜᱷᱩᱴᱤ, ᱠᱩᱢᱵᱽᱲᱩ, ᱮᱲᱮ ᱜᱚᱦᱟ, ᱦᱮᱱᱚᱥᱛᱟ᱾ ᱢᱟᱛᱷᱟᱭ 15:6 ᱦᱟᱹᱴᱤᱧ ᱨᱮ ᱢᱮᱱᱫᱟ, ᱮᱱᱛᱮ ᱢᱚᱱ ᱠᱷᱚᱡ ᱩᱰᱩᱠ ᱦᱤᱡᱩᱜᱼᱟ ᱵᱟᱹᱲᱤᱡ ᱦᱩᱫᱤᱥ, ᱠᱷᱩᱱ, ᱞᱟᱴᱜᱷᱟᱴ, ᱞᱚᱴᱜᱷᱩᱴᱤ, ᱠᱩᱢᱵᱽᱲᱩ, ᱮᱲᱮ ᱜᱚᱦᱟ, ᱦᱮᱱᱚᱥᱛᱟ᱾ ᱡᱤᱥᱩ ᱢᱟᱹᱥᱤ ᱢᱮᱱᱫᱟ ᱡᱮ ᱱᱤᱭᱟᱹ ᱠᱚ ᱠᱷᱩᱱ ᱚᱠᱟᱴᱟᱜ ᱦᱩᱭᱩᱜ ᱠᱟᱱ, ᱯᱟᱹᱦᱤᱞ ᱨᱮᱫᱚ ᱢᱚᱱ ᱠᱷᱚᱡ ᱩᱰᱩᱠ ᱦᱤᱡᱩᱜ ᱠᱟᱱᱟ᱾ ᱞᱚᱴᱜᱷᱩᱴᱤ, ᱞᱟᱴᱜᱷᱟᱴ, ᱱᱤᱛᱚᱜ ᱵᱚᱱ ᱧᱮᱞ ᱞᱮᱠᱷᱟᱡ ᱵᱷᱟᱨᱚᱛ ᱨᱮ ᱥᱮ ᱵᱟᱝᱞᱟᱫᱮᱥ ᱨᱮ ᱥᱮ ᱜᱚᱴᱟ ᱫᱷᱟᱹᱨᱛᱤ ᱨᱮᱜᱮ ᱟᱹᱰᱤ ᱟᱸᱴ ᱞᱚᱴᱜᱷᱩᱴᱤ ᱥᱮ ᱞᱟᱴᱜᱷᱟᱴ ᱛᱮ ᱯᱮᱨᱮᱡᱚᱜ ᱠᱟᱱᱟ ᱫᱷᱟᱹᱨᱛᱤ᱾ ᱮᱱᱛᱮ ᱥᱚᱭᱛᱟᱱ ᱫᱚ ᱚᱱᱟ ᱢᱚᱱ ᱨᱮᱜᱮ ᱱᱚᱝᱠᱟᱭ ᱛᱮᱭᱟᱨ ᱫᱟ, ᱥᱮ ᱚᱱᱟ ᱦᱟᱨᱴ ᱜᱮ ᱟᱵᱚᱣᱟᱜ ᱮ ᱰᱤᱥᱟᱭᱥᱤᱵᱷ ᱫᱟ᱾ ᱦᱟᱨᱴ ᱠᱷᱚᱡ ᱜᱮ ᱚᱱᱟ ᱫᱚ ᱛᱮᱭᱟᱨᱚᱜ ᱠᱟᱱᱟ᱾ ᱮᱱᱛᱮ ᱟᱵᱚᱣᱟᱜ ᱚᱱᱛᱚᱨ ᱫᱚ ᱢᱤᱫᱴᱮᱡ ᱢᱟᱨᱟᱝ ᱨᱩᱣᱟᱹ ᱛᱮ ᱨᱩᱣᱟᱹᱣ ᱠᱟᱱᱟ, ᱟᱨ ᱚᱱᱟ ᱨᱩᱣᱟᱹ ᱫᱚ ᱥᱚᱥᱛᱚᱨ ᱨᱮ ᱢᱮᱱᱮᱫ ᱞᱮᱠᱟ ᱚᱱᱟ ᱨᱩᱣᱟᱹ ᱫᱚ ᱠᱟᱹᱭ ᱠᱟᱱᱟ᱾ ᱟᱫᱚᱢ ᱠᱷᱚᱡ ᱱᱤᱛ ᱦᱟᱹᱵᱤᱡ ᱛᱤᱱᱟᱹᱜ ᱦᱚᱲ ᱟᱵᱚ ᱵᱚᱱ ᱡᱟᱱᱟᱢ ᱟᱠᱟᱱ, ᱚᱱᱟ ᱠᱟᱹᱭ ᱥᱟᱶ ᱥᱟᱶ ᱛᱮᱜᱮ ᱵᱚᱱ ᱡᱟᱱᱟᱢ ᱟᱠᱟᱱᱟ᱾ ᱥᱮᱨᱮᱧ ᱠᱚ 22:26 ᱠᱟᱹᱞᱤ ᱨᱮ ᱢᱮᱱᱫᱟ, ᱢᱟᱹᱭ ᱠᱚᱫᱚ ᱠᱚ ᱡᱚᱢᱟ ᱟᱨ ᱠᱚ ᱵᱤᱜᱼᱟ, ᱯᱨᱚᱵᱷᱩ ᱧᱟᱢ ᱵᱟᱲᱟ ᱠᱚ ᱫᱚ ᱩᱱᱤ ᱠᱚ ᱥᱟᱨᱦᱟᱣᱮᱭᱟ᱾ ᱟᱯᱮᱭᱟᱜ ᱢᱚᱱ ᱡᱟᱭᱡᱩᱜᱽ ᱦᱟᱹᱵᱤᱡ ᱡᱤᱣᱮᱫ ᱵᱟᱲᱮ ᱛᱟᱦᱮᱱ ᱛᱟᱯᱮ ᱢᱟ᱾ ᱯᱨᱚᱵᱷᱩ ᱢᱮᱱᱫᱟ, ᱟᱯᱮᱭᱟᱜ ᱢᱚᱱ ᱡᱟᱭᱡᱩᱜᱽ ᱦᱟᱹᱵᱤᱡ ᱡᱤᱣᱮᱫ ᱛᱟᱦᱮᱱ ᱛᱟᱯᱮ ᱢᱟ᱾ ᱟᱵᱚᱣᱟᱜ ᱦᱚᱲᱢᱚ ᱜᱚᱡᱚᱜᱼᱟ, ᱱᱤᱭᱟᱹ ᱯᱷᱤᱡᱤᱠᱟᱞ ᱦᱟᱨᱴ ᱦᱚᱸ ᱢᱤᱫ ᱥᱚᱢᱚᱭ ᱫᱚ ᱜᱚᱡᱚᱜᱼᱟ, ᱢᱮᱱᱠᱷᱟᱱ ᱚᱱᱮ ᱚᱠᱟᱴᱟᱜ ᱢᱚᱱ ᱥᱮ ᱚᱠᱟᱴᱟᱜ ᱚᱱᱛᱚᱨ ᱨᱮ ᱢᱮᱱᱟᱭ, ᱱᱚᱣᱟ ᱫᱚ ᱡᱟᱭᱡᱩᱜᱽ ᱦᱟᱹᱵᱤᱡ ᱡᱤᱣᱮᱫ ᱢᱮᱱᱟᱜᱼᱟ᱾ ᱟᱨ ᱚᱱᱠᱟ ᱞᱮᱠᱟᱜᱮ ᱤᱥᱚᱨ ᱫᱚ ᱢᱤᱫᱴᱮᱱ ᱦᱚᱲ ᱛᱤᱱ ᱥᱚᱢᱚᱭᱮ ᱵᱮᱸᱜᱮᱫ ᱟᱭ ᱠᱟᱱᱟ, ᱩᱱᱤ ᱫᱚ ᱟᱭᱟᱜ ᱵᱟᱨᱦᱮ ᱥᱮᱫ ᱠᱷᱚᱡ ᱫᱚ ᱵᱟᱭ ᱵᱮᱸᱜᱮᱫ ᱟᱭ ᱠᱟᱱᱟ, ᱢᱮᱱᱠᱷᱟᱱ ᱟᱭᱟᱜ ᱚᱱᱛᱚᱨᱮ ᱧᱮᱞ ᱮᱫᱟ᱾ ᱱᱤᱭᱟᱹ ᱡᱩᱫᱤ ᱵᱚᱱ ᱧᱮᱞ ᱞᱮᱠᱷᱟᱡ ᱯᱟᱹᱦᱤᱞ ᱥᱟᱢᱩᱭᱮᱞ 16:7 ᱠᱟᱹᱞᱤ ᱨᱮ, ᱢᱮᱱᱠᱷᱟᱱ ᱯᱨᱚᱵᱷᱩ ᱫᱚ ᱥᱟᱢᱩᱭᱮᱞᱮ ᱢᱮᱛᱟᱫᱮᱭᱟ, ᱩᱱᱤᱭᱟᱜ ᱨᱩᱯ ᱟᱨ ᱩᱱᱤᱭᱟᱜ ᱦᱟᱨᱟ ᱩᱥᱩᱞ ᱛᱮᱫ ᱫᱚ ᱟᱞᱚᱢ ᱵᱮᱸᱜᱮᱫᱟᱜᱼᱟ, ᱮᱱᱛᱮ ᱩᱱᱤ ᱫᱚᱧ ᱱᱤᱦᱟᱹᱛ ᱜᱤᱰᱤ ᱟᱠᱟᱫᱮᱭᱟ᱾ ᱮᱱᱛᱮ ᱚᱠᱟᱴᱟᱜ ᱢᱤᱫᱴᱮᱱ ᱢᱟᱱᱣᱟᱭ ᱵᱮᱸᱜᱮᱫᱟᱜ ᱠᱟᱱ, ᱚᱱᱟ ᱫᱚ ᱤᱥᱥᱚᱨ ᱵᱟᱭ ᱵᱮᱸᱜᱮᱫᱟᱜ ᱠᱟᱱᱟ᱾ ᱮᱱᱛᱮ ᱢᱤᱫᱴᱮᱱ ᱢᱟᱱᱣᱟ ᱫᱚ ᱢᱮᱫᱦᱟᱭ ᱵᱮᱸᱜᱮᱫᱟᱜ ᱠᱟᱱᱟ, ᱢᱮᱱᱠᱷᱟᱱ ᱯᱨᱚᱵᱷᱩ ᱫᱚ ᱢᱚᱱ ᱜᱮᱭ ᱵᱮᱸᱜᱮᱫᱟᱜ ᱠᱟᱱᱟ᱾ ᱦᱩᱭ ᱫᱟᱲᱮᱭᱟᱜᱼᱟ ᱟᱵᱚ ᱟᱭᱢᱟ ᱦᱚᱲ, ᱟᱭᱢᱟ ᱪᱟᱨᱪ ᱨᱮ ᱟᱭᱢᱟ ᱞᱟᱹᱴᱩ ᱞᱟᱹᱴᱩ ᱯᱚᱡᱤᱥᱚᱱ ᱢᱮᱱᱟᱜ ᱛᱟᱵᱚᱱᱟ, ᱫᱤᱱᱟᱹᱢ ᱜᱤᱨᱡᱟᱹ ᱵᱚᱱ ᱪᱟᱞᱟᱜ ᱠᱟᱱᱟ, ᱥᱮ ᱟᱭᱢᱟ ᱦᱟᱭᱟᱨ ᱥᱴᱟᱰᱤ ᱨᱮ ᱢᱮᱱᱟᱜ ᱵᱚᱱᱟ, ᱢᱮᱱᱠᱷᱟᱱ ᱯᱨᱚᱵᱷᱩ ᱫᱚ ᱚᱱᱟ ᱫᱚ ᱵᱟᱭ ᱵᱮᱸᱜᱮᱫᱟᱜ ᱠᱟᱱᱟ᱾ ᱯᱨᱚᱵᱷᱩ ᱫᱚ ᱚᱱᱛᱚᱨ ᱨᱮ ᱵᱮᱸᱜᱮᱫᱟᱜ ᱠᱟᱱᱟ᱾ ᱟᱨ ᱟᱵᱚᱣᱟᱜ ᱚᱱᱛᱚᱨ ᱫᱚ ᱚᱠᱟᱴᱟᱜ ᱤᱝᱞᱤᱥ ᱛᱮᱠᱚ ᱢᱮᱛᱟᱜ ᱥᱤᱱᱯᱷᱩᱞ ᱜᱮᱭᱟ, ᱠᱟᱹᱭ ᱛᱮ ᱯᱮᱨᱮᱡᱚᱜ ᱠᱟᱱᱟ᱾ ᱢᱤᱫᱴᱟᱝ ᱢᱚᱱ ᱚᱱᱮ ᱚᱱᱟ ᱫᱩᱥᱴᱟᱹᱢᱤ ᱵᱩᱱᱫᱤᱥ ᱡᱚᱝᱟᱜ ᱠᱚᱭ ᱯᱚᱱᱛᱷᱟᱭᱮᱫ, ᱡᱟᱸᱜᱟ ᱠᱤᱱ ᱚᱱᱮ ᱚᱱᱟ ᱠᱤᱱ ᱪᱚᱴᱠᱟᱨ ᱟᱠᱟᱱ ᱵᱟᱹᱲᱤᱡ ᱥᱮᱫ ᱧᱤᱨ ᱪᱟᱞᱟᱜ ᱞᱟᱹᱜᱤᱫ᱾ ᱠᱟᱹᱦᱛᱩᱠ 6:18 ᱨᱮ ᱱᱚᱝᱠᱟᱭ ᱢᱮᱱᱫᱟ ᱡᱮ ᱢᱚᱱ ᱫᱩᱥᱴᱟᱹᱢᱤ, ᱢᱚᱱ ᱠᱷᱚᱡ ᱚᱱᱟ ᱫᱚ ᱦᱤᱡᱩᱜ ᱠᱟᱱᱟ, ᱚᱱᱟ ᱵᱟᱹᱲᱤᱡ ᱪᱤᱱᱛᱟ᱾ ᱟᱨᱦᱚᱸ ᱢᱮᱱᱫᱟ ᱡᱮ ᱢᱚᱱ ᱫᱚ ᱛᱟᱹᱯᱤᱭᱟᱜ ᱠᱟᱱᱟ ᱡᱚᱛᱚ ᱮᱴᱟᱜ ᱠᱷᱚᱱ ᱵᱟᱹᱲᱛᱤ ᱜᱮ, ᱟᱨ ᱵᱟᱝ ᱵᱚᱜᱮᱭᱟᱜᱼᱟ, ᱚᱠᱚᱭ ᱚᱱᱟᱭ ᱵᱟᱰᱟᱭ ᱫᱟᱲᱮᱭᱟᱜᱼᱟ? ᱡᱮᱨᱮᱢᱤᱭᱟ ᱱᱟᱵᱤᱭᱟᱜ ᱯᱩᱛᱷᱤ ᱨᱮ ᱢᱮᱱᱟᱜᱼᱟ, ᱚᱱᱟ 17:6 ᱦᱟᱹᱴᱤᱧ ᱨᱮ ᱢᱮᱱᱫᱟ ᱡᱮ ᱢᱚᱱ ᱫᱚ ᱡᱚᱛᱚ ᱠᱷᱚᱡ ᱛᱟᱹᱯᱤᱭᱟᱜ ᱠᱟᱱᱟ᱾ ᱤᱝᱞᱤᱥ ᱛᱮᱫᱚ ᱱᱚᱝᱠᱟ, "The heart is deceitful above all things." ᱡᱚᱛᱚ ᱠᱷᱚᱡ ᱛᱟᱹᱯᱤᱭᱟ᱾ ᱟᱢᱟᱜ ᱢᱚᱱ ᱡᱩᱫᱤ ᱵᱟᱢ ᱠᱚᱱᱴᱨᱳᱞ ᱫᱟᱲᱮᱭᱟᱜ ᱠᱷᱟᱡ ᱥᱮ ᱵᱟᱢ ᱤᱭᱟᱹ ᱫᱟᱲᱮᱭᱟᱜ ᱠᱷᱟᱡ, ᱟᱨ ᱪᱮᱫ ᱦᱚᱸ ᱟᱢ ᱫᱚ ᱵᱟᱢ ᱠᱚᱱᱴᱨᱳᱞ ᱫᱟᱲᱮᱭᱟᱜᱼᱟ᱾ ᱟᱨ ᱯᱨᱚᱵᱷᱩᱭ ᱢᱮᱱᱫᱟ ᱚᱱᱠᱟ ᱞᱮᱠᱟᱜᱮ, ᱱᱩᱠᱩ ᱦᱚᱲ ᱫᱚ ᱞᱚᱴ ᱜᱷᱩᱴᱤ ᱛᱮᱠᱚ ᱜᱟᱱᱟᱣ ᱤᱫᱤᱧᱟ, ᱱᱩᱠᱩ ᱦᱚᱲ ᱫᱚ ᱞᱩᱴᱤ ᱛᱮᱠᱚ ᱜᱟᱱᱟᱣ ᱤᱫᱤᱧᱟ, ᱢᱮᱱᱠᱷᱟᱱ ᱟᱠᱚᱣᱟᱜ ᱢᱚᱱ ᱫᱚ ᱤᱧ ᱠᱷᱚᱡ ᱥᱟᱺᱜᱤᱧ ᱜᱮᱛᱟ ᱠᱚᱣᱟ᱾ ᱱᱩᱠᱩ ᱦᱚᱲ ᱫᱚ ᱞᱩᱴᱤ ᱛᱮᱠᱚ ᱜᱟᱱᱟᱣ ᱤᱫᱤᱧᱟ᱾ ᱢᱟᱛᱷᱟᱭ 15:8 ᱨᱮ ᱢᱮᱱᱫᱟ, ᱢᱮᱱᱠᱷᱟᱱ ᱱᱩᱠᱩᱣᱟᱜ ᱢᱚᱱ ᱫᱚ ᱤᱧ ᱠᱷᱚᱡ ᱥᱟᱺᱜᱤᱧ ᱜᱮᱛᱟ ᱠᱚᱣᱟ᱾ ᱦᱩᱭ ᱫᱟᱲᱮᱭᱟᱜᱼᱟ ᱟᱵᱚ ᱟᱭᱢᱟ ᱥᱚᱢᱚᱭ ᱵᱚᱱ ᱥᱮᱨᱮᱧ ᱫᱟ, ᱥᱟᱨᱦᱟᱣ ᱥᱮᱨᱮᱧ ᱫᱟᱵᱚᱱ, ᱡᱤᱥᱩᱣᱟᱜ ᱵᱚᱱ ᱥᱮᱨᱮᱧ ᱫᱟ, ᱢᱮᱱᱠᱷᱟᱱ ᱪᱮᱫ ᱟᱵᱚᱣᱟᱜ ᱢᱚᱱ ᱫᱚ ᱯᱨᱚᱵᱷᱩ ᱥᱩᱨ ᱨᱮ ᱢᱮᱱᱟᱜᱼᱟ, ᱥᱮ ᱩᱱᱤ ᱠᱷᱚᱡ ᱥᱟᱺᱜᱤᱧ ᱜᱮᱛᱟ ᱵᱚᱱᱟ? ᱮᱱᱛᱮ ᱯᱨᱚᱵᱷᱩ ᱫᱚ ᱢᱚᱱᱮ ᱧᱮᱞ ᱧᱟᱢ ᱫᱟ᱾ ᱟᱨ ᱚᱱᱠᱟ ᱞᱮᱠᱟ ᱜᱤᱧ ᱢᱮᱱᱟ ᱡᱮ ᱯᱨᱚᱵᱷᱩ ᱵᱟᱨ ᱵᱟᱨ ᱱᱤᱭᱟᱹ ᱚᱱᱛᱚᱨ ᱨᱮᱱᱟᱜ ᱠᱟᱛᱷᱟᱭ ᱨᱚᱲ ᱟᱠᱟᱫᱟ᱾ ᱵᱟᱭᱵᱮᱞ ᱨᱮᱱᱟᱜ ᱢᱟᱨᱠ 7 ᱦᱟᱹᱴᱤᱧ 11 ᱠᱟᱹᱞᱤ ᱨᱮᱦᱚᱸ ᱚᱱᱠᱟ ᱜᱮ ᱨᱚᱲ ᱮᱫᱟ, ᱮᱱᱛᱮ ᱵᱷᱤᱛᱨᱤ ᱠᱷᱚᱱ ᱢᱟᱱᱣᱟ ᱢᱚᱱ ᱠᱷᱚᱱ ᱫᱚ ᱵᱟᱹᱲᱤᱡ ᱦᱩᱫᱤᱥ ᱠᱚ ᱩᱰᱩᱠᱚᱜᱼᱟ, ᱞᱟᱜᱽ ᱜᱷᱟᱴ, ᱠᱩᱢᱵᱽᱲᱩ, ᱠᱷᱩᱱ, ᱞᱚᱴ ᱜᱷᱩᱴᱤ, ᱞᱟᱞᱚᱪ, ᱫᱩᱥᱴᱟᱹᱢᱤ, ᱯᱷᱟᱹᱥᱤᱭᱟᱹᱨᱟ, ᱩᱢᱴᱟᱹ ᱩᱢᱴᱤ, ᱢᱮᱫ ᱡᱩᱞᱩᱜ, ᱦᱮᱱᱚᱥᱛᱟ, ᱵᱟᱹᱰᱟᱹᱭ, ᱵᱮᱵᱩᱡᱽ᱾ ᱱᱚᱰᱮ ᱵᱚᱱ ᱧᱮᱞ ᱮᱫᱟ ᱛᱤᱱᱟᱹᱜ ᱜᱟᱱ ᱡᱤᱱᱤᱥᱮ ᱢᱮᱱᱫᱟ, ᱞᱟᱴ ᱜᱷᱟᱴ, ᱠᱩᱢᱵᱽᱲᱩ, ᱞᱚᱴ ᱜᱷᱩᱴᱤ, ᱞᱟᱞᱚᱪ, ᱫᱩᱥᱴᱟᱹᱢᱤ, ᱯᱷᱟᱹᱥᱤᱭᱟᱹᱨᱟ, ᱩᱢᱴᱟᱹ ᱩᱢᱴᱤ, ᱢᱮᱫ ᱡᱩᱞᱩᱜ, ᱦᱮᱱᱚᱥᱛᱟ, ᱵᱟᱹᱰᱟᱹᱭ, ᱱᱤᱭᱟᱹ ᱠᱚᱵᱚᱱ ᱵᱟᱰᱟᱭ ᱜᱮᱭᱟ᱾ ᱢᱮᱱᱠᱷᱟᱱ ᱱᱚᱜᱼᱚᱭ ᱵᱮᱵᱩᱡᱽ, ᱢᱤᱫᱴᱮᱡ ᱦᱚᱲᱮ ᱵᱮᱵᱩᱡᱽ ᱜᱮᱭᱟ, ᱮᱱᱛᱮ ᱟᱭᱟᱜ ᱚᱱᱛᱚᱨ ᱦᱚᱸ ᱵᱮᱵᱩᱡᱽ ᱜᱮᱛᱟᱭᱟ᱾ ᱚᱱᱛᱚᱨ ᱡᱩᱫᱤ ᱢᱤᱫᱴᱮᱡ ᱦᱚᱲ ᱵᱟᱭ ᱵᱩᱡᱷᱟᱹᱣ ᱠᱷᱟᱡ, ᱛᱟᱦᱞᱮ ᱩᱱᱤ ᱦᱚᱲ ᱦᱚᱸ ᱵᱟᱭ ᱵᱩᱡᱷᱟᱹᱣᱟ᱾ ᱟᱨ ᱚᱱᱠᱟ ᱞᱮᱠᱟᱜᱮ ᱤᱵᱨᱤ ᱪᱤᱴᱷᱤ ᱨᱮ ᱢᱮᱱᱫᱟ, 3 ᱦᱟᱹᱴᱤᱧ 12 ᱨᱮ, ᱢᱮᱱ ᱥᱚᱱᱛᱚᱨᱚᱜ ᱯᱮ ᱵᱚᱭᱦᱟ ᱠᱚ, ᱡᱮᱢᱚᱱ ᱟᱯᱮ ᱢᱩᱫᱽᱨᱮ ᱚᱠᱚᱭ ᱦᱚᱸ ᱵᱮᱯᱟᱹᱛᱭᱟᱹᱣ ᱨᱮᱭᱟᱜ ᱵᱟᱹᱲᱤᱡ ᱢᱚᱱ ᱟᱞᱚ ᱛᱟᱦᱮᱱ ᱛᱟᱭ, ᱡᱤᱣᱮᱫ ᱤᱥᱚᱨ ᱠᱷᱚᱱ ᱯᱟᱹᱪᱩᱜ ᱞᱟᱹᱜᱤᱫ᱾ ᱱᱤᱭᱟᱹ ᱵᱮᱯᱟᱹᱛᱭᱟᱹᱣ ᱢᱚᱱ, ᱱᱤᱭᱟᱹ ᱫᱚ ᱚᱱᱛᱚᱨ ᱨᱮᱜᱮ ᱛᱮᱭᱟᱨᱚᱜ ᱠᱟᱱᱟ᱾ ᱵᱮᱯᱟᱹᱛᱭᱟᱹᱣ ᱢᱚᱱᱮ ᱢᱮᱱᱫᱟ ᱡᱮ ᱚᱱᱟ ᱠᱷᱚᱡ ᱥᱚᱱᱛᱚᱨ ᱟᱠᱟᱭ ᱛᱟᱦᱮᱱ ᱯᱮ᱾ ᱮᱱᱛᱮ ᱩᱱᱠᱩ ᱫᱚ ᱵᱩᱡᱽ ᱨᱮᱠᱚ ᱧᱩᱨ ᱟᱠᱟᱱᱟ, ᱟᱠᱚᱨᱮ ᱢᱮᱱᱟᱜ ᱵᱤᱱ ᱵᱟᱰᱟᱭ ᱛᱮᱫ ᱤᱭᱟᱹᱛᱮ, ᱟᱠᱚᱣᱟᱜ ᱢᱚᱱ ᱠᱮᱴᱮᱡ ᱤᱭᱟᱹᱛᱮ ᱤᱥᱚᱨᱟᱜ ᱡᱤᱭᱚᱱ ᱠᱷᱚᱱ ᱠᱚ ᱵᱟᱦᱨᱮ ᱟᱠᱟᱱᱟ᱾ ᱮᱯᱮᱥᱤ ᱠᱚ 4:18 ᱦᱟᱹᱴᱤᱧ ᱨᱮ ᱚᱱᱠᱟᱭ ᱢᱮᱱᱫᱟ᱾ ᱟᱨ ᱚᱱᱮ ᱚᱱᱟᱜᱮ ᱵᱟᱨ ᱵᱟᱨ ᱚᱱᱟ ᱠᱟᱛᱷᱟ ᱜᱮ ᱦᱤᱡᱩᱜ ᱠᱟᱱᱟ ᱡᱮᱨᱮᱢᱤᱭᱟ ᱱᱟᱵᱤᱭᱟᱜ 17:6 ᱨᱮ, ᱢᱚᱱ ᱛᱟᱹᱯᱤᱭᱟᱜ ᱠᱟᱱᱟ ᱡᱚᱛᱚ ᱮᱴᱟᱜ ᱠᱷᱚᱱ ᱵᱟᱹᱲᱛᱤ ᱜᱮ, ᱟᱨ ᱵᱟᱝ ᱵᱩᱜᱤᱭᱟ, ᱚᱠᱚᱭ ᱚᱱᱟᱭ ᱵᱟᱰᱟᱭ ᱫᱟᱲᱮᱭᱟᱜᱼᱟ? ᱡᱮᱨᱮᱢᱤᱭᱟ ᱱᱚᱝᱠᱟᱭ ᱠᱩᱞᱤ ᱟᱠᱟᱫᱟ᱾ ᱟᱨ ᱱᱤᱭᱟᱹ ᱢᱚᱱ ᱨᱮ ᱚᱠᱟᱴᱟᱜ ᱠᱚ ᱢᱮᱛᱟᱜ ᱠᱟᱱ ᱤᱝᱞᱤᱥ ᱛᱮ ᱯᱨᱟᱩᱰ ᱥᱮ ᱵᱟᱰᱟᱭ ᱦᱚᱲ ᱛᱮᱠᱚ ᱢᱮᱛᱟᱜ, ᱱᱤᱭᱟᱹ ᱢᱚᱱ ᱨᱮ ᱚᱱᱟ ᱯᱨᱟᱩᱰ ᱫᱚ ᱛᱟᱦᱮᱱ ᱠᱟᱱᱟ ᱡᱮ ᱚᱠᱚᱭ ᱩᱠᱩ ᱫᱟᱱᱟᱝ ᱨᱮ ᱟᱡ ᱯᱷᱮᱰ ᱨᱮᱱ ᱚᱠᱛᱟ ᱪᱤᱱᱛᱟᱹᱣᱟᱭ, ᱩᱱᱤ ᱫᱚᱧ ᱢᱚᱦᱚᱨ ᱢᱮᱴᱟᱣᱮᱭᱟ᱾ ᱵᱟᱰᱟᱭ ᱢᱚᱱ ᱟᱨ ᱫᱷᱚᱢᱚᱠ ᱢᱚᱱᱟᱱ ᱦᱚᱲ, ᱩᱱᱤ ᱫᱚ ᱵᱟᱹᱧ ᱥᱟᱦᱟᱣᱮᱭᱟ᱾ ᱯᱨᱚᱵᱷᱩ ᱱᱤᱭᱟᱹᱭ ᱢᱮᱱᱫᱟ, ᱥᱮᱨᱮᱧ ᱠᱚ 101 ᱯᱟᱹᱦᱤᱞ ᱢᱚᱬᱮ ᱦᱟᱹᱴᱤᱧ ᱨᱮ ᱢᱮᱱᱫᱟ ᱡᱮ ᱵᱟᱰᱟᱭ ᱢᱚᱱ ᱟᱨ ᱫᱷᱚᱢᱚᱠ ᱢᱚᱱᱟᱱ ᱦᱚᱲ, ᱩᱱᱤ ᱫᱚ ᱵᱟᱹᱧ ᱥᱟᱦᱟᱣᱮᱭᱟ᱾ ᱯᱨᱚᱵᱷᱩ ᱫᱚ ᱡᱚᱛᱚ ᱠᱷᱚᱱ ᱡᱟᱹᱥᱛᱤ ᱯᱟᱹᱦᱤᱞ ᱨᱮ ᱦᱤᱨᱠᱷᱟᱹᱣᱟᱜ ᱠᱟᱱᱟ ᱱᱤᱭᱟᱹ ᱵᱟᱰᱟᱭ ᱢᱚᱱ᱾ ᱟᱨ ᱱᱤᱭᱟᱹ ᱵᱟᱰᱟᱭ ᱛᱮᱜᱮ ᱫᱷᱟᱹᱨᱛᱤ ᱨᱮ ᱛᱤᱱᱟᱹᱜ ᱜᱟᱱ ᱵᱟᱹᱲᱤᱡᱟᱜ ᱦᱩᱭᱩᱜ ᱠᱟᱱ ᱢᱤᱢᱤᱫ ᱫᱤᱥᱚᱢ ᱨᱮ, ᱢᱤᱢᱤᱫ ᱱᱟᱝᱨᱟᱦᱟ ᱠᱚᱨᱮ, ᱱᱤᱭᱟᱹ ᱵᱟᱰᱟᱭ ᱢᱚᱱ ᱠᱷᱚᱡ ᱛᱮᱭᱟᱨᱚᱜ ᱠᱟᱱᱟ᱾ ᱢᱮᱱᱠᱷᱟᱱ ᱱᱩᱠᱩ ᱡᱟᱹᱛ ᱨᱮᱱ ᱠᱚ ᱨᱮᱭᱟᱜ ᱫᱚ ᱢᱤᱫᱴᱮᱡ ᱴᱷᱚᱴᱷᱚᱠ ᱟᱨ ᱦᱩᱦᱩᱞ ᱢᱚᱱ ᱢᱮᱱᱟᱜ ᱛᱟᱠᱚᱣᱟ᱾ ᱜᱷᱟᱸᱡᱮᱲ ᱮᱱ ᱛᱮᱠᱚ ᱥᱮᱱ ᱮᱱᱟ᱾ ᱱᱤᱭᱟᱹ ᱫᱚ ᱤᱝᱞᱤᱥ ᱛᱮᱠᱚ ᱢᱮᱛᱟᱜ ᱠᱟᱱᱟ ᱡᱮ ᱨᱮᱵᱮᱞᱤᱭᱟᱥ ᱦᱟᱨᱴ᱾ ᱱᱩᱠᱩᱣᱟᱜ ᱫᱚ ᱴᱷᱚᱴᱷᱚᱠ ᱟᱨ ᱵᱟᱰᱟᱭ ᱢᱚᱱ ᱢᱮᱱᱟᱜ ᱛᱟᱠᱚᱣᱟ᱾ ᱱᱤᱭᱟᱹ ᱵᱟᱰᱟᱭ ᱠᱷᱚᱡ ᱜᱮ ᱱᱤᱭᱟᱹ ᱦᱩᱦᱩᱞ ᱥᱮ ᱚᱠᱟᱴᱟᱜ ᱨᱮᱵᱮᱞᱤᱭᱟᱥ, ᱚᱠᱟᱴᱟᱜ ᱵᱤᱨᱩᱫᱷ, ᱤᱥᱚᱨ ᱵᱤᱨᱩᱫᱷ ᱢᱚᱱ ᱛᱮᱭᱟᱨ ᱠᱟᱱᱟ᱾ ᱱᱤᱭᱟᱹ ᱫᱚ ᱥᱚᱭᱛᱟᱱᱟᱜ ᱡᱟᱞ ᱨᱮ ᱟᱵᱚ ᱢᱤᱢᱤᱫ ᱠᱚᱭ ᱧᱩᱨᱦᱟᱹ ᱫᱟᱲᱮᱭᱟᱵᱚᱱ ᱠᱟᱱᱟ᱾ ᱡᱮᱦᱮᱡᱠᱮᱞ ᱱᱟᱵᱤ ᱢᱮᱱᱫᱟ ᱡᱮ, ᱮ ᱢᱟᱱᱣᱟ ᱦᱚᱯᱚᱱ, ᱱᱩᱠᱩ ᱦᱚᱲ ᱫᱚ ᱟᱠᱚᱨᱮᱱ ᱦᱤᱨᱠᱷᱟᱹᱣ ᱟᱠᱚ ᱵᱚᱸᱜᱟ ᱠᱚ ᱟᱠᱚᱣᱟᱜ ᱢᱚᱱ ᱨᱮᱠᱚ ᱟᱫᱮᱨ ᱟᱠᱟᱫ ᱠᱚᱣᱟ ᱟᱨ ᱟᱠᱚᱣᱟᱜ ᱜᱟᱹᱴ ᱨᱮᱭᱟᱜ ᱛᱟᱹᱠᱤᱡ ᱟᱠᱚᱣᱟᱜ ᱢᱮᱫᱦᱟ ᱥᱟᱢᱟᱝ ᱨᱮᱠᱚ ᱫᱚᱦᱚ ᱟᱠᱟᱫᱟ᱾ ᱩᱱᱠᱩ ᱱᱩᱠᱩᱣᱟᱜ ᱢᱚᱱ ᱨᱮ ᱵᱚᱸᱜᱟ ᱠᱚᱠᱚ ᱟᱫᱮᱨ ᱟᱠᱟᱫ ᱠᱚᱣᱟ ᱢᱮᱱᱫᱟ᱾ ᱟᱭᱰᱚᱞ ᱠᱚ ᱢᱮᱛᱟᱜ ᱠᱟᱱᱟ, ᱵᱚᱸᱜᱟ ᱠᱚᱣᱟᱜ ᱢᱚᱱ ᱠᱚ ᱟᱫᱮᱨ ᱟᱠᱟᱫᱟ᱾ ᱚᱠᱟ ᱡᱤᱱᱤᱥ ᱤᱥᱚᱨ ᱠᱚ ᱵᱟᱹᱲᱛᱤ ᱵᱚᱱ ᱯᱨᱟᱭᱳᱨᱤᱴᱤ ᱠᱟᱜ ᱠᱟᱱᱟ, ᱚᱱᱟ ᱜᱮ ᱵᱚᱸᱜᱟ ᱠᱚ ᱦᱩᱭᱩᱜ ᱠᱟᱱᱟ ᱥᱮ ᱟᱭᱰᱚᱞ ᱦᱩᱭᱩᱜ ᱠᱟᱱᱟ᱾ ᱦᱩᱭ ᱫᱟᱲᱮᱭᱟᱜᱼᱟ ᱟᱢ ᱫᱚ ᱚᱱᱠᱟ ᱵᱚᱸᱜᱟ ᱫᱮᱵᱟ ᱥᱮᱵᱟ, ᱢᱮᱱᱠᱷᱟᱱ ᱟᱢ ᱡᱟᱹᱥᱛᱤ ᱮᱴᱟᱜ ᱮᱢ ᱯᱨᱟᱭᱳᱨᱤᱴᱤᱭᱟᱜ ᱠᱟᱱᱟ᱾ ᱟᱢ ᱴᱮᱞᱤᱵᱷᱤᱥᱚᱱ ᱥᱟᱢᱟᱝ ᱨᱮ ᱡᱟᱹᱥᱛᱤ ᱥᱚᱢᱚᱭᱮᱢ ᱠᱟᱢᱟᱣᱫᱟ ᱵᱟᱭᱵᱮᱞ ᱥᱟᱢᱟᱝ ᱠᱷᱚᱡ, ᱛᱟᱦᱞᱮ ᱚᱱᱟ ᱴᱮᱞᱤᱵᱷᱤᱥᱚᱱ ᱜᱮ ᱟᱢ ᱞᱟᱹᱜᱤᱫ ᱫᱚ ᱢᱤᱫᱴᱮᱱ ᱵᱚᱸᱜᱟ ᱫᱮᱣᱟ ᱥᱮᱣᱟ ᱞᱮᱠᱟ ᱦᱩᱭᱩᱜ ᱠᱟᱱᱟ ᱥᱮ ᱟᱭᱰᱚᱞ ᱦᱩᱭᱩᱜ ᱠᱟᱱᱟ᱾ ᱱᱤᱭᱟᱹ ᱫᱚ ᱦᱩᱭ ᱫᱟᱲᱮᱭᱟᱜᱼᱟ ᱟᱢᱟᱜ ᱣᱟᱭᱯᱷᱟᱭ, ᱢᱳᱵᱟᱭᱤᱞ ᱥᱮ ᱟᱨᱦᱚᱸ ᱱᱚᱝᱠᱟᱱᱟᱜ ᱮᱢᱟᱱ ᱛᱮᱭᱟᱜ ᱠᱚ, ᱚᱠᱟᱴᱟᱜ ᱨᱮ ᱟᱢ ᱤᱥᱚᱨ ᱠᱷᱚᱡ ᱵᱟᱹᱲᱛᱤ ᱥᱚᱢᱚᱭᱮᱢ ᱠᱷᱮᱢᱟᱣᱮᱫ, ᱤᱥᱚᱨ ᱠᱷᱚᱡ ᱵᱟᱹᱲᱛᱤ ᱯᱨᱟᱭᱳᱨᱤᱴᱤᱢ ᱮᱢᱮᱫ, ᱚᱱᱟᱜᱮ ᱟᱢᱟᱜ ᱵᱚᱸᱜᱟ ᱥᱮᱣᱟ, ᱫᱮᱣᱟ ᱥᱮᱣᱟ ᱞᱮᱠᱟ ᱦᱩᱭᱩᱜ ᱠᱟᱱᱟ, ᱚᱠᱟᱴᱟᱜ ᱟᱢᱟᱜ ᱚᱱᱛᱚᱨ ᱨᱮ ᱵᱚᱞᱚ ᱟᱠᱟᱱ᱾ ᱦᱩᱭ ᱫᱟᱲᱮᱭᱟᱜᱼᱟ ᱟᱢᱟᱜ ᱫᱚ ᱫᱟᱹᱭᱤᱠ ᱛᱟᱦᱮᱸ ᱠᱟᱱᱟ ᱠᱚᱭ ᱡᱚᱝ ᱞᱟᱹᱜᱤᱫ ᱟᱯᱷᱨᱤᱠᱟ ᱥᱮ ᱱᱚᱝᱠᱟᱱ ᱫᱤᱥᱚᱢ ᱠᱚᱨᱮ, ᱚᱠᱟᱨᱮ ᱟᱹᱰᱤ ᱟᱸᱴ ᱨᱮᱸᱜᱮᱡ ᱢᱮᱱᱟᱜ, ᱚᱠᱟᱨᱮ ᱦᱚᱲ ᱢᱩᱥᱠᱤᱞ ᱨᱮ ᱢᱮᱱᱟᱜ ᱠᱚ, ᱚᱠᱟᱨᱮ ᱦᱚᱲ ᱠᱚ ᱥᱟᱱᱛᱟᱣ ᱦᱚᱪᱚᱜ ᱠᱟᱱ, ᱦᱩᱭ ᱫᱟᱲᱮᱭᱟᱜᱼᱟ ᱟᱢᱟᱜ ᱫᱟᱹᱭᱤᱠ ᱛᱟᱦᱮᱸ ᱠᱟᱱᱟ ᱩᱱᱠᱩ ᱞᱟᱹᱜᱤᱫ ᱠᱚᱭ ᱡᱚᱝ ᱞᱟᱹᱜᱤᱫ, ᱢᱮᱱᱠᱷᱟᱱ ᱟᱢ ᱫᱚ ᱢᱤᱫᱴᱮᱱ ᱥᱠᱨᱤᱱ ᱥᱟᱢᱟᱝ ᱨᱮ ᱥᱚᱢᱚᱭᱮᱢ ᱯᱟᱨᱚᱢ ᱤᱫᱤ ᱠᱮᱫᱟ, ᱴᱤᱵᱷᱤ ᱥᱠᱨᱤᱱ ᱥᱟᱢᱟᱝ ᱨᱮ, ᱢᱤᱫᱴᱮᱱ ᱯᱚᱨᱫᱟ ᱥᱟᱢᱟᱝ ᱨᱮ ᱟᱢᱟᱜ ᱡᱚᱛᱚ ᱥᱚᱢᱚᱭᱮᱢ ᱠᱷᱮᱢᱟᱣ ᱠᱮᱫᱟ, ᱛᱟᱦᱞᱮ ᱚᱱᱟᱜᱮ ᱟᱢᱟᱜ ᱵᱚᱸᱜᱟ ᱫᱮᱣᱟ ᱥᱮᱣᱟ ᱞᱮᱠᱟ ᱫᱚ ᱦᱩᱭᱩᱜ ᱠᱟᱱᱟ᱾ ᱟᱨ ᱯᱨᱚᱵᱷᱩ ᱫᱚᱭ ᱢᱮᱱᱫᱟ ᱡᱮ ᱱᱤᱭᱟᱹ ᱢᱚᱱ ᱠᱷᱚᱡ ᱪᱤᱠᱟᱛᱮ ᱤᱧ ᱫᱚ, ᱱᱤᱭᱟᱹ ᱵᱟᱹᱲᱤᱡ ᱢᱚᱱ ᱠᱷᱚᱡ ᱫᱚ ᱪᱤᱠᱟᱛᱮ ᱤᱧ ᱫᱚᱧ ᱥᱟᱯᱷᱟᱜᱼᱟ? ᱡᱮᱦᱮᱡᱠᱮᱞ 36:26 ᱠᱟᱹᱞᱤ ᱨᱮ ᱢᱮᱱᱫᱟ ᱡᱮ, "ᱟᱨ ᱢᱤᱫᱴᱮᱱ ᱱᱟᱣᱟ ᱢᱚᱱᱤᱧ ᱮᱢᱟ ᱯᱮᱭᱟ, ᱟᱨ ᱢᱤᱫᱴᱮᱱ ᱱᱟᱣᱟ ᱡᱤᱣᱤᱧ ᱮᱢᱚᱜᱼᱟ ᱟᱯᱮᱭᱟᱜ ᱚᱱᱛᱚᱨ ᱨᱮ, ᱟᱨ ᱫᱷᱤᱨᱤ ᱢᱚᱱ ᱫᱚᱧ ᱚᱪᱚᱜᱟ ᱟᱯᱮᱭᱟᱜ ᱡᱮᱞ ᱠᱷᱚᱱ, ᱟᱨ ᱢᱤᱫᱴᱮᱱ ᱡᱮᱞ ᱢᱚᱱ ᱜᱮᱧ ᱮᱢᱟ ᱯᱮᱭᱟ᱾" ᱱᱤᱭᱟᱹ ᱡᱮᱦᱮᱡᱠᱮᱞ ᱱᱟᱵᱤ ᱨᱮ ᱢᱮᱱᱫᱟ ᱡᱮ, "A new heart also will I give you, and a new spirit will I put within you." ᱢᱮᱛᱟᱜ ᱢᱮ, ᱱᱟᱣᱟ ᱚᱠᱟᱴᱟᱜ ᱢᱚᱱ ᱯᱨᱚᱵᱷᱩᱭ ᱮᱢᱚᱜ, ᱚᱱᱟ ᱫᱚ ᱯᱨᱚᱵᱷᱩᱭ ᱮᱢᱚᱜᱼᱟ᱾ ᱟᱵᱚ ᱱᱤᱡᱮᱛᱮ ᱥᱮ ᱱᱤᱡᱮᱨᱟᱜ ᱠᱟᱹᱢᱤ ᱛᱮᱫᱚ ᱵᱟᱵᱚᱱ ᱦᱟᱛᱟᱣ ᱫᱟᱲᱮᱭᱟᱜ ᱠᱟᱱᱟ᱾ ᱥᱚᱱᱚᱛ ᱡᱤᱣᱤ ᱜᱮ ᱚᱱᱟ ᱱᱟᱣᱟ ᱟᱨ ᱚᱱᱟ ᱡᱤᱞ ᱨᱮᱭᱟᱜ ᱢᱚᱱᱮ ᱵᱮᱱᱟᱣ ᱛᱟᱵᱚᱱᱟ᱾ ᱱᱚᱰᱮ ᱤᱝᱞᱤᱥ ᱛᱮ ᱢᱮᱱᱫᱟ ᱡᱮ, "Stony heart I will take away." ᱢᱟᱱᱮ ᱥᱴᱳᱱᱤ ᱢᱟᱱᱮ ᱯᱟᱛᱷᱚᱨ, ᱟᱵᱚᱣᱟᱜ ᱚᱱᱛᱚᱨ ᱫᱚ ᱯᱨᱚᱵᱷᱩᱭ ᱯᱟᱛᱷᱚᱨ ᱨᱮᱱᱟᱜ ᱚᱱᱟ ᱚᱱᱛᱚᱨ ᱫᱚᱭ ᱚᱪᱚᱜᱟ᱾ ᱯᱨᱚᱵᱷᱩ ᱫᱚ ᱱᱚᱝᱠᱟᱭ ᱰᱟᱭᱟᱜᱱᱳᱥ ᱫᱟ ᱥᱚᱥᱛᱚᱨ ᱠᱟᱛᱷᱟ ᱛᱮ, ᱢᱤᱫᱴᱮᱱ ᱦᱟᱨᱴ ᱫᱚ ᱥᱮ ᱚᱱᱛᱚᱨ ᱫᱚ ᱡᱩᱫᱤ ᱡᱟᱜᱚᱛᱤᱠ ᱨᱮᱢ ᱥᱮ ᱟᱵᱚᱨᱮᱱ ᱰᱟᱠᱛᱟᱨ ᱠᱚ ᱢᱤᱫᱴᱮᱱ ᱦᱟᱨᱴ ᱰᱤᱡᱤᱡᱽ ᱠᱚ ᱰᱟᱭᱟᱜᱱᱳᱥ ᱠᱷᱟᱡ ᱠᱚ ECG ᱭᱟ ᱥᱮ ᱠᱚ ᱤᱠᱳᱠᱟᱨᱰᱤᱭᱳᱜᱨᱟᱢᱟ ᱥᱮ ᱮᱱᱡᱤᱭᱳᱜᱨᱟᱢ, ᱱᱚᱝᱠᱟᱱᱟᱜ ᱟᱭᱢᱟ ᱢᱮᱰᱤᱠᱮᱞ ᱴᱮᱥᱴ ᱠᱚ ᱢᱮᱱᱟᱜᱼᱟ, ᱚᱠᱟ ᱦᱚᱛᱮ ᱛᱮᱫᱚ ᱦᱟᱨᱴ ᱨᱮᱱᱟᱜ ᱠᱚᱱᱰᱤᱥᱚᱱ ᱠᱚ ᱧᱮᱞ ᱧᱟᱢᱚᱜᱼᱟ ᱥᱮ ᱦᱟᱨᱴ ᱪᱮᱫ ᱞᱮᱠᱟᱱᱟ ᱚᱱᱟ ᱠᱚ ᱧᱮᱞ ᱧᱟᱢᱚᱜᱼᱟ, ᱟᱨ ᱚᱱᱟ ᱞᱮᱠᱟᱛᱮ ᱨᱟᱱ ᱠᱚ ᱮᱢᱚᱜᱼᱟ᱾ ᱢᱮᱱᱠᱷᱟᱱ ᱯᱨᱚᱵᱷᱩ ᱫᱚ ᱟᱭᱟᱜ ᱥᱚᱥᱛᱚᱨ ᱨᱮ ᱱᱚᱝᱠᱟ ᱦᱟᱨᱴ ᱮ ᱰᱟᱭᱟᱜᱱᱳᱥ ᱫᱟ ᱡᱮ ᱚᱱᱟ ᱥᱴᱳᱱᱤ ᱦᱟᱨᱴ ᱫᱚ ᱤᱧ ᱚᱪᱚᱜ ᱛᱟᱯᱮᱭᱟ ᱟᱨ ᱢᱤᱫᱴᱮᱡ ᱡᱤᱞ ᱨᱮᱭᱟᱜ ᱚᱱᱛᱚᱨ ᱜᱤᱧ ᱮᱢᱟ ᱯᱮᱭᱟ᱾ ᱟᱨ ᱱᱤᱭᱟᱹ ᱥᱴᱳᱱᱤ ᱦᱟᱨᱴ ᱥᱮ ᱱᱤᱭᱟᱹ ᱠᱮᱴᱮᱡ ᱚᱱᱛᱚᱨ ᱫᱚ ᱩᱱᱤ ᱢᱚᱥᱮ ᱟᱨ ᱯᱷᱟᱨᱟᱣᱟᱜ ᱜᱚᱞᱯᱚ ᱨᱮᱦᱚᱸ ᱵᱚᱱ ᱟᱸᱡᱚᱢ ᱟᱠᱟᱫᱟ ᱡᱮ ᱯᱷᱟᱨᱟᱣᱟᱜ ᱢᱚᱱ ᱫᱚ ᱠᱮᱴᱮᱡ ᱤᱫᱤᱭᱮᱱᱟ᱾ ᱮᱠᱥᱚᱰᱩᱥ ᱨᱮ ᱢᱮᱱᱟᱜᱼᱟ ᱱᱤᱭᱟᱹ ᱫᱚ, ᱮᱠᱥᱚᱰᱩᱥ 7 ᱦᱟᱹᱴᱤᱧ ᱨᱮ, ᱯᱷᱟᱨᱟᱣᱟᱜ ᱢᱚᱱ ᱫᱚ ᱠᱮᱴᱮᱡ ᱤᱫᱤᱭᱮᱱᱟ᱾ ᱚᱸᱰᱮ 10 ᱜᱚᱴᱮᱱ ᱢᱤᱫᱴᱮᱱ, ᱪᱮᱫ ᱠᱚ ᱢᱮᱛᱟᱜᱼᱟ, ᱯᱞᱮᱜ ᱥᱮ ᱚᱱᱟ ᱟᱜᱷᱟᱛ ᱚᱱᱟ ᱢᱤᱥᱚᱨ ᱨᱮ ᱯᱟᱲᱟᱣ ᱮᱱᱟ᱾ ᱮᱱᱛᱮ ᱯᱷᱟᱨᱟᱣᱟᱜ ᱢᱚᱱ ᱫᱚ ᱠᱮᱴᱮᱡ ᱤᱫᱤ ᱟᱠᱟᱫᱟ᱾ ᱢᱤᱫᱴᱮᱱ ᱦᱚᱲ ᱚᱠᱚᱭ ᱟᱹᱰᱤ ᱫᱷᱟᱣ ᱮ ᱥᱟᱹᱡᱟᱹᱭ ᱞᱮᱱ ᱨᱮᱦᱚᱸ ᱦᱚᱴᱚᱜ ᱮ ᱠᱮᱴᱮᱡ ᱛᱟᱭ, ᱩᱱᱤ ᱫᱚ ᱢᱤᱫ ᱜᱷᱟᱹᱲᱤ ᱛᱮᱜᱮ ᱛᱟᱞᱜᱟ ᱛᱩᱣᱟᱹᱜᱚᱜᱼᱟ ᱟᱨ ᱪᱮᱫ ᱵᱩᱜᱤᱭᱟᱜ ᱦᱚᱸ ᱵᱟᱹᱱᱩᱜ ᱟᱱᱟ᱾ ᱠᱟᱹᱣᱛᱩᱠ 19 ᱯᱟᱹᱦᱤᱞ ᱦᱟᱹᱴᱤᱧ ᱨᱮ ᱢᱮᱱᱫᱟ, ᱚᱠᱟᱴᱟᱜ ᱫᱚ ᱚᱱᱠᱟ, ᱚᱠᱟᱴᱟᱜ ᱠᱮᱴᱮᱡ ᱦᱟᱨᱴ ᱠᱟᱨᱚᱱ ᱛᱮ ᱯᱨᱚᱵᱷᱩ ᱫᱚ ᱢᱤᱥᱚᱨ ᱨᱮ ᱚᱱᱟ ᱟᱜᱷᱟᱛ ᱮ ᱟᱹᱜᱩ ᱞᱮᱫ᱾ ᱤᱱᱟᱹ ᱛᱟᱭᱚᱢᱮ ᱢᱮᱱᱫᱟ ᱡᱮ ᱵᱷᱟᱹᱜᱟᱹᱱ ᱜᱮᱭᱟ ᱩᱱᱤ ᱢᱟᱱᱣᱟ ᱫᱚ, ᱚᱱᱮ ᱩᱱᱤ ᱡᱟᱭᱡᱩᱜᱮ ᱵᱚᱛᱚᱨᱚᱜ ᱠᱟᱱ, ᱢᱮᱱᱠᱷᱟᱱ ᱟᱭᱟᱜ ᱢᱚᱱᱮ ᱠᱮᱴᱮᱡ ᱛᱟᱭ ᱦᱚᱲ ᱫᱚ ᱜᱷᱚᱴᱚᱱᱟ ᱨᱮ ᱧᱩᱨᱩᱜᱼᱟ᱾ ᱵᱷᱟᱹᱜᱟᱹᱱ ᱜᱮᱭᱟ ᱩᱱᱤ ᱦᱚᱲ, ᱚᱱᱮ ᱩᱱᱤ ᱡᱟᱭᱡᱩᱜᱮ ᱵᱚᱛᱚᱨᱚᱜ ᱠᱟᱱ ᱠᱟᱹᱢᱤ, ᱠᱟᱹᱭ ᱠᱷᱚᱱ ᱥᱮ ᱠᱟᱹᱭ ᱥᱮ ᱵᱟᱝ ᱪᱟᱞᱟᱜ ᱞᱟᱹᱜᱤᱫ᱾ ᱢᱮᱱᱠᱷᱟᱱ ᱟᱭᱟᱜ ᱢᱚᱱᱮ ᱠᱮᱴᱮᱡ ᱛᱟᱭ, ᱱᱚᱰᱮ ᱚᱱᱟ ᱢᱮᱱᱠᱷᱟᱱ ᱚᱠᱚᱭ ᱟᱭᱟᱜ ᱢᱚᱱ ᱚᱱᱟ ᱠᱟᱹᱭ ᱥᱮ ᱵᱟᱭ, ᱠᱟᱹᱭ ᱥᱮ ᱤᱫᱤᱭᱮᱫ ᱛᱟᱭ, ᱚᱱᱠᱟ ᱠᱮᱴᱮᱡ ᱜᱮ ᱛᱟᱭ, ᱩᱱᱤ ᱫᱚ ᱚᱱᱟ ᱜᱷᱚᱴᱚᱱᱟ ᱨᱮ ᱧᱩᱨᱩᱜᱼᱟ᱾ ᱠᱟᱹᱣᱛᱩᱠ ᱯᱩᱛᱷᱤ ᱨᱮ ᱱᱚᱝᱠᱟᱭ ᱢᱮᱱᱫᱟ ᱡᱮ, ᱟᱨᱦᱚᱸ ᱱᱚᱝᱠᱟᱭ ᱢᱮᱱᱫᱟ ᱡᱮ ᱢᱤᱫᱴᱮᱡ ᱦᱚᱲ ᱨᱮᱭᱟᱜ ᱢᱤᱫ ᱠᱮ ᱢᱤᱫ ᱦᱚᱨ ᱠᱚᱫᱚ ᱥᱚᱡᱷᱮ ᱜᱮᱛᱟᱭᱟ ᱟᱡ ᱱᱚᱡᱚᱨ ᱨᱮ, ᱢᱮᱱᱠᱷᱟᱱ ᱯᱨᱚᱵᱷᱩ ᱜᱮ ᱢᱚᱱ ᱠᱚᱭ ᱛᱩᱞᱟᱹ ᱵᱤᱰᱟᱹᱣᱟ᱾ ᱤᱧᱟᱹᱜ ᱱᱚᱡᱚᱨ ᱨᱮ ᱤᱧᱟᱹᱜ ᱦᱚᱨ ᱠᱚᱫᱚ ᱥᱚᱡᱷᱮ ᱜᱤᱧ ᱟᱹᱭᱠᱟᱹᱣ ᱫᱟ, ᱥᱮ ᱤᱧ ᱫᱚ ᱴᱷᱤᱠ ᱜᱤᱧ ᱧᱮᱞᱚᱜ ᱠᱟᱱᱟ, ᱢᱮᱱᱠᱷᱟᱱ ᱯᱨᱚᱵᱷᱩᱣᱟᱜ ᱱᱚᱡᱚᱨ ᱨᱮ ᱤᱧ ᱫᱚᱧ ᱪᱮᱫ ᱞᱮᱠᱟᱱᱟ? ᱢᱮᱱᱫᱟ ᱡᱮ ᱯᱨᱚᱵᱷᱩ ᱜᱮ ᱢᱚᱱ ᱠᱚᱭ ᱛᱩᱞᱟᱹ ᱵᱤᱰᱟᱹᱣᱟ᱾ ᱩᱱᱤ ᱜᱮ ᱢᱚᱱ ᱠᱚᱭ ᱛᱩᱞᱟᱹ ᱵᱤᱰᱟᱹᱣᱟ, ᱢᱮᱛᱟᱜ ᱢᱮ ᱥᱚᱝᱟ ᱢᱚᱱ ᱨᱮᱱᱟᱜ, ᱩᱱᱤᱭᱟᱜ ᱚᱱᱟ ᱢᱚᱱ ᱨᱮᱱᱟᱜ ᱳᱡᱚᱱ ᱫᱚ ᱪᱮᱫ? ᱮᱢᱱᱤ ᱟᱵᱚ ᱡᱩᱫᱤ ᱵᱚᱱ ᱧᱮᱞ ᱞᱮᱠᱷᱟᱱ ᱚᱱᱟ ᱯᱷᱤᱡᱤᱠᱮᱞ ᱦᱟᱨᱴ ᱚᱠᱟᱴᱟᱜ ᱢᱮᱱᱟᱜᱼᱟ, ᱚᱱᱟ ᱫᱚ 250 ᱠᱷᱚᱡ 350 ᱜᱨᱟᱢ ᱳᱡᱚᱱᱚᱜᱼᱟ᱾ ᱢᱮᱱᱠᱷᱟᱱ ᱟᱢᱟᱜ ᱢᱚᱱ ᱫᱚ ᱛᱤᱱᱟᱹᱜ ᱦᱟᱢᱟᱞᱟ, ᱚᱱᱟᱴᱟᱜ ᱥᱯᱤᱨᱤᱪᱩᱣᱟᱞ ᱦᱟᱨᱴ ᱫᱚ ᱛᱤᱱᱟᱹᱜ ᱦᱟᱢᱟᱞᱟ, ᱚᱱᱟ ᱫᱚ ᱯᱨᱚᱵᱷᱩ ᱜᱮᱭ ᱳᱡᱚᱱ ᱮᱫᱟ᱾ ᱟᱨᱦᱚᱸᱭ ᱢᱮᱱᱫᱟ ᱡᱮ ᱟᱢᱮᱢ ᱢᱮᱱ ᱞᱮᱠᱷᱟᱱ, ᱧᱮᱞ ᱢᱮ, ᱱᱚᱣᱟ ᱫᱚ ᱵᱟᱞᱮ ᱵᱟᱰᱟᱭ ᱠᱟᱱᱟ ᱢᱮᱱᱛᱮ, ᱢᱚᱱ ᱠᱚ ᱛᱩᱞᱟᱹᱣ ᱵᱤᱰᱟᱹᱣᱤᱡ ᱩᱱᱤ ᱵᱟᱝ ᱫᱚ ᱵᱟᱭ ᱵᱩᱡᱷᱟᱹᱣᱮᱫ? ᱟᱨ ᱟᱢᱟᱜ ᱡᱤᱣᱤ ᱦᱚᱨᱦᱚᱭᱤᱡ ᱩᱱᱤ ᱜᱮᱭ ᱵᱟᱰᱟᱭᱟ, ᱟᱨ ᱩᱱᱤ ᱫᱚ ᱢᱤᱫᱴᱮᱱ ᱢᱟᱱᱣᱟ ᱟᱭᱟᱜ ᱠᱟᱹᱢᱤ ᱞᱮᱠᱟᱭ ᱦᱟᱞᱟ ᱨᱩᱣᱟᱹᱲᱟᱭᱟ᱾ ᱠᱟᱹᱦᱩᱛᱩᱠ 14:12 ᱨᱮ ᱢᱮᱱᱫᱟ, 24, ᱡᱮ ᱢᱤᱫᱴᱮᱱ ᱯᱨᱚᱵᱷᱩ ᱚᱠᱚᱭ ᱢᱚᱱᱮ ᱛᱩᱞᱟᱹᱣ ᱵᱤᱰᱟᱹᱣ, ᱩᱱᱤ ᱫᱚ ᱪᱮᱫ ᱵᱟᱭ ᱵᱩᱡᱷᱟᱹᱣ ᱮᱫᱟ? ᱯᱨᱚᱵᱷᱩ ᱫᱚ ᱪᱮᱫ ᱵᱟᱭ ᱵᱩᱡᱷᱟᱹᱣ ᱮᱫᱟ ᱟᱢ ᱪᱮᱫ ᱠᱚᱢ ᱪᱤᱠᱟᱭᱮᱫᱟ, ᱪᱮᱫ ᱮᱢ ᱠᱟᱹᱢᱤᱭᱮᱫᱟ? ᱛᱚ ᱢᱤᱫᱴᱮᱱ ᱢᱟᱱᱣᱟ ᱟᱭᱟᱜ ᱠᱟᱹᱢᱤ ᱞᱮᱠᱟᱭ ᱦᱟᱞᱟ ᱨᱩᱣᱟᱹᱲᱟᱭ ᱠᱟᱱᱟ ᱯᱨᱚᱵᱷᱩ ᱫᱚ᱾ ᱟᱢᱮᱢ ᱵᱟᱹᱲᱤᱡ ᱮᱢ ᱠᱟᱹᱢᱤᱭᱮᱫᱟ ᱟᱢᱟᱜ ᱢᱚᱱ ᱨᱮ, ᱛᱟᱦᱞᱮ ᱫᱚ ᱚᱱᱠᱟ ᱜᱮ ᱟᱢᱟᱜ ᱦᱟᱞᱟ ᱨᱩᱣᱟᱹᱲᱚᱜ ᱦᱚᱸ ᱦᱩᱭᱩᱜ ᱛᱟᱢᱟ᱾ ᱤᱱᱟᱹ ᱛᱟᱭᱚᱢ ᱵᱚᱱ ᱧᱮᱞᱟ ᱡᱮ ᱢᱤᱫᱴᱮᱱ ᱦᱚᱲᱟᱜ ᱚᱱᱛᱚᱨ ᱥᱮ ᱢᱚᱱ ᱫᱚ ᱯᱨᱚᱵᱷᱩ ᱜᱮ ᱡᱷᱤᱡ ᱮᱫ ᱛᱟᱠᱚᱣᱟ᱾ ᱛᱮᱦᱮᱧ ᱵᱟᱹᱧ ᱵᱟᱰᱟᱭᱟ ᱛᱤᱱᱟᱹᱜ ᱦᱚᱲ ᱱᱚᱰᱮ ᱠᱚ ᱟᱸᱡᱚᱢ, ᱛᱤᱱᱟᱹᱜ ᱦᱚᱲ ᱞᱟᱭᱤᱵᱷ ᱨᱮ ᱢᱮᱱᱟᱜ ᱠᱚᱣᱟ ᱱᱤᱛᱚᱜ, ᱢᱮᱱᱠᱷᱟᱱ ᱟᱭᱢᱟ ᱟᱵᱚᱨᱮᱱ ᱢᱟᱱᱚᱛᱟᱱ ᱯᱟᱥᱴᱚᱨ ᱠᱚ ᱢᱮᱱᱟᱜ ᱠᱚᱣᱟ ᱟᱵᱚ ᱫᱤᱥᱚᱢ ᱨᱮ, ᱜᱚᱴᱟ ᱵᱟᱝᱞᱟᱫᱮᱥ, ᱵᱷᱟᱨᱚᱛ, ᱱᱮᱯᱟᱞ ᱨᱮ, ᱚᱠᱚᱭ ᱠᱚᱣᱟᱜ ᱠᱟᱛᱷᱟ ᱦᱚᱲ ᱠᱚ ᱟᱸᱡᱚᱢᱮᱫ ᱠᱟᱱᱟ᱾ ᱟᱨ ᱚᱱᱠᱟᱛᱮ ᱟᱭᱢᱟ ᱦᱚᱲ ᱯᱨᱚᱵᱷᱩ ᱢᱟᱹᱥᱤ ᱠᱚ ᱟᱛᱟᱝ ᱟᱠᱟᱫᱮ, ᱟᱛᱟᱝ ᱮᱫᱮ ᱠᱟᱱ ᱠᱚ, ᱯᱨᱚᱵᱷᱩ ᱜᱮ ᱩᱱᱠᱩᱣᱟᱜ ᱚᱱᱛᱚᱨ ᱮ ᱡᱷᱤᱡ ᱮᱫᱟ᱾ ᱟᱯᱚᱥᱛᱚᱞ ᱠᱟᱹᱢᱤ 16 ᱨᱮᱵᱚᱱ ᱧᱮᱞ ᱠᱷᱟᱡ, 14 ᱨᱮ, ᱡᱮ ᱱᱚᱰᱮ ᱢᱤᱫᱴᱮᱡ ᱚᱞ ᱟᱠᱟᱫᱟ ᱡᱮ, ᱟᱨ ᱞᱩᱫᱤᱭᱟ ᱧᱩᱛᱩᱢᱟᱱ ᱢᱤᱫᱴᱮᱱ ᱢᱟᱹᱭᱡᱤᱣ ᱫᱚᱭ ᱟᱸᱡᱚᱢ ᱠᱮᱫ ᱛᱟᱞᱮᱭᱟ᱾ ᱩᱱᱤ ᱫᱚ ᱛᱷᱩᱣᱟᱛᱤᱨᱟ ᱱᱟᱝᱜᱽᱨᱟᱦᱟ ᱨᱮᱱ ᱠᱩᱨᱥᱮ ᱵᱟᱦᱟ ᱨᱚᱝ ᱟᱹᱠᱷᱨᱤᱧᱤᱡ ᱟᱨ ᱤᱥᱚᱨ ᱥᱮᱵᱟᱣᱟᱭ ᱠᱟᱱ ᱢᱤᱫᱴᱮᱱ ᱢᱟᱹᱭᱡᱤᱣ ᱮ ᱛᱟᱦᱮᱸ ᱠᱟᱱᱟ᱾ ᱩᱱᱤᱭᱟᱜ ᱢᱚᱱ ᱫᱚ ᱯᱨᱚᱵᱷᱩᱭ ᱡᱷᱤᱡ ᱠᱮᱫ ᱛᱟᱭᱟ᱾ ᱯᱟᱹᱣᱞᱮ ᱨᱚᱲᱮᱫ ᱛᱟᱦᱮᱸ ᱠᱟᱱᱟ ᱠᱚ ᱦᱮᱛᱟᱣᱟᱜ ᱢᱮᱱᱛᱮ᱾ ᱱᱚᱰᱮ ᱢᱮᱱᱫᱟ ᱡᱮ ᱩᱱᱤ ᱚᱠᱚᱭᱴᱟᱜ ᱢᱟᱹᱭᱡᱤᱣ ᱞᱩᱫᱤᱭᱟ ᱢᱮᱱᱟᱭ, ᱚᱸᱰᱮ ᱯᱚᱞ, ᱞᱩᱠ ᱱᱩᱠᱩ ᱠᱚ ᱥᱮᱱ ᱞᱮᱱᱟ, ᱢᱮᱱᱠᱷᱟᱱ ᱱᱚᱰᱮ ᱩᱱᱤ ᱫᱚ ᱢᱤᱫᱴᱮᱡ ᱤᱥᱚᱨ ᱥᱮᱵᱟᱣᱟᱭ ᱢᱟᱹᱭᱡᱤᱣ ᱮ ᱛᱟᱦᱮᱸ ᱠᱟᱱᱟ, ᱟᱨ ᱩᱱᱤᱭᱟᱜ ᱢᱚᱱ ᱫᱚ ᱯᱨᱚᱵᱷᱩᱭ ᱡᱷᱤᱡ ᱠᱮᱫ ᱛᱟᱭᱟ᱾ ᱢᱤᱫᱴᱮᱡ ᱤᱥᱚᱨ ᱥᱮᱵᱟᱣᱟᱭ ᱦᱚᱲᱟᱜ ᱢᱚᱱ ᱫᱚ ᱯᱨᱚᱵᱷᱩ ᱜᱮᱭ ᱡᱷᱤᱡ ᱮᱫ ᱛᱟᱭᱟ᱾ ᱟᱨ ᱱᱚᱝᱠᱟ ᱞᱮᱠᱟᱜᱮ ᱤᱧ ᱢᱮᱱᱟ ᱡᱮ ᱱᱤᱭᱟᱹ ᱚᱱᱛᱚᱨ ᱨᱮᱱᱟᱜ ᱵᱚᱱ ᱪᱤᱱᱛᱟᱹᱭ ᱢᱟ᱾ ᱟᱨ ᱱᱤᱭᱟᱹ ᱚᱱᱛᱚᱨ ᱨᱮᱭᱟᱜ ᱵᱚᱱ ᱵᱩᱡᱷᱟᱹᱣ ᱢᱟ ᱡᱮ ᱱᱤᱭᱟᱹ ᱚᱱᱛᱚᱨ ᱫᱚ ᱱᱤᱛᱚᱜ ᱱᱤᱭᱟᱹ ᱥᱤᱪᱩᱭᱮᱥᱚᱱ ᱨᱮ ᱚᱠᱟ ᱡᱟᱭᱜᱟ ᱨᱮ ᱢᱮᱱᱟᱜ ᱵᱚᱱᱟ᱾ ᱟᱨ ᱛᱷᱚᱲᱟ ᱜᱟᱱ ᱵᱟᱨᱭᱟ ᱥᱚᱥᱛᱚᱨ ᱠᱷᱚᱱᱟᱜ ᱠᱟᱛᱷᱟᱧ ᱨᱚᱲ ᱛᱮᱜᱮᱧ ᱢᱩᱪᱟᱹᱫᱟ, ᱡᱮ ᱵᱷᱟᱹᱜᱤ ᱦᱚᱲ ᱫᱚ ᱟᱭᱟᱜ ᱢᱚᱱ ᱨᱮᱭᱟᱜ ᱵᱷᱟᱹᱜᱤ ᱵᱟᱵᱟᱭᱟᱜ ᱠᱷᱚᱱ ᱵᱷᱟᱹᱜᱤᱭᱟᱜ ᱮ ᱩᱰᱩᱠᱟ, ᱟᱨ ᱵᱟᱹᱲᱤᱡ ᱦᱚᱲ ᱫᱚ ᱟᱭᱟᱜ ᱵᱟᱹᱲᱤᱡ ᱵᱟᱵᱟᱭᱟᱜ ᱠᱷᱚᱱ ᱵᱟᱹᱲᱤᱡᱟᱜ ᱮ ᱩᱰᱩᱠᱟ᱾ ᱢᱟᱛᱷᱟᱭ 35 ᱠᱟᱹᱞᱤᱧ ᱨᱮ ᱯᱨᱚᱵᱷᱩ ᱡᱤᱥᱩ ᱢᱟᱹᱥᱤ ᱜᱮ ᱱᱤᱭᱟᱹᱭ ᱢᱮᱱᱫᱟ ᱡᱮ ᱢᱤᱫᱴᱮᱡ ᱦᱚᱲ ᱡᱮ ᱵᱟᱹᱲᱤᱡᱟᱜ ᱮ ᱨᱚᱲ ᱫᱟ, ᱮᱱᱛᱮ ᱟᱭᱟᱜ ᱢᱚᱱ ᱨᱮ ᱵᱟᱹᱲᱤᱡ ᱵᱟᱵᱟᱭᱟᱜ ᱢᱮᱱᱟᱜ ᱛᱟᱭᱟ᱾ ᱟᱨ ᱢᱤᱫᱴᱮᱡ ᱦᱚᱲ ᱡᱮ ᱵᱷᱟᱜᱮᱭᱟᱜ ᱮ ᱨᱚᱲ ᱫᱟ, ᱮᱱᱛᱮ ᱟᱭᱟᱜ ᱢᱚᱱ ᱨᱮ ᱚᱱᱟ ᱵᱷᱟᱹᱜᱤ ᱵᱟᱵᱟᱭᱟᱜ ᱠᱚᱫᱚ ᱢᱮᱱᱟᱜ ᱛᱟᱭᱟ᱾ ᱚᱱᱟ ᱤᱭᱟᱹᱛᱮ ᱟᱵᱚᱣᱟᱜ ᱢᱚᱱ ᱨᱮ ᱵᱷᱟᱜᱮᱭᱟᱜ ᱵᱚᱱ ᱵᱟᱭᱫᱟ ᱥᱮ ᱵᱟᱹᱲᱤᱡᱟᱜ ᱵᱚᱱ ᱵᱟᱭᱫᱟ᱾ ᱟᱨ ᱱᱤᱛᱚᱜ ᱢᱮᱱᱫᱟ ᱡᱚᱦᱟᱱ 3:3 ᱨᱮ ᱯᱨᱚᱵᱷᱩᱭ ᱢᱮᱱᱫᱟ ᱡᱮ ᱥᱟᱹᱨᱤ ᱥᱟᱹᱨᱤ ᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱠᱟᱨᱛᱮ ᱵᱟᱭ ᱡᱟᱱᱟᱢ ᱞᱮᱱᱠᱷᱟᱱ ᱤᱥᱥᱚᱨᱟᱜ ᱨᱟᱡᱽ ᱫᱚ ᱚᱦᱚᱭ ᱧᱮᱞ ᱛᱟᱢᱟ᱾ ᱱᱤᱭᱟᱹ ᱫᱚᱥᱟᱨ ᱠᱟᱭᱛᱮ ᱡᱟᱱᱟᱢ, ᱱᱤᱭᱟᱹ ᱢᱚᱱ ᱨᱮᱱᱟᱜ ᱚᱠᱟᱴᱟᱜ ᱠᱚ ᱢᱮᱱᱮᱫ ᱡᱮ ᱟᱯᱮᱭᱟᱜ ᱢᱚᱱ ᱫᱚ ᱚᱱᱟ ᱥᱟᱨᱠᱟᱢᱥᱤᱥᱚᱱ ᱞᱟᱜᱟᱜᱼᱟ, ᱢᱮᱛᱟᱜ ᱢᱮ ᱢᱚᱱ ᱟᱯᱮᱭᱟᱜ ᱠᱷᱟᱛᱱᱟ ᱞᱟᱜᱟᱜᱼᱟ, ᱟᱯᱮᱭᱟᱜ ᱢᱚᱱ ᱡᱟᱛᱮ, ᱢᱚᱱ ᱨᱮᱱᱟᱜ ᱡᱟᱛᱮ ᱱᱟᱣᱟ ᱡᱟᱱᱟᱢ ᱦᱩᱭᱩᱜ, ᱛᱟᱦᱞᱮ ᱟᱵᱚ ᱚᱱᱟ ᱤᱥᱥᱚᱨᱟᱜ ᱨᱟᱡᱽ ᱫᱚᱵᱚᱱ ᱧᱮᱞ ᱧᱟᱢ ᱫᱟᱲᱮᱭᱟᱜᱼᱟ᱾ ᱟᱭᱢᱟ ᱥᱟᱨᱦᱟᱣ ᱟᱨ ᱜᱩᱱᱢᱟᱱ ᱡᱚᱦᱟᱨᱤᱧ ᱮᱢᱟᱯᱮ ᱠᱟᱱᱟ᱾ ᱟᱨ ᱵᱤᱥᱮᱥ ᱠᱟᱭᱛᱮ ᱛᱮᱦᱮᱧ ᱯᱟᱥᱴᱚᱨ ᱥᱩᱥᱤᱞ ᱠᱩᱢᱟᱨ ᱢᱟᱨᱰᱤ ᱟᱨ BNLC ᱨᱮᱱ ᱮᱰᱢᱤᱱᱤᱥᱴᱨᱮᱴᱚᱨ ᱢᱤᱥᱴᱟᱨ ᱮᱱᱚᱥ ᱦᱮᱢᱵᱨᱚᱢ ᱢᱤᱫᱴᱮᱡ ᱢᱚᱡᱽ ᱟᱹᱛ ᱠᱤᱱ ᱮᱢᱟᱫᱤᱧᱟ ᱱᱤᱭᱟᱹ ᱪᱮᱱᱮᱞ ᱦᱚᱛᱮᱛᱮ ᱨᱚᱲ ᱨᱮᱱᱟᱜ᱾ ᱟᱨ ᱚᱱᱟ ᱨᱚᱲᱤᱧ ᱠᱩᱨᱩᱢᱩᱴᱩ ᱠᱮᱫᱟ᱾ ᱵᱟᱹᱧ ᱵᱟᱲᱟᱭᱟ ᱛᱤᱱᱟᱹᱜ ᱟᱸᱴ ᱦᱩᱭ ᱟᱠᱟᱱᱟ, ᱢᱮᱱᱠᱷᱟᱱ ᱯᱨᱚᱵᱷᱩ ᱡᱟᱛᱮ ᱟᱭᱟᱜ ᱠᱟᱛᱷᱟ ᱦᱚᱛᱮᱛᱮ ᱱᱤᱭᱟᱹ ᱚᱠᱛᱮ ᱨᱮ ᱟᱵᱚ ᱡᱚᱛᱚ ᱦᱚᱲᱟᱜ ᱚᱱᱛᱚᱨᱮ ᱡᱷᱤᱡ ᱟᱨ ᱱᱤᱭᱟᱹ 5000 ᱪᱮᱛᱟᱱ ᱦᱚᱲ ᱠᱚ ᱜᱚᱡ ᱮᱱᱟ᱾ ᱵᱟᱹᱧ ᱵᱟᱲᱟᱭᱟ ᱛᱤᱱᱟᱹᱜ, ᱟᱨ ᱜᱚᱴᱟ ᱫᱷᱟᱹᱨᱛᱤ ᱨᱮ ᱢᱤᱫᱴᱮᱱ ᱡᱩᱫᱟᱹ ᱨᱚᱠᱚᱢ ᱥᱤᱪᱩᱭᱮᱥᱚᱱ ᱛᱮᱭᱟᱨ ᱟᱠᱟᱱᱟ ᱱᱤᱭᱟᱹ ᱯᱮᱱᱰᱮᱢᱤᱠ ᱠᱟᱨᱚᱱ ᱛᱮ᱾ ᱟᱨ ᱱᱤᱭᱟᱹ ᱚᱠᱛᱮ ᱨᱮ ᱟᱵᱚ ᱟᱨᱦᱚᱸ ᱞᱟᱜᱟᱣ ᱵᱚᱱᱟ, ᱱᱤᱭᱟᱹ ᱚᱠᱛᱮ ᱟᱵᱚ ᱯᱟᱹᱦᱤᱞ ᱨᱮ ᱟᱵᱚᱣᱟᱜ ᱢᱚᱱ ᱫᱚ ᱥᱟᱯᱷᱟ ᱞᱟᱜᱟᱣ ᱞᱟᱜᱟᱣ ᱛᱟᱵᱚᱱᱟ ᱟᱨ ᱟᱵᱚᱣᱟᱜ ᱢᱚᱱ ᱠᱷᱚᱱ ᱯᱨᱚᱵᱷᱩ ᱦᱚᱦᱚᱣᱟᱭ ᱞᱟᱜᱟᱜᱼᱟ᱾ ᱱᱤᱭᱟᱹᱜᱮ ᱡᱚᱛᱚ ᱠᱚ ᱡᱚᱦᱟᱨ ᱤᱧ ᱥᱮᱫ ᱠᱷᱚᱱ ᱟᱨ ᱵᱟᱝᱞᱟ ᱫᱤᱥᱚᱢ ᱠᱷᱚᱱ ᱟᱨ BNLC church ᱥᱮᱫ ᱠᱷᱚᱱ ᱡᱚᱛᱚ ᱠᱚ ᱡᱚᱦᱟᱨ᱾ ᱟᱹᱰᱤ ᱟᱭᱢᱟ ᱥᱟᱨᱦᱟᱣ, ᱰᱚᱠᱴᱚᱨ ᱥᱩᱦᱮᱞ ᱢᱟᱨᱰᱤ᱾ ᱟᱨ ᱵᱟᱝᱞᱟ ᱫᱤᱥᱚᱢ ᱠᱷᱚᱱ ᱟᱹᱰᱤ ᱢᱚᱡᱽ ᱥᱚᱥᱛᱚᱨ ᱨᱮᱱᱟᱜ ᱠᱟᱛᱷᱟᱢ ᱞᱟᱹᱭᱟᱫ ᱵᱚᱱᱟ᱾ ᱟᱨ ᱡᱚᱛᱚ ᱠᱷᱚᱱ ᱢᱚᱡᱽ ᱠᱟᱛᱷᱟ ᱫᱚ, ᱡᱮᱭᱥᱮ ᱟᱢ ᱢᱮᱰᱤᱠᱮᱞ ᱰᱚᱠᱴᱚᱨ ᱠᱟᱱᱟᱢ, ᱦᱟᱨᱴ, ᱦᱟᱞᱟᱝᱠᱤ ᱢᱚᱱᱮ ᱤᱭᱟᱹ ᱥᱟᱱᱛᱟᱞᱤ ᱛᱮᱫᱚ ᱯᱟᱥᱮᱡ ᱚᱱᱛᱚᱨᱮ ᱢᱮᱱᱫᱟ, ᱱᱚᱣᱟ ᱚᱠᱟ ᱵᱟᱭᱵᱮᱞ ᱨᱮ ᱢᱮᱱᱮᱫ ᱚᱱᱟ ᱫᱚ, ᱢᱮᱱᱠᱷᱟᱱ ᱤᱝᱞᱤᱥ ᱨᱮᱫᱚ ᱵᱟᱱᱟᱨ ᱜᱮ ᱦᱟᱨᱴ ᱮ ᱢᱮᱱᱮᱫ ᱠᱟᱱᱟ᱾ ᱟᱨ ᱦᱟᱨᱴ ᱫᱚ ᱡᱮᱭᱥᱮ ᱟᱹᱰᱤ ᱛᱮᱫ ᱟᱹᱰᱤ ᱤᱢᱯᱚᱨᱴᱮᱱᱴ ᱡᱤᱱᱤᱥ ᱠᱟᱱᱟ᱾ ᱟᱨ ᱚᱱᱟ ᱤᱭᱟᱹ ᱛᱮᱜᱮ ᱥᱚᱥᱛᱚᱨ ᱨᱮᱦᱚᱸ ᱟᱵᱚᱣᱟᱜ ᱱᱚᱣᱟ ᱚᱠᱟ ᱢᱚᱱᱮ ᱚᱱᱛᱚᱨ, ᱚᱱᱟ ᱫᱚ ᱡᱮᱢᱚᱱ ᱨᱩᱠᱷᱤᱭᱟᱹ ᱠᱟᱛᱮ ᱵᱚᱱ ᱫᱚᱦᱚᱭ᱾ ᱟᱫᱚ ᱟᱹᱰᱤ ᱛᱮᱫ ᱟᱹᱰᱤ ᱫᱟᱢᱟᱱᱟᱜ ᱠᱟᱛᱷᱟ, ᱥᱚᱥᱛᱚᱨ ᱨᱮᱱᱟᱜ ᱠᱟᱛᱷᱟᱢ ᱞᱟᱹᱭ ᱟᱸᱡᱚᱢᱟᱫ ᱵᱚᱱᱟ᱾ ᱟᱨ ᱤᱧ ᱫᱚ ᱱᱚᱝᱠᱟᱧ ᱢᱮᱱᱟ, ᱤᱛᱟᱹ ᱮᱨᱚᱜ ᱫᱚ ᱡᱟᱦᱟᱸ ᱞᱮᱠᱟᱱ ᱜᱮ, ᱤᱛᱟᱹ ᱵᱷᱟᱜᱮ ᱜᱮ ᱠᱷᱟᱱ ᱫᱚ ᱢᱚᱡᱽ ᱜᱮ ᱡᱚ ᱫᱚ ᱦᱤᱡᱩᱜᱼᱟ᱾ ᱟᱫᱚ ᱚᱱᱟ ᱤᱭᱟᱹᱛᱮ ᱤᱛᱟᱹ ᱮᱨᱚᱜ ᱠᱚᱫᱚ ᱵᱟᱵᱚᱱ ᱧᱮᱞ ᱠᱚᱣᱟ, ᱚᱠᱚᱭᱮ ᱨᱚᱲ ᱮᱫᱟ, ᱪᱮᱫ ᱞᱮᱠᱟᱭ ᱨᱚᱲ ᱮᱫᱟ, ᱢᱮᱱᱠᱷᱟᱱ ᱤᱥᱥᱚᱨᱟᱜ ᱠᱟᱛᱷᱟ ᱚᱠᱟ ᱫᱚ ᱢᱚᱱᱮ ᱚᱱᱛᱚᱨ ᱨᱮ ᱛᱮᱦᱮᱧ ᱧᱩᱨᱦᱟᱹᱣ ᱟᱠᱟᱱ, ᱚᱱᱟ ᱫᱮᱱ ᱵᱚᱱ ᱡᱚ ᱵᱟᱦᱟ ᱦᱚᱪᱚᱣᱟᱜᱼᱟ᱾ ᱟᱫᱚ ᱟᱹᱰᱤ ᱛᱮᱫ ᱟᱹᱰᱤ ᱟᱭᱢᱟ ᱥᱟᱨᱦᱟᱣ ᱟᱢ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱟᱨ ᱦᱤᱡᱩᱜ ᱠᱟᱱ ᱫᱤᱱ ᱨᱮ ᱟᱨᱦᱚᱸ ᱞᱮ ᱟᱥᱚᱜ ᱠᱟᱱᱟ, ᱟᱨᱦᱚᱸ ᱱᱚᱝᱠᱟ ᱵᱟᱹᱲᱛᱤ ᱟᱹᱛ ᱟᱨ ᱚᱯᱥᱚᱨ ᱞᱮ ᱧᱟᱢᱟ ᱡᱮ ᱟᱢ ᱥᱚᱥᱛᱚᱨ ᱨᱮᱱᱟᱜ ᱠᱟᱛᱷᱟ ᱠᱷᱚᱱ ᱟᱨᱦᱚᱸᱢ ᱦᱟᱹᱴᱤᱧ ᱫᱟᱲᱮᱭᱟᱜ᱾ ᱟᱹᱰᱤ ᱡᱟᱹᱨᱩᱲ ᱜᱮᱭᱟ ᱛᱮᱦᱮᱧ ᱱᱚᱣᱟ ᱥᱚᱢᱚᱭ ᱨᱮ ᱮᱠᱮᱱ ᱯᱟᱥᱴᱚᱨ ᱠᱚ ᱠᱷᱚᱱ ᱫᱚ ᱵᱟᱝ, ᱵᱤᱪᱠᱚᱢ ᱵᱟᱹᱠᱤ ᱡᱩᱫᱟᱹ ᱡᱩᱫᱟᱹ ᱟᱯᱮ ᱡᱟᱦᱟᱱᱟᱜ ᱡᱩᱫᱟᱹ ᱡᱩᱫᱟᱹ ᱯᱨᱚᱯᱷᱮᱥᱚᱱ ᱨᱮ ᱢᱮᱱᱟᱜ ᱯᱮ, ᱰᱚᱠᱴᱚᱨ ᱫᱚ, ᱴᱤᱪᱟᱨ ᱫᱚ, ᱟᱯᱮ ᱦᱚᱸ ᱱᱤᱛᱚᱜ ᱥᱚᱥᱛᱚᱨ ᱨᱮᱱᱟᱜ ᱠᱟᱛᱷᱟ ᱥᱮᱫ ᱞᱮᱠᱟᱛᱮ ᱡᱚᱛᱚ ᱦᱚᱲ ᱵᱚᱱ ᱠᱮᱴᱮᱡ ᱤᱫᱤᱜᱼᱟ᱾ ᱟᱨ ᱡᱚᱛᱚ ᱦᱚᱲ ᱜᱮ ᱤᱥᱥᱚᱨ ᱵᱟᱵᱟᱭ ᱦᱚᱦᱚ ᱟᱠᱟᱫ ᱵᱚᱱᱟ ᱩᱱᱤᱭᱟᱜ ᱥᱚᱥᱛᱚᱨ ᱨᱮᱱᱟᱜ ᱠᱟᱛᱷᱟ ᱞᱟᱹᱭ ᱯᱟᱥᱱᱟᱣ ᱞᱟᱹᱜᱤᱫ ᱫᱚ᱾ ᱟᱫᱚ ᱟᱨ ᱢᱤᱫ ᱫᱚᱢ ᱟᱹᱰᱤ ᱟᱭᱢᱟ ᱥᱟᱨᱦᱟᱣ᱾ ᱟᱨ ᱱᱤᱛᱚᱜ ᱟᱢ ᱴᱷᱮᱡ ᱠᱷᱚᱡ ᱫᱚ ᱵᱤᱫᱟᱹᱧ ᱦᱟᱛᱟᱣ ᱮᱫᱟ᱾ ᱟᱫᱚᱢ ᱡᱚᱲᱟᱣᱮᱱ ᱤᱭᱟᱹᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱢ ᱦᱚᱸ ᱥᱟᱨᱦᱟᱣ, ᱤᱧ ᱥᱚᱸᱜᱮ ᱤᱧᱮᱢ ᱡᱚᱲᱟᱣ ᱠᱤᱫᱤᱧ ᱛᱮ᱾ ᱴᱷᱤᱠ ᱜᱮᱭᱟ, ᱴᱷᱤᱠ ᱜᱮᱭᱟ᱾ ᱟᱫᱚ ᱟᱹᱰᱤ ᱛᱮᱫ ᱟᱹᱰᱤ ᱟᱭᱢᱟ ᱥᱟᱨᱦᱟᱣ ᱵᱟᱹᱠᱤ ᱟᱯᱮ ᱯᱮ ᱡᱚᱲᱟᱣ ᱟᱠᱟᱱ ᱛᱟᱵᱚᱱ ᱚᱱᱟ ᱞᱟᱹᱜᱤᱫ ᱛᱮ᱾ ᱟᱨ ᱱᱚᱰᱮ ᱧᱮᱞ ᱫᱟ ᱡᱩᱫᱟᱹ ᱡᱩᱫᱟᱹ ᱡᱟᱭᱜᱟ ᱠᱷᱚᱱ ᱵᱚᱱ ᱡᱚᱲᱟᱣ ᱟᱠᱟᱱᱟ, ᱢᱚᱴᱟᱢᱩᱴᱤᱧ ᱢᱮᱱᱫᱟ ᱮᱠᱫᱚᱢ ᱜᱚᱴᱟ ᱡᱟᱭᱜᱟ ᱠᱷᱚᱱ ᱢᱮᱱᱟᱜ ᱵᱚᱱᱟ᱾ ᱱᱮᱯᱟᱞ ᱠᱚᱨᱮ ᱠᱷᱚᱱ, ᱵᱚᱨᱫᱷᱚᱢᱟᱱ ᱠᱷᱚᱱ ᱤᱧ ᱧᱮᱞ ᱠᱮᱫᱮᱭᱟ ᱢᱤᱫ ᱦᱚᱲ ᱱᱚᱰᱮ ᱡᱚᱭᱮᱱ ᱟᱠᱟᱫ ᱛᱟᱵᱚᱱᱟ᱾ ᱯᱩᱨᱱᱤᱭᱟ ᱠᱷᱚᱱ, ᱵᱤᱦᱟᱨ ᱠᱷᱚᱱ, ᱡᱷᱟᱲᱠᱷᱚᱸᱰ ᱠᱷᱚᱱ, ᱛᱮᱦᱮᱧ ᱜᱮ ᱯᱨᱳᱜᱨᱟᱢ ᱞᱟᱦᱟᱨᱮ ᱢᱤᱫᱴᱮᱡ ᱵᱚᱭᱦᱟᱭ ᱯᱷᱳᱱ ᱟᱹᱫᱤᱧ ᱛᱟᱦᱮᱸ ᱠᱟᱱᱟ, ᱵᱟᱵᱞᱩ ᱴᱩᱰᱩ, ᱟᱥᱟᱢ ᱠᱷᱚᱱ ᱯᱷᱳᱱ ᱟᱹᱫᱤᱧ ᱛᱟᱦᱮᱸ ᱠᱟᱱᱟ, ᱟᱨ ᱚᱸᱰᱮ ᱦᱚᱸ ᱯᱨᱳᱜᱨᱟᱢ ᱠᱚ ᱧᱮᱞ ᱮᱫᱟ᱾ ᱟᱨ ᱱᱚᱝᱠᱟ ᱞᱮᱠᱟᱛᱮ ᱜᱚᱴᱟ ᱡᱟᱭᱜᱟ ᱨᱮᱜᱮ, ᱚᱠᱟ ᱫᱚ ᱞᱟᱭᱤᱵᱷ ᱛᱟᱦᱮᱱ, ᱞᱟᱭᱤᱵᱷ ᱪᱟᱞᱟᱜ ᱡᱚᱠᱷᱮᱡ ᱫᱚ ᱡᱚᱛᱚ ᱦᱚᱲ ᱵᱟᱠᱚ ᱡᱚᱭᱮᱱ ᱫᱟᱲᱮᱭᱟᱜ ᱠᱟᱱᱟ, ᱢᱮᱱᱠᱷᱟᱱ ᱛᱟᱭᱚᱢ ᱫᱟᱜ ᱛᱮᱠᱚ ᱟᱨᱦᱚᱸ ᱠᱚ ᱧᱮᱞᱮᱫ ᱠᱟᱱᱟ᱾ ᱟᱨ ᱱᱚᱣᱟ ᱜᱮ ᱟᱥ ᱟᱨ ᱵᱷᱚᱨᱥᱟ ᱢᱮᱱᱟᱜ ᱛᱟᱵᱚᱱᱟ, ᱦᱤᱡᱩᱜ ᱠᱟᱱ ᱫᱤᱱ ᱨᱮ ᱱᱚᱣᱟ ᱯᱨᱳᱜᱨᱟᱢ ᱦᱚᱛᱮ ᱛᱮ ᱡᱮᱢᱚᱱ ᱤᱥᱥᱚᱨᱟᱜ ᱠᱟᱛᱷᱟ ᱫᱚ ᱜᱚᱴᱟ ᱡᱟᱭᱜᱟ ᱨᱮᱵᱚᱱ ᱯᱟᱥᱱᱟᱣ ᱫᱟᱲᱮᱭᱟᱜ᱾ ᱢᱤᱫᱴᱮᱱ ᱮᱱᱟᱣᱩᱱᱥᱢᱮᱱᱴ ᱨᱮᱱᱟᱝ ᱡᱤᱱᱤᱥ ᱢᱮᱱᱟᱜᱼᱟ᱾ ᱦᱤᱡᱩᱜ ᱠᱟᱱ ᱢᱚᱝᱜᱚᱞ ᱵᱟᱨ ᱦᱤᱞᱳᱜ ᱢᱤᱫᱴᱮᱡ ᱜᱞᱳᱵᱟᱞ ᱰᱮ ᱚᱯᱷ ᱯᱨᱮᱭᱟᱨ ᱫᱚᱦᱚ ᱟᱠᱟᱱᱟ᱾ ᱜᱞᱳᱵᱟᱞ ᱰᱮ ᱚᱯᱷ ᱯᱨᱮᱭᱟᱨ 7 ᱵᱟᱡᱟ ᱠᱷᱚᱱ 8 ᱵᱟᱡᱟ ᱤᱱᱰᱤᱭᱟ ᱴᱟᱭᱤᱢ ᱞᱮᱠᱟ ᱫᱷᱟᱨᱟᱛᱮ, 7 ᱠᱷᱚᱱ 8 ᱵᱟᱡᱟ ᱱᱚᱰᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱟᱫᱚ ᱡᱚᱛᱚ ᱦᱚᱲ ᱵᱚᱱ ᱡᱚᱭᱮᱱᱟ ᱱᱚᱣᱟ ᱯᱨᱳᱜᱨᱟᱢ ᱨᱮ, ᱱᱚᱣᱟ ᱠᱚᱭᱡᱚᱝ ᱨᱮ ᱥᱮᱛᱟᱜ 7 ᱵᱟᱡᱟ᱾ ᱵᱟᱰᱟᱭ ᱜᱮᱭᱟᱵᱚᱱ 4MS ᱠᱚᱭᱡᱚᱝ, 4MS, 4 ᱢᱤᱱᱤᱴ ᱞᱟᱹᱜᱤᱫ ᱵᱚᱱ ᱠᱚᱭ ᱡᱚᱝ ᱮᱫᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ, S, 4S ᱞᱟᱹᱜᱤᱫ ᱵᱚᱱ ᱠᱚᱭᱮᱫ ᱠᱟᱱᱟ᱾ 4MS ᱠᱚᱭ ᱡᱚᱝ ᱫᱚ ᱥᱮᱛᱟᱜ ᱨᱮᱵᱚᱱ ᱠᱚᱭᱮᱫ ᱠᱟᱱᱟ, ᱟᱨ ᱵᱚᱱ ᱠᱚᱭᱮᱫ ᱠᱟᱱᱟ ᱡᱮᱢᱚᱱ ᱟᱵᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱤᱥᱥᱚᱨ ᱵᱟᱵᱟᱭ ᱮᱢᱟ ᱵᱚᱱ, ᱚᱱᱟ ᱞᱟᱹᱜᱤᱫ ᱵᱚᱱ ᱠᱷᱚᱡᱚᱜ ᱠᱟᱱᱟ᱾ ᱟᱫᱚ ᱤᱧ ᱢᱮᱱᱟ ᱡᱮ ᱥᱮᱛᱟᱜ ᱛᱷᱚᱲᱟ ᱩᱥᱟᱹᱨᱟ ᱧᱚᱜ ᱜᱮᱭᱟ, ᱟᱫᱚ ᱚᱱᱟ ᱤᱭᱟᱹᱛᱮ ᱡᱟᱦᱟᱱ ᱚᱥᱩᱵᱤᱫᱷᱟ ᱡᱮᱢᱚᱱ ᱟᱞᱚ ᱦᱩᱭᱩᱜ, ᱩᱥᱟᱹᱨᱟ ᱵᱚᱱ ᱵᱮᱨᱮᱫᱼᱟ ᱩᱱ ᱦᱤᱞᱳᱜ ᱫᱚ ᱟᱨ ᱵᱚᱱ ᱡᱚᱭᱮᱱᱟ᱾ ᱱᱚᱣᱟ ᱫᱚ ᱡᱩᱢ ᱨᱮ ᱦᱩᱭᱩᱜ ᱠᱟᱱᱟ᱾ ᱚᱦᱚᱧ ᱢᱮᱱ ᱠᱮᱭᱟ ᱛᱤᱱᱟᱹᱜ ᱦᱚᱲ ᱵᱚᱱ ᱵᱟᱰᱟᱭᱟ ᱡᱩᱢ ᱥᱚᱯᱷᱴᱣᱮᱭᱟᱨ, ᱟᱹᱰᱤ ᱟᱞᱜᱟ ᱜᱮᱭᱟ᱾ ᱟᱨ ᱢᱤᱫ ᱵᱟᱨ ᱤᱱᱥᱴᱨᱟᱠᱥᱚᱱ ᱯᱟᱥᱮᱡ ᱤᱧ ᱮᱢ ᱨᱮᱱᱟᱜ ᱤᱧ ᱠᱩᱨᱩᱢᱩᱴᱩᱭᱟ, ᱡᱟᱦᱟᱸᱭ ᱦᱚᱲ ᱵᱟᱯᱮ ᱵᱮᱵᱚᱦᱟᱨ ᱟᱠᱟᱫ ᱱᱚᱣᱟ ᱥᱚᱯᱷᱴᱣᱮᱭᱟᱨ᱾ ᱡᱩᱢ ᱨᱮᱯᱮ ᱡᱚᱭᱮᱱ ᱫᱟᱲᱮᱭᱟᱜᱼᱟ, ᱟᱨ ᱡᱩᱢ ᱨᱮ ᱡᱚᱭᱮᱱ ᱠᱟᱛᱮ ᱡᱚᱛᱚ ᱦᱚᱲᱟᱜ ᱠᱟᱛᱷᱟ ᱵᱚᱱ ᱟᱸᱡᱚᱢ ᱫᱟᱲᱮᱭᱟᱜᱼᱟ, ᱡᱚᱛᱚ ᱦᱚᱲ ᱵᱚᱱ ᱧᱮᱞ ᱫᱟᱲᱮᱭᱟᱠᱚᱣᱟ᱾ ᱵᱷᱤᱰᱤᱭᱳ ᱠᱚᱞ ᱠᱟᱱᱟ, ᱱᱚᱣᱟ ᱫᱚ ᱟᱹᱰᱤ ᱛᱮᱫ ᱟᱹᱰᱤ ᱵᱷᱟᱜᱮ ᱥᱚᱯᱷᱴᱣᱮᱭᱟᱨ ᱠᱟᱱᱟ᱾ ᱟᱨ ᱱᱚᱣᱟ ᱥᱚᱯᱷᱴᱣᱮᱭᱟᱨ ᱤᱭᱟᱹ ᱛᱮᱜᱮ ᱱᱤᱛᱚᱜ ᱞᱚᱠᱰᱟᱣᱩᱱ ᱠᱟᱨᱚᱱ ᱛᱮᱦᱚᱸ ᱦᱚᱲ ᱡᱩᱫᱟᱹ ᱡᱩᱫᱟᱹ ᱡᱟᱭᱜᱟ ᱠᱷᱚᱱ ᱵᱚᱱ ᱜᱟᱞᱢᱟᱨᱟᱣ ᱫᱟᱲᱮᱭᱟᱜ ᱠᱟᱱᱟ᱾ ᱟᱫᱚ ᱡᱮᱭᱥᱮ ᱡᱩᱫᱤ ᱵᱚᱱ ᱧᱮᱞ ᱞᱮᱠᱷᱟᱡ ᱱᱚᱰᱮ ᱡᱩᱢ ᱢᱤᱫᱴᱮᱡ ᱥᱚᱯᱷᱴᱣᱮᱭᱟᱨ, ᱚᱱᱟ ᱨᱮᱱᱟᱜ ᱚᱸᱰᱮ ᱩᱫᱩᱜ ᱨᱮᱱᱟᱜ ᱤᱧ ᱠᱩᱨᱩᱢᱩᱴᱩᱭᱮᱫᱟ ᱱᱟᱦᱟᱜ, ᱦᱟᱯᱳᱭ, let's ᱥᱤ, ᱡᱩᱫᱤ ᱱᱚᱰᱮ ᱵᱚᱱ ᱧᱮᱞ ᱞᱮᱠᱷᱟᱡ ᱡᱩᱢ ᱥᱚᱯᱷᱴᱣᱮᱭᱟᱨ ᱱᱚᱜᱼᱚᱭ ᱱᱚᱝᱠᱟ ᱧᱮᱞᱚᱜᱼᱟ᱾ ᱢᱳᱵᱟᱭᱤᱞ ᱨᱮ ᱡᱩᱫᱤᱢ ᱤᱭᱟᱹ ᱞᱮᱠᱷᱟᱡ, ᱢᱳᱵᱟᱭᱤᱞ ᱨᱮᱢ ᱤᱱᱥᱴᱚᱞ ᱞᱮᱠᱷᱟᱡ ᱱᱚᱜᱼᱚ ᱱᱚᱝᱠᱟ ᱧᱮᱞᱚᱜᱼᱟ᱾ ᱟᱨ ᱱᱚᱰᱮ ᱞᱟᱛᱟᱨ ᱨᱮ ᱡᱚᱭᱮᱱ ᱢᱤᱴᱤᱝ ᱨᱮᱱᱟᱝ ᱚᱯᱥᱮᱱ ᱢᱮᱱᱟᱜᱼᱟ, ᱡᱚᱭᱮᱱ ᱢᱤᱴᱤᱝ᱾ ᱟᱨ ᱡᱚᱭᱮᱱ ᱢᱤᱴᱤᱝ ᱨᱮᱢ ᱠᱞᱤᱠ ᱞᱮᱠᱷᱟᱱ ᱜᱮ ᱫᱚᱥᱨᱟ ᱥᱠᱨᱤᱱ ᱦᱤᱡᱩᱜᱼᱟ᱾ ᱟᱨ ᱚᱱᱟ ᱫᱚᱥᱨᱟ ᱥᱠᱨᱤᱱ ᱫᱚ ᱧᱮᱞᱚᱜᱼᱟ, let me see. ᱱᱚᱜᱼᱚᱭ ᱱᱚᱝᱠᱟ ᱧᱮᱞᱚᱜᱼᱟ ᱫᱚᱥᱟᱨ ᱥᱠᱨᱤᱱ ᱫᱚ᱾ ᱟᱨ ᱱᱚᱣᱟ ᱥᱠᱨᱤᱱ ᱨᱮ ᱟᱵᱚᱣᱟᱜ ᱚᱠᱟ ᱟᱭᱰᱤ, ᱢᱤᱫᱴᱮᱱ ᱟᱭᱰᱤ ᱮᱢᱚᱜ ᱡᱟᱹᱨᱩᱲᱚᱜᱼᱟ᱾ ᱱᱚᱣᱟ ᱫᱚ ᱡᱚᱛᱚ ᱦᱚᱲ ᱛᱤᱱᱟᱹᱜ ᱦᱚᱲ ᱯᱮ ᱵᱟᱰᱟᱭ, ᱚᱱᱟ ᱟᱯᱮ ᱞᱟᱹᱜᱤᱫ ᱫᱚ ᱱᱚᱣᱟ ᱫᱚ ᱟᱹᱰᱤ ᱟᱞᱜᱟ ᱡᱤᱱᱤᱥ ᱠᱟᱱᱟ᱾ ᱢᱮᱱᱠᱷᱟᱱ ᱡᱟᱦᱟᱸᱭ ᱵᱟᱯᱮ ᱵᱟᱰᱟᱭ ᱛᱟᱵᱚᱱ, ᱱᱚᱰᱮ ᱡᱩᱢ ᱟᱭᱰᱤ, ᱩᱱ ᱦᱤᱞᱳᱜ ᱱᱚᱣᱟ ᱡᱩᱢ ᱥᱚᱯᱷᱴᱣᱮᱭᱟᱨ ᱟᱢᱟᱜ ᱢᱳᱵᱟᱭᱤᱞ ᱨᱮ ᱤᱱᱥᱴᱚᱞ ᱢᱮ᱾ ᱟᱨ ᱤᱱᱥᱴᱚᱞ ᱠᱟᱛᱮ ᱱᱚᱜᱼᱚᱭ ᱱᱚᱣᱟ ᱠᱟᱱᱟ ᱩᱱ ᱦᱤᱞᱳᱜ ᱟᱭᱰᱤ ᱫᱚ, 85081243904᱾ ᱚᱱᱟ ᱴᱟᱭᱤᱯ ᱠᱟᱛᱮ ᱤᱱᱟᱹ ᱛᱟᱭᱚᱢ ᱟᱢᱟᱜ ᱧᱩᱛᱩᱢ, ᱱᱚᱰᱮ ᱡᱮᱭᱥᱮ ᱤᱧᱤᱧ ᱴᱟᱭᱤᱯ ᱠᱟᱫᱟ ᱤᱧᱟᱹᱜ ᱧᱩᱛᱩᱢ ᱟᱨ ᱤᱧᱟᱹᱜ ᱡᱟᱭᱜᱟ, ᱠᱳᱞᱠᱟᱛᱟ ᱨᱤᱧ ᱛᱟᱦᱮᱱ ᱠᱟᱱᱟ, ᱚᱱᱟ ᱤᱭᱟᱹᱛᱮ ᱱᱚᱰᱮ ᱠᱳᱞᱠᱟᱛᱟᱧ ᱴᱟᱭᱤᱯ ᱟᱠᱟᱫᱟ᱾ ᱟᱫᱚ ᱟᱯᱮ ᱡᱟᱦᱟᱸ ᱡᱟᱭᱜᱟ ᱜᱮ ᱟᱯᱮᱭᱟᱜ ᱫᱤᱥᱚᱢ ᱫᱚ ᱵᱟᱝ, ᱟᱯᱮᱭᱟᱜ ᱚᱱᱟ ᱥᱚᱦᱚᱨ ᱵᱟᱡᱟᱨ ᱥᱮ ᱚᱱᱟ ᱚᱠᱟ ᱮᱨᱤᱭᱟ ᱨᱮᱱ ᱠᱟᱱᱟ ᱯᱮ ᱥᱮ ᱰᱤᱥᱴᱨᱤᱠᱴ ᱛᱟᱹᱱᱤᱡ ᱞᱟᱹᱭ ᱛᱟᱵᱚᱱ ᱯᱮ, ᱛᱚᱵᱮ ᱵᱚᱱ ᱵᱟᱰᱟᱭ ᱫᱟᱲᱮᱭᱟᱜᱼᱟ ᱚᱠᱟ ᱠᱷᱚᱡ ᱚᱠᱚᱭ ᱠᱚᱯᱮ ᱡᱚᱭᱮᱱ ᱟᱠᱟᱫ ᱛᱟᱵᱚᱱᱟ᱾ ᱤᱱᱟᱹ ᱛᱟᱭᱚᱢ ᱫᱚ ᱚᱸᱰᱮ ᱯᱟᱥᱣᱟᱨᱰ ᱠᱷᱚᱡᱚᱜᱼᱟ᱾ ᱱᱚᱰᱮ ᱯᱟᱥᱣᱟᱨᱰ ᱤᱱᱟᱹᱢ ᱴᱟᱭᱤᱯ ᱞᱮᱠᱷᱟᱱ ᱜᱮ ᱯᱟᱥᱣᱟᱨᱰ ᱮ ᱠᱷᱚᱡᱚᱜᱼᱟ᱾ ᱯᱟᱥᱣᱟᱨᱰ ᱫᱚ ᱠᱟᱱᱟ 4MS, 4, ᱱᱚᱢᱵᱚᱨ 4, ᱟᱨ ᱠᱮᱯᱤᱴᱟᱞ M, capital S, 4MS᱾ ᱟᱨ ᱛᱤᱨᱮ ᱚᱱᱟ ᱳᱠᱮ ᱞᱮᱠᱷᱟᱱ, ᱳᱠᱮ ᱵᱚᱴᱚᱱᱮᱢ ᱫᱟᱵᱟᱣ ᱞᱮᱠᱷᱟᱱ, ᱤᱱᱟᱹ ᱛᱟᱭᱚᱢ ᱫᱚ ᱱᱚᱜᱼᱚ ᱱᱚᱝᱠᱟᱱ ᱥᱠᱨᱤᱱ ᱦᱤᱡᱩᱜᱼᱟ᱾ ᱟᱨ ᱟᱹᱰᱤ ᱛᱮᱫ ᱟᱹᱰᱤ ᱡᱟᱹᱨᱩᱲ ᱜᱮᱭᱟ᱾ ᱱᱚᱣᱟ ᱥᱠᱨᱤᱱ ᱨᱮᱵᱚᱱ ᱧᱮᱞ ᱮᱫᱟ ᱞᱟᱛᱟᱨ ᱥᱮᱫ, ᱱᱚᱜᱼᱚᱭ ᱱᱚᱰᱮ ᱞᱟᱛᱟᱨ ᱨᱮ ᱱᱚᱰᱮ ᱢᱮᱱᱫᱟ ᱠᱚᱞ ᱳᱵᱷᱟᱨ ᱤᱱᱴᱟᱨᱱᱮᱴ᱾ ᱱᱚᱰᱮ ᱚᱰᱤᱭᱳ ᱚᱱ ᱦᱩᱭᱩᱜᱼᱟ᱾ ᱵᱟᱢ ᱚᱱ ᱞᱮᱠᱷᱟᱡ ᱫᱚ ᱟᱢ ᱵᱟᱢ ᱟᱸᱡᱚᱢ ᱫᱟᱲᱮᱭᱟᱜᱼᱟ ᱟᱨ ᱟᱢᱟᱜ ᱠᱟᱛᱷᱟ ᱦᱚᱸ ᱵᱟᱞᱮ ᱟᱸᱡᱚᱢ ᱫᱟᱲᱮᱭᱟᱜᱼᱟ᱾ ᱟᱫᱚ ᱚᱱᱟ ᱤᱭᱟᱹᱛᱮ ᱛᱤᱨᱮ ᱡᱚᱭᱮᱱ ᱠᱮᱫᱟᱢ, ᱦᱮᱸ, ᱚᱱᱟ ᱯᱟᱥᱣᱟᱨᱰ ᱮᱢ ᱞᱟᱜᱟᱣ ᱠᱮᱫᱟ, ᱯᱟᱥᱣᱟᱨᱰ ᱞᱟᱜᱟᱣ ᱠᱟᱛᱮᱢ ᱚᱱ ᱞᱮᱠᱷᱟᱱ ᱜᱮ ᱛᱚᱵᱮ ᱱᱚᱛᱮ ᱱᱚᱣᱟ ᱞᱟᱛᱟᱨ ᱞᱮᱯᱷᱴ ᱠᱚᱨᱱᱟᱨ ᱨᱮ, ᱞᱟᱛᱟᱨ ᱨᱮ ᱱᱚᱜᱼᱚᱭ ᱱᱚᱣᱟ ᱚᱯᱥᱮᱱ ᱛᱟᱦᱮᱱ ᱠᱟᱱᱟ ᱡᱚᱭᱮᱱ ᱚᱰᱤᱭᱳ, ᱚᱸᱰᱮᱢ ᱠᱞᱤᱠ ᱞᱮᱠᱷᱟᱱ ᱜᱮ ᱠᱚᱞ ᱳᱵᱷᱟᱨ ᱤᱱᱴᱟᱨᱱᱮᱴ, ᱚᱱᱟᱢ ᱠᱞᱤᱠ ᱞᱮᱠᱷᱟᱡ ᱜᱮ ᱟᱫᱚ ᱤᱱᱟᱹ ᱛᱟᱭᱚᱢ ᱫᱚ ᱢᱤᱴᱤᱝ ᱨᱮᱢ ᱡᱚᱭᱮᱱ ᱮᱱᱟ᱾ ᱟᱫᱚ ᱡᱚᱲᱟᱜ ᱛᱟᱵᱚᱱ ᱯᱮ, ᱵᱟᱹᱲᱛᱤ ᱠᱷᱚᱱ ᱵᱟᱹᱲᱛᱤ ᱦᱚᱲ ᱡᱚᱲᱟᱜ ᱛᱟᱵᱚᱱ ᱯᱮ᱾ ᱱᱚᱣᱟ ᱫᱚ ᱟᱨ ᱢᱤᱫ ᱫᱚᱢ ᱤᱧ ᱞᱟᱹᱭᱟ, 6 ᱚᱠᱴᱳᱵᱚᱨ, 6 ᱚᱠᱴᱳᱵᱚᱨ ᱠᱟᱱᱟ, ᱚᱠᱟ ᱫᱚ ᱴᱤᱭᱩᱥᱰᱮ ᱠᱟᱱᱟ, ᱴᱤᱭᱩᱥᱰᱮ ᱢᱚᱝᱜᱚᱞᱵᱟᱨ, ᱤᱱᱰᱤᱭᱟ ᱨᱮᱱᱟᱝ ᱥᱚᱢᱚᱭ ᱞᱮᱠᱟ ᱫᱷᱟᱨᱟᱛᱮ 7 ᱵᱟᱡᱟ ᱠᱷᱚᱱ 8 ᱵᱟᱡᱟ ᱫᱷᱟᱹᱵᱤᱡ᱾ ᱟᱨ ᱡᱩᱫᱟᱹ ᱡᱩᱫᱟᱹ ᱡᱟᱭᱜᱟ ᱠᱷᱚᱱ ᱵᱚᱱ ᱡᱚᱲᱟᱜᱼᱟ ᱱᱚᱣᱟ ᱨᱮ, ᱵᱟᱝᱞᱟᱫᱮᱥ, ᱱᱮᱯᱟᱞ, ᱟᱨ ᱟᱵᱚ ᱠᱚᱨᱮᱱ ᱛᱤᱱᱟᱹᱜ ᱟᱹᱭᱩᱨ ᱠᱚ ᱢᱮᱱᱟᱜ ᱠᱚ, ᱟᱹᱰᱤ ᱩᱛᱟᱹᱨ ᱯᱟᱥᱴᱚᱨ ᱠᱚ, ᱟᱹᱭᱩᱨ ᱠᱚ, ᱚᱱᱟᱨᱮ ᱡᱩᱫᱟᱹ ᱡᱩᱫᱟᱹ ᱴᱚᱯᱤᱠ ᱢᱮᱱᱟᱜᱼᱟ᱾ ᱠᱚᱢ ᱥᱮ ᱠᱚᱢ ᱢᱚᱴᱟᱢᱩᱴᱤ 10-15 ᱡᱩᱫᱟᱹ ᱡᱩᱫᱟᱹ ᱥᱯᱤᱠᱟᱨ ᱢᱮᱱᱟᱜ ᱠᱚ ᱛᱟᱵᱚᱱᱟ᱾ ᱠᱚᱭ ᱡᱚᱝ ᱠᱚ ᱟᱹᱭᱩᱨᱟ, ᱥᱚᱥᱛᱚᱨ ᱨᱮᱱᱟᱝ ᱠᱟᱛᱷᱟ ᱠᱷᱚᱱ ᱠᱚ ᱞᱟᱹᱭᱟ, ᱢᱤᱫ ᱵᱟᱨ ᱜᱚᱦᱟ ᱠᱚ ᱮᱢᱟ᱾ ᱟᱫᱚ ᱡᱟᱹᱨᱩᱲ ᱡᱚᱲᱟᱜ ᱛᱟᱵᱚᱱ ᱯᱮ᱾ ᱟᱨᱤᱧ ᱢᱮᱱᱟ, ᱱᱚᱰᱮ ᱛᱤᱦᱤᱧ ᱢᱚᱴᱟᱢᱩᱴᱤᱧ ᱧᱮᱞ ᱮᱫᱟ 30 ᱡᱚᱱᱟ ᱜᱟᱱ ᱵᱚᱱ ᱡᱚᱲᱟᱣ ᱟᱠᱟᱱᱟ ᱱᱤᱛᱚᱜ᱾ ᱟᱨ ᱛᱟᱭᱚᱢ ᱛᱮ ᱡᱟᱦᱟᱸᱭ ᱵᱷᱤᱰᱤᱭᱳ ᱠᱚᱯᱮ ᱧᱮᱞᱮᱫ ᱛᱟᱵᱚᱱ, ᱟᱯᱮ ᱦᱚᱸ ᱱᱚᱣᱟ ᱥᱮᱭᱟᱨ ᱛᱟᱵᱚᱱ ᱯᱮ, ᱱᱚᱣᱟ ᱞᱤᱝᱠ ᱥᱮᱭᱟᱨ ᱛᱟᱵᱚᱱ ᱯᱮ, ᱱᱚᱣᱟ ᱡᱩᱢ ID, ᱚᱠᱟ ᱫᱚ ᱥᱠᱨᱤᱱ ᱨᱮ ᱢᱮᱱᱟᱜ, ᱟᱨ ᱯᱟᱥᱣᱟᱨᱰ, ᱚᱱᱟ ᱥᱮᱭᱟᱨ ᱛᱟᱵᱚᱱ ᱯᱮ᱾ ᱟᱨ ᱡᱮᱢᱚᱱ ᱵᱟᱹᱲᱛᱤ ᱠᱷᱚᱱ ᱵᱟᱹᱲᱛᱤ ᱦᱚᱲ ᱵᱚᱱ ᱡᱚᱭᱮᱱ ᱫᱟᱲᱮᱭᱟᱜ᱾ ᱟᱫᱚ ᱩᱱ ᱦᱤᱞᱳᱜ, ᱨᱳᱵᱵᱟᱨ ᱦᱤᱞᱳᱜ ᱟᱨ ᱢᱤᱫ ᱫᱚᱢ ᱱᱟᱦᱟᱜ ᱤᱧ ᱮᱱᱟᱣᱩᱱᱥᱢᱮᱱᱴ ᱤᱧ ᱫᱚᱦᱲᱟᱭ ᱛᱟᱵᱚᱱᱟ, ᱟᱨ ᱤᱱᱟᱹ ᱛᱟᱭᱚᱢ ᱢᱚᱝᱜᱚᱞᱵᱟᱨ ᱦᱤᱞᱳᱜ ᱱᱚᱣᱟ ᱯᱨᱳᱜᱨᱟᱢ ᱨᱮᱵᱚᱱ ᱡᱚᱭᱮᱱᱟ᱾ ᱟᱫᱚ ᱛᱮᱦᱮᱧ ᱫᱚ ᱟᱹᱰᱤ ᱟᱭᱢᱟ ᱥᱚᱢᱚᱭ ᱦᱩᱭᱱᱟ, ᱚᱱᱟ ᱤᱭᱟᱹᱛᱮ ᱱᱚᱰᱮ ᱜᱮᱵᱚᱱ ᱢᱩᱪᱟᱹᱫ ᱮᱫᱟ᱾ ᱟᱨ ᱛᱷᱚᱲᱟ ᱜᱟᱱ ᱵᱟᱹᱲᱛᱤ ᱥᱚᱢᱚᱭ ᱦᱩᱭᱱᱟ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱚᱱᱟ ᱞᱟᱹᱜᱤᱫ ᱛᱮ᱾ ᱥᱮᱨᱢᱟ ᱵᱟᱵᱟ, ᱥᱟᱨᱦᱟᱣ ᱢᱮ ᱠᱟᱱᱟ ᱯᱨᱚᱵᱷᱩ, ᱛᱮᱦᱮᱧ ᱟᱞᱮ ᱢᱤᱢᱤᱫ ᱠᱚ ᱥᱚᱸᱜᱮ ᱮᱢ ᱛᱟᱦᱮᱸ ᱠᱟᱱ ᱚᱱᱟ ᱞᱟᱹᱜᱤᱫ ᱛᱮ, ᱠᱷᱟᱥ ᱠᱟᱭᱛᱮ ᱯᱨᱚᱵᱷᱩ ᱥᱟᱨᱦᱟᱣ ᱢᱮ ᱠᱟᱱᱟ ᱛᱮᱦᱮᱧᱟᱜ ᱥᱚᱥᱛᱚᱨ ᱨᱮᱱᱟᱝ ᱠᱟᱛᱷᱟ ᱨᱮ ᱚᱠᱟ ᱟᱞᱮᱭᱟᱜ ᱢᱚᱱᱮ ᱚᱱᱛᱚᱨ ᱨᱮᱱᱟᱝ ᱠᱟᱛᱷᱟᱢ ᱜᱟᱞᱢᱟᱨᱟᱣ ᱟᱠᱟᱫᱟ᱾ ᱥᱟᱹᱨᱤᱜᱮ ᱯᱨᱚᱵᱷᱩ, ᱟᱞᱮᱭᱟᱜ ᱢᱚᱱᱮ ᱚᱱᱛᱚᱨ ᱫᱚ ᱡᱮᱢᱚᱱ ᱥᱟᱯᱷᱟ ᱡᱤᱱᱤᱥ ᱛᱮ ᱯᱮᱨᱮᱡ ᱛᱟᱦᱮᱱ᱾ ᱫᱩᱱᱤᱭᱟᱹ ᱨᱮ ᱟᱭᱢᱟ ᱨᱚᱠᱚᱢ ᱵᱟᱹᱲᱤᱡᱟᱜ ᱡᱤᱱᱤᱥ ᱠᱚ ᱢᱮᱱᱟᱜᱼᱟ, ᱥᱚᱭᱛᱟᱱᱟᱜ ᱯᱷᱚᱨᱯᱷᱩᱸᱫᱤ ᱠᱚ ᱢᱮᱱᱟᱜᱼᱟ, ᱟᱨ ᱱᱚᱝᱠᱟ ᱞᱮᱠᱟᱛᱮ ᱟᱞᱮᱭᱟᱜ ᱢᱚᱱᱮ ᱚᱱᱛᱚᱨ ᱫᱚ ᱟᱭᱢᱟ ᱨᱚᱠᱚᱢ ᱵᱟᱹᱲᱤᱡᱟᱜ ᱛᱮ ᱯᱮᱨᱮᱡᱚᱜ ᱨᱮᱱᱟᱜ ᱮ ᱠᱩᱨᱩᱢᱩᱴᱩᱭᱟ᱾ ᱢᱮᱱᱠᱷᱟᱱ ᱯᱨᱚᱵᱷᱩ, ᱚᱱᱠᱟᱱ ᱥᱚᱢᱚᱭ ᱨᱮ ᱟᱢᱨᱮᱱ ᱥᱚᱱᱚᱛ ᱡᱤᱣ ᱛᱮ ᱥᱟᱨᱵᱷᱟᱨᱟᱣ ᱞᱮᱢ, ᱯᱮᱨᱮᱡ ᱞᱮᱢ, ᱟᱨ ᱟᱞᱮᱭᱟᱜ ᱢᱚᱱᱮ ᱚᱱᱛᱚᱨ ᱨᱮ ᱵᱷᱟᱜᱤ ᱵᱷᱟᱜᱤ ᱡᱤᱱᱤᱥ ᱠᱚ ᱡᱮᱢᱚᱱ ᱞᱮ ᱫᱚᱦᱚ ᱫᱟᱲᱮᱭᱟᱜ, ᱚᱱᱟ ᱞᱟᱹᱜᱤᱫ ᱮᱢ ᱜᱚᱲᱚ ᱟᱞᱮᱭᱟ᱾ ᱰᱚᱠᱴᱚᱨ ᱥᱩᱦᱮᱞ ᱢᱟᱨᱟᱱᱰᱤ, ᱟᱢᱟᱜ ᱛᱤᱨᱤᱧ ᱡᱤᱢᱟᱹ ᱤᱫᱤᱭᱮ ᱠᱟᱱᱟ ᱯᱨᱚᱵᱷᱩ᱾ ᱢᱮᱰᱤᱠᱮᱞ ᱰᱚᱠᱴᱚᱨ ᱠᱟᱱᱟᱭ, ᱢᱮᱱᱠᱷᱟᱱ ᱮᱱ ᱨᱮᱦᱚᱸ ᱟᱢᱮ ᱫᱩᱞᱟᱹᱲᱮᱫ ᱢᱮᱭᱟ, ᱟᱢᱟᱜ ᱠᱟᱛᱷᱟ ᱠᱚ ᱞᱟᱹᱭ ᱯᱟᱥᱱᱟᱣ ᱨᱮᱱᱟᱜ ᱟᱭᱢᱟ ᱨᱚᱠᱚᱢ ᱮ ᱠᱩᱨᱩᱢᱩᱴᱩ ᱟᱠᱟᱫᱟ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱦᱤᱡᱩᱜ ᱠᱟᱱ ᱫᱤᱱ ᱨᱮ ᱡᱮᱢᱚᱱ ᱟᱨᱦᱚᱸ ᱵᱟᱹᱲᱛᱤ ᱟᱢ ᱩᱱᱤᱢ ᱵᱮᱵᱚᱦᱟᱨ ᱫᱟᱲᱮᱭᱟᱜᱼᱟ᱾ ᱮᱠᱮᱱ ᱚᱱᱟ ᱪᱷᱟᱰᱟ ᱠᱟᱛᱮ ᱯᱨᱚᱵᱷᱩ, ᱟᱞᱮ ᱛᱤᱱᱟᱹᱜ ᱦᱚᱲ ᱞᱮ ᱡᱚᱭᱮᱱᱚᱜ ᱠᱟᱱ, ᱮᱠᱮᱱ ᱯᱟᱥᱴᱚᱨ ᱢᱚᱛᱚ ᱫᱚ ᱵᱟᱝ, ᱡᱮᱢᱚᱱ ᱡᱚᱛᱚ ᱦᱚᱲ ᱟᱞᱮ ᱟᱢᱟᱜ ᱥᱚᱥᱛᱚᱨ ᱨᱮᱱᱟᱜ ᱠᱟᱛᱷᱟ ᱢᱚᱡᱽ ᱛᱮᱞᱮ ᱵᱩᱡᱷᱟᱹᱣ, ᱟᱨ ᱡᱮᱢᱚᱱ ᱮᱴᱟᱜ ᱦᱚᱲ ᱞᱮ ᱵᱩᱡᱷᱟᱹᱣ ᱦᱚᱪᱚ ᱫᱟᱲᱮᱭᱟᱠᱚ᱾ ᱮᱱᱛᱮ ᱯᱨᱚᱵᱷᱩ, ᱟᱞᱮ ᱫᱚ ᱡᱚᱛᱚ ᱦᱚᱲ, ᱟᱞᱮ ᱮᱠᱮᱱ ᱯᱟᱥᱴᱚᱨ ᱠᱚ ᱢᱚᱛᱚ ᱫᱚ ᱵᱟᱝ, ᱡᱚᱛᱚ ᱵᱤᱥᱣᱟᱹᱥᱤ ᱠᱚ, ᱡᱚᱛᱚ ᱦᱚᱲᱮᱢ ᱦᱚᱦᱚ ᱟᱠᱟᱫ ᱞᱮᱭᱟ, ᱡᱮᱢᱚᱱ ᱟᱢᱟᱜ ᱥᱚᱱᱚᱛ ᱠᱟᱛᱷᱟ ᱠᱚ, ᱟᱢᱟᱜ ᱵᱟᱧᱪᱟᱜ ᱨᱮᱭᱟᱜ ᱠᱟᱛᱷᱟ ᱠᱚ ᱡᱮᱢᱚᱱ ᱢᱟᱱᱣᱟ ᱴᱷᱮᱡ ᱞᱮ ᱞᱟᱹᱭ ᱥᱚᱫᱚᱨ ᱫᱟᱲᱮᱭᱟᱜ᱾ ᱟᱫᱚᱞᱮ ᱥᱟᱨᱦᱟᱣ ᱢᱮ ᱠᱟᱱᱟ, ᱢᱤᱢᱤᱫ ᱠᱚᱢ ᱵᱷᱚᱨ ᱟᱞᱮᱭᱟ, ᱜᱚᱲᱚ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱟᱨ ᱢᱤᱫ ᱫᱚᱢ ᱡᱚᱲᱟᱣ ᱚᱱᱟ ᱞᱟᱹᱜᱤᱫ ᱛᱮ᱾ ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱪᱮᱫ ᱞᱮᱠᱟᱛᱮ ᱟᱵᱚ ᱡᱩᱫᱟᱹ ᱡᱩᱫᱟᱹ ᱨᱩᱯ ᱛᱮ ᱤᱥᱚᱨᱟᱜ ᱠᱟᱛᱷᱟ ᱟᱵᱚᱨᱮᱱ ᱦᱚᱲ ᱦᱚᱯᱚᱱ ᱠᱚ ᱫᱷᱟᱹᱵᱤᱡ ᱵᱚᱱ ᱥᱮᱴᱮᱨ ᱫᱟᱲᱮᱭᱟᱜᱼᱟ, ᱚᱱᱟ ᱞᱟᱹᱜᱤᱫ ᱫᱮᱞᱟ ᱡᱚᱛᱚ ᱦᱚᱲ ᱵᱚᱱ ᱢᱤᱫ ᱢᱚᱱᱚᱜᱼᱟ, ᱡᱚᱛᱚ ᱦᱚᱲ ᱢᱤᱫ ᱢᱚᱱ ᱛᱮ ᱠᱩᱨᱩᱢᱩᱴᱩ ᱠᱟᱛᱮ ᱵᱚᱱ ᱠᱟᱹᱢᱤᱭᱟ᱾ ᱟᱨ ᱤᱥᱚᱨ ᱵᱟᱵᱟᱭ ᱢᱮᱱ ᱠᱟᱫᱟ, ᱡᱟᱦᱟᱸ ᱨᱮ ᱡᱩᱫᱤ ᱵᱟᱨ ᱦᱚᱲ ᱦᱚᱸ ᱡᱩᱫᱤ ᱢᱤᱫ ᱢᱚᱱ ᱠᱟᱛᱮ ᱡᱟᱦᱟᱱᱟᱜ ᱠᱤᱱ ᱪᱤᱠᱟᱹᱭᱮᱫ, ᱚᱱᱟ ᱫᱚ ᱤᱥᱚᱨ ᱵᱟᱵᱟ ᱚᱱᱟᱭ ᱪᱤᱠᱟᱹᱭᱟ᱾ ᱟᱨ ᱱᱚᱰᱮ ᱢᱟ ᱧᱮᱞᱮᱫ ᱟᱹᱰᱤ ᱩᱛᱟᱹᱨ ᱦᱚᱲ ᱢᱮᱱᱟᱜ ᱵᱚᱱ, ᱦᱤᱡᱩᱜ ᱠᱟᱱ ᱫᱤᱱ ᱨᱮ ᱜᱚᱴᱟ ᱫᱤᱥᱚᱢ ᱨᱮ ᱛᱤᱱᱟᱹᱜ ᱥᱟᱱᱛᱟᱞ ᱡᱟᱹᱛ ᱠᱚ ᱢᱮᱱᱟᱜ ᱠᱚ, ᱡᱚᱛᱚ ᱦᱚᱲ ᱵᱚᱱ ᱡᱚᱲᱟᱣ ᱠᱚᱣᱟ ᱟᱨ ᱡᱚᱛᱚ ᱦᱚᱲ ᱢᱤᱫ ᱢᱚᱱ ᱠᱟᱛᱮ ᱟᱵᱚ ᱤᱥᱚᱨᱟᱜ ᱠᱟᱹᱢᱤ ᱵᱚᱱ ᱞᱟᱦᱟ ᱤᱫᱤᱭᱟ᱾ ᱮᱱᱛᱮ ᱵᱟᱧᱪᱟᱣ ᱫᱚ ᱮᱠᱮᱱ ᱡᱤᱥᱩ ᱢᱟᱹᱥᱤ ᱨᱮᱜᱮ ᱢᱮᱱᱟᱜᱼᱟ᱾ ᱵᱟᱧᱪᱟᱣ ᱫᱚ ᱮᱠᱮᱱ ᱡᱤᱥᱩ ᱢᱟᱹᱥᱤ ᱨᱮᱜᱮ ᱢᱮᱱᱟᱜᱼᱟ᱾ ᱛᱮᱦᱮᱧ ᱤᱧ ᱧᱮᱞ ᱮᱫᱟ ᱟᱹᱰᱤ ᱨᱚᱠᱚᱢ ᱡᱤᱱᱤᱥ, ᱢᱩᱥᱠᱤᱞᱟᱜ ᱠᱚ, ᱵᱟᱹᱲᱤᱡᱟᱜ ᱠᱚ ᱟᱵᱚᱣᱟᱜ ᱥᱚᱢᱟᱡᱽ ᱠᱚᱨᱮ ᱧᱮᱞᱚᱜ ᱠᱟᱱᱟ᱾ ᱟᱨ ᱮᱠᱮᱱ ᱡᱤᱥᱩ ᱢᱟᱹᱥᱤ ᱴᱷᱮᱱ ᱜᱮ ᱢᱟᱱᱣᱟ ᱠᱚ ᱦᱮᱡ ᱞᱮᱱᱠᱷᱟᱱ ᱩᱱᱠᱩᱣᱟᱜ ᱢᱚᱱᱮ ᱚᱱᱛᱚᱨ ᱥᱟᱯᱷᱟᱜᱼᱟ᱾ ᱟᱨ ᱱᱚᱝᱠᱟ ᱞᱮᱠᱟᱛᱮ ᱢᱤᱫᱴᱮᱡ ᱢᱚᱡᱽ ᱥᱚᱢᱟᱡᱽ ᱵᱚᱱ ᱛᱮᱭᱟᱨ ᱫᱟᱲᱮᱭᱟᱜᱼᱟ᱾ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱫᱚ ᱮᱠᱮᱱ ᱯᱨᱚᱵᱷᱩ ᱡᱤᱥᱩ ᱢᱟᱹᱥᱤ ᱜᱮ ᱮᱢ ᱫᱟᱲᱮᱭᱟᱵᱚᱱᱟ᱾ Thank you, God bless you. ᱤᱥᱚᱨ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱢᱮᱱ᱾